ᱡᱚᱦᱟᱨ, ᱤᱧ ᱞᱟᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱟᱵᱚ ᱡᱩᱫᱤ ᱵᱚᱱ ᱧᱮᱞᱟ, ᱱᱟᱦᱟᱜ ᱚᱠᱛᱚ ᱨᱮ ᱟᱹᱫᱤᱵᱟᱹᱥᱤ ᱠᱚ ᱵᱷᱟᱨᱚᱛ ᱫᱤᱥᱚᱢ ᱨᱮ, ᱢᱮᱱᱫᱚ ᱵᱷᱟᱨᱚᱛ ᱫᱤᱥᱚᱢ ᱯᱷᱩᱨᱜᱟᱹᱞ ᱠᱟᱛᱮ ᱩᱱᱟᱹᱜ ᱫᱤᱱ ᱠᱷᱚᱱ ᱵᱷᱟᱨᱚᱛ ᱫᱤᱥᱚᱢ ᱨᱮ ᱢᱮᱱᱟᱜ ᱟᱠᱟᱫ ᱠᱚᱣᱟ᱾ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱛᱮ ᱯᱳᱭᱞᱳ ᱡᱤᱣᱤ ᱠᱚ ᱟᱞᱟᱭ ᱟᱠᱟᱫᱟ ᱟᱹᱫᱤᱵᱟᱹᱥᱤ ᱠᱚ᱾ ᱟᱨ ᱩᱱᱠᱩ ᱟᱹᱫᱤᱵᱟᱹᱥᱤ ᱠᱚᱣᱟᱜ ᱥᱮ ᱱᱟᱦᱟᱜ ᱚᱠᱛᱚ ᱨᱮ ᱟᱹᱫᱤᱵᱟᱹᱥᱤ ᱠᱚ ᱚᱠᱟ ᱴᱷᱟᱶ ᱨᱮ ᱢᱮᱱᱟᱜ ᱟᱠᱟᱫ ᱠᱚᱣᱟ? ᱥᱟᱹᱨᱤᱜᱮ ᱢᱤᱫ ᱚᱠᱛᱚ 1855 ᱥᱟᱹᱦᱤᱛ ᱨᱮᱱᱟᱜ ᱦᱩᱞ, ᱥᱟᱶᱛᱟᱞ ᱵᱤᱫᱽᱨᱳᱦᱚ, ᱚᱱᱟ ᱛᱟᱭᱚᱢ ᱟᱵᱚ ᱡᱩᱫᱤ ᱵᱚᱱ ᱧᱮᱞᱟ ᱩᱞᱜᱩᱞᱟᱱ, ᱦᱚᱸᱜᱼᱚᱭ ᱡᱮ ᱢᱤᱫᱴᱟᱝ ᱢᱤᱫᱴᱟᱝ ᱱᱚᱣᱟ ᱠᱚ ᱞᱟᱹᱲᱦᱟᱹᱭ ᱦᱩᱭ ᱟᱠᱟᱱᱟ ᱥᱟᱱᱛᱟᱲ ᱦᱚᱯᱚᱱ ᱞᱟᱹᱜᱤᱫ ᱛᱮ, ᱟᱹᱫᱤᱵᱟᱹᱥᱤ ᱠᱚ ᱞᱟᱹᱜᱤᱫ ᱛᱮ, ᱢᱟᱦᱞᱮ ᱢᱩᱸᱰᱟᱹ ᱡᱟᱜᱮ ᱟᱹᱫᱤᱵᱟᱹᱥᱤ ᱢᱮᱱᱟᱜ ᱠᱚᱣᱟ ᱱᱩᱠᱩ ᱠᱚ ᱞᱟᱹᱜᱤᱫ ᱛᱮ᱾ ᱟᱨ ᱦᱚᱸᱜᱼᱚ ᱱᱩᱠᱩ ᱟᱹᱫᱤᱵᱟᱹᱥᱤᱣᱟᱜ ᱦᱟᱥᱟ ᱡᱟᱭᱜᱟ ᱡᱟᱣᱜᱮ ᱟᱯᱱᱟᱨ ᱴᱷᱮᱱ ᱛᱟᱦᱮᱱ ᱢᱟ, ᱚᱱᱟ ᱞᱮᱠᱟᱛᱮ ᱮᱠᱴ ᱦᱚᱸ ᱛᱮᱭᱟᱨ ᱟᱠᱟᱱᱟ, CNT act, SPT act. ᱚᱱᱟ ᱮᱠᱴ ᱚᱠᱟ ᱠᱚᱴᱷᱮᱱ ᱪᱚᱝ ᱡᱷᱟᱸᱡᱽᱨᱟᱣ ᱟᱠᱟᱱ ᱞᱮᱠᱟ ᱵᱟᱹᱭ ᱵᱟᱹᱭ ᱛᱮ ᱟᱹᱭᱠᱟᱹᱜ ᱠᱟᱱᱟ᱾ ᱢᱮᱱᱠᱷᱟᱱ ᱛᱤᱦᱤᱧ ᱞᱮᱠᱟᱱ ᱫᱤᱱ ᱨᱮ ᱟᱵᱚ ᱡᱩᱫᱤ ᱵᱚᱱ ᱧᱮᱞᱟ, ᱩᱱᱠᱩ ᱟᱹᱫᱤᱵᱟᱹᱥᱤ ᱠᱚ ᱢᱩᱫᱽᱨᱮ ᱥᱟᱱᱛᱟᱲ ᱦᱚᱯᱚᱱ ᱢᱤᱫᱴᱟᱝ ᱞᱟᱨᱡᱮᱥᱴ ᱞᱟᱹᱭ ᱜᱟᱱᱚᱜᱚᱜᱼᱟ ᱡᱮ ᱟᱹᱰᱤ ᱡᱟᱹᱥᱛᱤ ᱡᱟᱱ ᱟᱹᱫᱤᱵᱟᱹᱥᱤ ᱠᱚ ᱢᱩᱫᱽᱨᱮ ᱥᱟᱱᱛᱟᱲ ᱦᱚᱯᱚᱱ ᱟᱹᱰᱤ ᱠᱚ ᱡᱟᱹᱥᱛᱤ ᱜᱮᱭᱟ, ᱱᱚᱣᱟ ᱞᱟᱹᱭ ᱜᱟᱱᱚᱜᱼᱟ ᱞᱮᱠᱷᱟ ᱡᱚᱠᱷᱟ ᱨᱮ᱾ ᱟᱨ ᱩᱱᱠᱩ ᱥᱟᱱᱛᱟᱲ ᱦᱚᱯᱚᱱᱟᱜ ᱛᱤᱦᱤᱧ ᱞᱮᱠᱟᱱ ᱫᱤᱱ ᱨᱮ ᱴᱷᱟᱶ ᱚᱠᱟ ᱞᱮᱠᱟ ᱢᱮᱱᱟᱜ ᱟᱠᱟᱫᱟ ᱡᱩᱫᱤ ᱵᱚᱱ ᱧᱮᱞᱟ, ᱡᱟᱣᱜᱮ ᱵᱚᱱ ᱧᱮᱞ ᱟᱠᱟᱫᱟ ᱥᱟᱱᱛᱟᱲ ᱦᱚᱯᱚᱱᱟᱜ ᱦᱟᱥᱟ ᱡᱟᱭᱜᱟ ᱠᱚ ᱟᱹᱛᱠᱤᱨ ᱮᱫᱟ ᱵᱟᱹᱭᱨᱤ ᱠᱚ, ᱨᱮᱨᱮᱡ ᱠᱟᱱᱟ ᱠᱚ ᱟᱹᱰᱤ ᱞᱮᱠᱟ ᱠᱟᱛᱮ᱾ ᱧᱮᱞ ᱟᱠᱟᱫᱟ ᱵᱚᱱ ᱡᱟᱦᱮᱨ ᱛᱷᱟᱱ ᱦᱚᱸ ᱨᱮᱨᱮᱡ ᱠᱟᱱᱟ ᱠᱚ, ᱡᱟᱦᱮᱨ ᱛᱷᱟᱱ ᱦᱚᱸᱠᱚ ᱠᱩᱢᱵᱽᱲᱩᱭᱮᱫᱟ, ᱡᱟᱦᱮᱨ ᱛᱷᱟᱱ ᱨᱟᱹᱯᱩᱫ ᱮᱫᱟ ᱠᱚ, ᱱᱚᱝᱠᱟᱱᱟᱜ ᱪᱤᱛᱟᱹᱨ ᱦᱚᱸᱵᱚᱱ ᱧᱮᱞ ᱟᱠᱟᱫᱟ᱾ ᱟᱨ ᱢᱩᱪᱟᱹᱫ ᱨᱮ ᱱᱚᱝᱠᱟᱱ ᱪᱤᱛᱟᱹᱨ ᱧᱮᱞ ᱧᱮᱞ ᱛᱮ ᱩᱱᱠᱩ ᱵᱟᱹᱭᱨᱤ ᱠᱚ ᱛᱤᱦᱤᱧ ᱱᱚᱣᱟ ᱦᱚᱸ ᱵᱟᱝ ᱠᱚ ᱵᱟᱹᱜᱤᱭᱟᱫᱟ, ᱡᱟᱦᱟᱸ ᱫᱚ ᱢᱟᱲ ᱜᱷᱟᱹᱴᱤ ᱵᱚᱱ ᱢᱮᱛᱟᱣᱟᱜ ᱠᱟᱱ᱾ ᱚᱱᱟ ᱢᱟᱲ ᱜᱷᱟᱹᱴᱤ ᱨᱮᱦᱚᱸ ᱩᱱᱠᱩᱣᱟᱜ ᱱᱚᱡᱚᱨ ᱫᱚ ᱞᱟᱜᱟᱣᱮᱱ ᱜᱮᱭᱟ, ᱛᱟᱹᱠᱤᱡ ᱮᱱ ᱛᱟᱠᱚᱣᱟ ᱢᱮᱫ᱾ ᱛᱤᱦᱤᱧ ᱚᱱᱟ ᱥᱟᱱᱛᱟᱲᱟᱜ ᱢᱟᱲ ᱜᱷᱟᱹᱴᱤ ᱨᱮ ᱩᱱᱠᱩ ᱠᱳᱢᱯᱟᱱᱤ ᱜᱮᱠᱚ ᱜᱤᱫᱤᱭᱮᱱᱟ᱾ ᱮᱱᱛᱮ ᱠᱷᱟᱱ ᱛᱤᱦᱤᱧ ᱞᱮᱠᱟᱱ ᱫᱤᱱ ᱨᱮ ᱦᱚᱸᱜᱼᱚᱭ ᱱᱚᱣᱟ ᱢᱟᱲ ᱜᱷᱟᱹᱴᱤ ᱵᱟᱧᱪᱟᱣ ᱨᱮᱱᱟᱜ ᱞᱟᱹᱲᱦᱟᱹᱭ ᱨᱮᱠᱚ ᱟᱬᱜᱚ ᱟᱠᱟᱱᱟ᱾ ᱟᱨ ᱱᱚᱝᱠᱟᱱᱟᱜ ᱪᱤᱛᱟᱹᱨ ᱥᱮ ᱱᱚᱝᱠᱟᱱᱟᱜ ᱜᱷᱚᱴᱚᱱ ᱧᱮᱞ ᱧᱟᱢ ᱟᱠᱟᱱᱟ ᱟᱥᱟᱱᱥᱳᱞ ᱨᱮ᱾ ᱱᱚᱣᱟ ᱠᱚ ᱵᱟᱵᱚᱫ ᱛᱮ ᱟᱵᱚ ᱵᱚᱱ ᱪᱟᱨᱪᱟᱭᱟ, ᱱᱚᱣᱟ ᱠᱚ ᱵᱟᱵᱚᱫ ᱛᱮ ᱚᱲᱮ ᱚᱲᱯᱟᱛ ᱵᱚᱱ ᱜᱟᱞᱢᱟᱨᱟᱣᱟ᱾ ᱢᱮᱱᱠᱷᱟᱱ ᱦᱩᱰᱤᱧ ᱢᱟᱪᱷᱟ ᱚᱠᱛᱚ ᱦᱩᱭ ᱠᱟᱱᱟ ᱢᱤᱫᱴᱟᱝ ᱡᱤᱨᱟᱹᱣ ᱦᱟᱛᱟᱣ ᱨᱮᱱᱟᱜ, ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱛᱤᱦᱤᱧ ᱞᱮᱠᱟᱱ ᱫᱤᱱ ᱨᱮ ᱡᱮ ᱥᱟᱱᱛᱟᱲ ᱦᱚᱯᱚᱱᱟᱜ ᱡᱟᱦᱟᱸ ᱦᱟᱥᱟ ᱡᱟᱭᱜᱟ ᱠᱟᱱᱟ, ᱚᱱᱟ ᱠᱚᱢᱟ ᱠᱚ ᱨᱮᱡ ᱦᱚᱪᱚᱜ ᱠᱟᱱ ᱜᱮ, ᱡᱟᱦᱮᱨ ᱠᱷᱚᱱᱟᱜ ᱦᱚᱸ ᱛᱤᱦᱤᱧ ᱠᱚ ᱰᱤᱜᱽᱞᱟᱹᱣ ᱴᱟᱺᱰᱤ ᱦᱚᱪᱚᱜ ᱠᱟᱱᱟ᱾ ᱢᱮᱱᱠᱷᱟᱱ ᱚᱱᱟ ᱠᱷᱚᱱᱟᱜ ᱦᱚᱸ ᱢᱟᱨᱟᱝ ᱠᱟᱛᱷᱟ, ᱛᱤᱦᱤᱧ ᱞᱮᱠᱟᱱ ᱫᱤᱱ ᱨᱮ ᱡᱟᱦᱟᱸ ᱢᱟᱲ ᱜᱷᱟᱹᱴᱤ, ᱚᱱᱟ ᱢᱟᱲ ᱜᱷᱟᱹᱴᱤ ᱦᱚᱸ ᱛᱤᱦᱤᱧ ᱠᱚ ᱨᱮᱡ ᱦᱚᱪᱚᱜ ᱠᱟᱱᱟ᱾ ᱱᱚᱣᱟ ᱢᱟᱲ ᱜᱷᱟᱹᱴᱤ ᱨᱮᱱ ᱜᱤᱫᱤ ᱫᱚᱭ ᱛᱮᱭᱟᱨ ᱟᱠᱟᱱᱟ ᱠᱳᱢᱯᱟᱱᱤ ᱜᱮ᱾ ᱜᱟᱞᱢᱟᱨᱟᱣ ᱟᱵᱚᱱ ᱱᱚᱣᱟ ᱠᱚ ᱵᱟᱵᱚᱫ ᱛᱮ, ᱟᱨ ᱟᱵᱚ ᱥᱟᱞᱟᱜ ᱱᱚᱣᱟ ᱵᱟᱵᱚᱫ ᱛᱮ ᱜᱟᱞᱢᱟᱨᱟᱣ ᱞᱟᱹᱜᱤᱫ ᱛᱮ ᱡᱚᱯᱲᱟᱣ ᱠᱟᱛᱮ ᱢᱮᱱᱟᱜ ᱟᱠᱟᱫ ᱠᱤᱱᱟᱹ, ᱢᱮᱱᱟᱭ ᱠᱟᱫᱮᱭᱟ ᱡᱮᱞᱟ ᱡᱚᱜᱽ ᱯᱟᱨᱟᱱᱤᱠ ᱯᱚᱥᱪᱤᱢ ᱵᱚᱨᱫᱷᱚᱢᱟᱱ ᱢᱟᱹᱡᱷᱤ ᱢᱟᱯᱟᱡᱤ ᱢᱟᱱᱰᱣᱟ ᱨᱮᱱ ᱨᱟᱢᱞᱟᱞ ᱴᱩᱰᱩ ᱜᱚᱢᱠᱮ, ᱟᱨ ᱢᱮᱱᱟᱭ ᱠᱟᱫᱮᱭᱟ ᱦᱤᱨᱟᱞᱟᱞ ᱥᱚᱨᱮᱱ, ᱡᱟᱦᱟᱸᱭ ᱫᱚ President Students and Youth Forum ᱨᱮᱱ ᱯᱚᱥᱪᱤᱢ ᱵᱚᱨᱫᱷᱚᱢᱟᱱ ᱨᱮᱱ ᱯᱨᱮᱥᱤᱰᱮᱱᱴ ᱠᱟᱱᱟᱭ᱾ ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ᱾ ᱯᱳᱭᱞᱳ ᱨᱮᱜᱮᱧ ᱪᱟᱞᱟᱜᱼᱟ ᱨᱟᱢᱞᱟᱞ ᱜᱚᱢᱠᱮ ᱴᱷᱮᱱ᱾ ᱨᱟᱢᱞᱟᱞ ᱜᱚᱢᱠᱮ, ᱡᱟᱦᱟᱸ ᱞᱟᱹᱜᱤᱫ ᱛᱮ ᱟᱯᱮᱭᱟᱜ ᱞᱟᱹᱲᱦᱟᱹᱭ ᱱᱤᱛ ᱥᱟᱹᱛᱚᱜ ᱠᱟᱱᱟ, ᱥᱟᱯᱲᱟᱜ ᱠᱟᱱᱟ, ᱟᱯᱮᱭᱟᱜ ᱞᱟᱹᱲᱦᱟᱹᱭ ᱞᱟᱹᱜᱤᱫ ᱛᱮ ᱟᱯᱮᱭᱟᱜ ᱡᱩᱢᱤᱫ ᱱᱤᱛ ᱛᱮᱭᱟᱨᱚᱜ ᱠᱟᱱᱟ, ᱟᱫᱚ ᱦᱚᱸᱜᱼᱚᱭ ᱱᱤᱛ ᱪᱮᱫ ᱪᱮᱠᱟ ᱞᱮᱱᱛᱮ, ᱚᱱᱟ ᱵᱟᱵᱚᱫ ᱛᱮ ᱚᱲᱮ ᱚᱲᱯᱟᱛ ᱞᱟᱹᱭ ᱥᱚᱫᱚᱨ ᱛᱟᱵᱚᱱ ᱢᱮ᱾ ᱡᱚᱦᱟᱨ ᱜᱮ᱾ ᱡᱟᱦᱟᱸᱭ ᱜᱮ ᱴᱨᱟᱭᱤᱵᱽ ᱴᱤᱵᱷᱤ ᱯᱮ ᱧᱮᱞᱮᱫ ᱛᱟᱵᱚᱱᱟ, ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱪᱟᱞ ᱟᱯᱮ ᱠᱟᱱᱟ᱾ ᱛᱚ ᱜᱚᱝᱠᱮ, ᱠᱟᱹᱴᱤᱡ ᱥᱟᱣᱩᱱᱰ ᱰᱤᱥᱴᱟᱵᱚᱜ ᱠᱟᱱᱟ, ᱠᱚᱢ ᱧᱚᱜ ᱜᱮ ᱟᱸᱡᱚᱢᱚᱜ ᱠᱟᱱᱟ, ᱟᱫᱚ ᱚᱱᱟ ᱠᱷᱟᱹᱛᱤᱨ ᱛᱮ ᱵᱟᱝ ᱵᱩᱡᱷᱟᱹᱣ ᱧᱟᱢ ᱮᱫᱟᱹᱧ ᱠᱟᱹᱴᱤᱡ᱾ ᱮᱠᱟᱞ, ᱢᱮᱱᱫᱚ ᱜᱚᱝᱠᱮ, ᱡᱟᱦᱟᱸ ᱠᱩᱠᱞᱤ ᱫᱚᱦᱚ ᱦᱩᱭ ᱟᱠᱟᱱ ᱛᱟᱦᱮᱸᱫ ᱡᱮ ᱟᱯᱮ ᱚᱸᱰᱮ ᱪᱮᱫ ᱱᱚᱝᱠᱟ ᱟᱱᱟᱴ ᱥᱤᱨᱡᱟᱹᱣ ᱟᱠᱟᱱ ᱛᱮ ᱱᱤᱛ ᱞᱟᱹᱲᱦᱟᱹᱭ ᱞᱟᱹᱜᱤᱫ ᱯᱮ ᱠᱩᱨᱩᱢᱩᱴᱩᱭᱮᱫᱟ ᱥᱮ ᱟᱯᱮ ᱡᱩᱢᱤᱫ ᱠᱟᱛᱮᱫ ᱟᱸᱫᱳᱲ ᱯᱮ ᱛᱮᱭᱟᱨ ᱨᱮᱱᱟᱜ ᱯᱮ ᱠᱩᱨᱩᱢᱩᱴᱩᱭᱮᱫᱟ? ᱪᱮᱫ ᱚᱱᱠᱟᱱᱟᱜ ᱜᱷᱚᱴᱟᱣ ᱟᱠᱟᱱ ᱛᱮ, ᱟᱯᱮ ᱥᱟᱞᱟᱜ ᱪᱮᱫ ᱵᱮᱵᱟᱹᱲᱤᱡ ᱦᱩᱭ ᱟᱠᱟᱱ ᱛᱮ? ᱦᱮᱸ, ᱚᱱᱟ ᱫᱚ ᱤᱧ ᱜᱮ? ᱦᱳᱭ, ᱨᱟᱢᱞᱟᱞ ᱜᱚᱝᱠᱮ᱾ ᱢᱟᱱᱮ, ᱦᱮᱸ, ᱥᱟᱣᱩᱱᱰ ᱰᱤᱥᱴᱟᱵᱚᱜ ᱠᱟᱱᱟ᱾ ᱟᱫᱚ ᱡᱟᱠ, ᱡᱟᱦᱟᱸ ᱟᱞᱮ ᱴᱷᱮᱱ ᱪᱟᱞᱟᱣᱮᱱ 29 ᱛᱟᱹᱨᱤᱠᱷ ᱡᱟᱦᱟᱸ ᱜᱟᱞᱢᱟᱨᱟᱣ ᱫᱚᱦᱚ ᱦᱩᱭ ᱞᱮᱱ ᱫᱚ, ᱚᱱᱟ ᱫᱚ ᱰᱟᱢᱨᱟ ᱡᱟᱦᱟᱸ ᱠᱚᱴᱟᱞᱰᱤ ᱟᱵᱚ ᱟᱹᱫᱤᱵᱟᱹᱥᱤ ᱦᱚᱲ ᱛᱚᱯᱟ ᱵᱟᱠᱷᱨᱟ ᱛᱮ᱾ ᱚᱱᱟ ᱰᱟᱢᱨᱟ ᱠᱚᱴᱟᱞᱰᱤ ᱨᱮ ᱡᱟᱦᱟᱸ ᱟᱹᱫᱤᱵᱟᱹᱥᱤ ᱦᱚᱲ ᱛᱚᱯᱟ ᱢᱮᱱᱟᱜᱼᱟ, ᱛᱚ ᱚᱱᱟ ᱦᱚᱲ ᱛᱚᱯᱟ ᱢᱤᱫᱴᱮᱱ ᱠᱳᱢᱯᱟᱱᱤ, ᱢᱟᱱᱮ ᱥᱳᱞᱟᱨ ᱠᱳᱢᱯᱟᱱᱤ, ᱩᱱᱤ ᱱᱤᱛᱚᱜ ᱮᱥᱮᱫ ᱠᱟᱛᱮ ᱟᱭᱟᱜ ᱥᱳᱞᱟᱨ ᱠᱳᱢᱯᱟᱱᱤ ᱨᱮᱱᱟᱜ ᱯᱨᱚᱡᱮᱠᱴ ᱵᱮᱱᱟᱣ ᱞᱟᱹᱜᱤᱫ ᱮ ᱫᱷᱩᱨᱟᱹᱣ ᱟᱠᱟᱱᱟ᱾ ᱟᱫᱚ ᱚᱱᱟ ᱠᱷᱟᱹᱛᱤᱨ ᱜᱮ ᱚᱱᱟ ᱮᱞᱟᱠᱟ ᱨᱮᱱ, ᱢᱟᱱᱮ ᱚᱱᱟ ᱫᱚ ᱯᱟᱲᱟᱜ ᱠᱟᱱᱟ ᱟᱞᱮ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱟᱥᱟᱱᱥᱳᱞ ᱫᱚᱠᱠᱷᱤᱱ ᱛᱷᱟᱱᱟ ᱚᱱᱛᱚᱨᱜᱚᱛᱚ᱾ ᱴᱷᱤᱠ ᱟᱪᱷᱮ, ᱚᱱᱟ ᱫᱚ ᱮᱞᱟᱠᱟ ᱜᱮ ᱯᱟᱲᱟᱜᱼᱟ᱾ ᱮᱵᱟᱨ ᱦᱩᱭᱩᱜ ᱠᱟᱱᱟ ᱚᱸᱰᱮᱱᱤᱡ ᱢᱟᱱᱰᱣᱟ ᱢᱟᱹᱡᱷᱤ ᱡᱟᱦᱟᱸᱭ ᱟᱞᱮ ᱯᱚᱥᱪᱤᱢ ᱵᱚᱨᱫᱷᱚᱢᱟᱱ ᱢᱟᱹᱡᱷᱤ ᱢᱟᱯᱟᱪᱤ ᱢᱟᱱᱰᱣᱟ, ᱡᱟᱦᱟᱸ ᱫᱚᱠᱠᱷᱤᱱ ᱛᱷᱟᱱᱟ ᱢᱟᱱᱰᱣᱟ ᱢᱟᱹᱡᱷᱤ ᱢᱟᱱᱚᱛᱟᱱ ᱥᱮᱢᱟ ᱥᱚᱨᱮᱱ, ᱱᱚᱝᱠᱟ ᱦᱚᱦᱚ ᱧᱩᱛᱩᱢ ᱛᱟᱭ ᱫᱚ ᱥᱚᱢᱩ᱾ ᱛᱚ ᱩᱱᱤ ᱜᱮ ᱜᱟᱞᱢᱟᱨᱟᱣ ᱮ ᱦᱚᱦᱚ ᱞᱮᱫᱟᱭ᱾ ᱚᱱᱟ ᱠᱷᱟᱹᱛᱤᱨ ᱛᱮ ᱱᱚᱣᱟ ᱟᱲᱮᱯᱟᱥᱮ ᱡᱟᱦᱟᱸ ᱛᱤᱱᱟᱹᱜ ᱜᱮ ᱯᱚᱥᱪᱤᱢ ᱵᱚᱨᱫᱷᱚᱢᱟᱱ ᱨᱮ ᱛᱟᱦᱮᱸ ᱠᱟᱱᱟ, ᱥᱟᱱᱟᱢ ᱠᱚᱜᱮ ᱚᱸᱰᱮ ᱞᱮ ᱡᱚᱴᱟᱣ ᱮᱱᱟ᱾ ᱡᱚᱴᱟᱣ ᱮᱱ ᱠᱷᱟᱡ ᱞᱮ ᱧᱮᱞ ᱠᱮᱫᱟ ᱵᱟᱝᱢᱟ ᱥᱟᱹᱨᱤ ᱥᱟᱹᱨᱤ ᱜᱮ ᱩᱱᱠᱩᱣᱟᱜ ᱡᱟᱦᱟᱸ ᱦᱚᱲ ᱛᱚᱯᱟ ᱠᱟᱱᱟ, ᱚᱱᱟ ᱰᱟᱢᱨᱟ ᱠᱚᱴᱟᱞᱰᱤ ᱡᱟᱦᱟᱸ ᱟᱹᱫᱤᱵᱟᱹᱥᱤ ᱦᱚᱲ ᱛᱚᱯᱟ, ᱥᱟᱹᱨᱤᱜᱮ ᱩᱱᱤ ᱥᱳᱞᱟᱨ ᱯᱨᱚᱡᱮᱠᱴ ᱫᱚ ᱮᱥᱮᱫ ᱫᱷᱩᱨᱟᱹᱣ ᱟᱠᱟᱱᱟ, ᱢᱟᱱᱮ ᱚᱞᱨᱮᱰᱤ ᱠᱤᱪᱷᱩᱴᱟ ᱫᱚᱭ ᱵᱟᱣᱩᱱᱰᱟᱨᱤ ᱟᱠᱟᱫᱟᱭ ᱟᱨ ᱟᱭᱟᱜ ᱡᱟᱦᱟᱸ ᱯᱷᱟᱣᱩᱱᱰᱮᱥᱚᱱ ᱚᱱᱟ ᱦᱚᱸᱭ ᱵᱮᱱᱟᱣ ᱟᱠᱟᱫᱟᱭ᱾ ᱟᱫᱚ ᱠᱷᱟᱡ ᱚᱱᱟ ᱡᱟᱭᱜᱟ ᱫᱚ ᱡᱚᱠᱷᱚᱱ ᱠᱷᱳᱡᱽ ᱛᱚᱞᱟᱥ ᱦᱩᱭᱱᱟ, ᱛᱚᱠᱷᱚᱱ ᱧᱮᱞᱚᱜ ᱠᱟᱱᱟ ᱵᱟᱝᱢᱟ ᱚᱱᱟ ᱫᱚ ᱥᱚᱨᱠᱟᱨᱤ ᱠᱷᱟᱥ ᱡᱟᱭᱜᱟ ᱠᱟᱱᱟ᱾ ᱟᱨ ᱚᱸᱰᱮᱱ ᱠᱚ ᱟᱹᱫᱤᱵᱟᱹᱥᱤ ᱛᱮᱦᱮᱧ ᱟᱡ ᱯᱩᱨᱵᱚ ᱯᱩᱨᱩᱥ ᱠᱷᱚᱡ, ᱢᱟᱱᱮ ᱟᱵᱚ ᱡᱟᱦᱟᱸ ᱛᱤᱱᱟᱹᱜ ᱫᱤᱱ ᱠᱷᱚᱱ ᱱᱚᱰᱮ ᱱᱚᱣᱟ ᱟᱹᱛᱩ ᱠᱚ ᱵᱟᱥᱟᱣ ᱟᱠᱟᱱᱟ, ᱛᱚᱠᱷᱚᱱ ᱠᱷᱚᱡ ᱜᱮ ᱟᱵᱚ ᱟᱹᱫᱤᱵᱟᱹᱥᱤ ᱥᱟᱱᱛᱟᱲ ᱠᱚᱫᱚ ᱠᱚ, ᱢᱟᱱᱮ ᱜᱚᱡ ᱦᱚᱲ ᱠᱚ ᱛᱚᱯᱟ ᱟᱹᱜᱩᱭᱮᱫ ᱠᱚᱣᱟ ᱥᱮ ᱥᱚᱥᱟᱱ ᱞᱮᱠᱟᱛᱮ ᱠᱚ ᱵᱮᱵᱚᱦᱟᱨ ᱟᱹᱜᱩᱭᱮᱫᱟ᱾ ᱪᱤᱠᱟ ᱠᱟᱛᱮ ᱩᱱᱤ ᱛᱤᱦᱤᱧ ᱥᱳᱞᱟᱨ ᱯᱨᱚᱡᱮᱠᱴ ᱦᱚᱞᱟ ᱢᱟᱦᱫᱮᱨ ᱦᱮᱡ ᱦᱚᱪᱚ ᱩᱱᱤ ᱵᱟᱣᱩᱱᱰᱟᱨᱤ ᱫᱷᱩᱨᱟᱹᱜ ᱠᱟᱱᱟᱭ ᱥᱮ ᱟᱭᱟᱜ ᱡᱟᱦᱟᱸ ᱯᱷᱟᱣᱩᱱᱰᱮᱥᱚᱱ ᱠᱟᱱᱟ ᱚᱱᱟ ᱯᱩᱨᱟᱹᱣ ᱞᱟᱹᱜᱤᱫ ᱠᱩᱨᱩᱢᱩᱴᱩ ᱟᱠᱟᱱᱟᱭ᱾ ᱟᱫᱚ ᱵᱟᱝᱢᱟᱭ ᱞᱟᱹᱭ ᱫᱟᱭ ᱡᱮ ᱤᱧ ᱫᱚ ᱞᱤᱡ ᱤᱧ ᱦᱟᱛᱟᱣ ᱟᱠᱟᱫᱟ᱾ ᱟᱫᱚ ᱠᱩᱞᱤᱭᱮ ᱠᱟᱱᱟ ᱡᱚᱠᱷᱚᱱ ᱡᱮ ᱞᱤᱡ ᱫᱚ ᱟᱢ ᱫᱚ ᱚᱠᱚᱭ ᱴᱷᱮᱱ ᱮᱢ ᱦᱟᱛᱟᱣ ᱟᱠᱟᱫᱟ? ᱵᱟᱝᱢᱟ ᱥᱚᱨᱠᱟᱨ ᱴᱷᱮᱱ᱾ ᱛᱟᱦᱚᱞᱮ ᱠᱤ ᱥᱚᱨᱠᱟᱨ ᱠᱤ ᱛᱚᱫᱟᱨᱚᱠᱤ ᱠᱟᱛᱮ ᱫᱚ ᱵᱟᱭ ᱧᱮᱞ ᱟᱠᱟᱫᱟ ᱡᱮ ᱚᱱᱟ ᱮᱞᱟᱠᱟ ᱨᱮᱱ ᱟᱹᱫᱤᱵᱟᱹᱥᱤ ᱡᱟᱦᱟᱸᱭ ᱠᱚ ᱚᱸᱰᱮ ᱠᱚ ᱵᱚᱥᱚᱵᱟᱥ ᱮᱫᱟ, ᱩᱱᱠᱩ ᱟᱡᱠᱮ ᱯᱩᱨᱵᱚ ᱯᱩᱨᱩᱥ ᱫᱷᱚᱨᱮ ᱚᱱᱟ ᱥᱚᱥᱟᱱ ᱞᱮᱠᱟᱛᱮ ᱠᱚ ᱵᱮᱵᱚᱦᱟᱨ ᱟᱹᱜᱩᱭᱮᱫᱟ ᱚᱱᱟ ᱯᱚᱨᱤᱢᱟᱱ ᱡᱟᱭᱜᱟ ᱫᱚ? ᱱᱚᱜᱼᱚ ᱱᱚᱣᱟ ᱜᱮ ᱠᱩᱠᱞᱤ, ᱚᱱᱟᱜᱮ ᱟᱞᱟᱯ ᱟᱞᱳᱪᱚᱱᱟ ᱦᱩᱭᱮᱱ ᱛᱟᱞᱮᱭᱟ ᱡᱮ ᱵᱟᱝ, ᱱᱚᱣᱟ ᱫᱚ ᱡᱟᱦᱟᱸ ᱞᱮᱠᱟ ᱠᱟᱛᱮ ᱟᱵᱚᱣᱟᱜ ᱡᱮᱦᱮᱛᱩ ᱯᱩᱨᱵᱚ ᱯᱩᱨᱩᱥ ᱱᱚᱰᱮ ᱵᱚᱱ ᱛᱚᱯᱟᱣ ᱟᱠᱟᱫ ᱠᱚᱣᱟ, ᱱᱚᱣᱟ ᱡᱟᱭᱜᱟ ᱫᱚ ᱵᱟᱵᱚᱱ ᱮᱢᱟ ᱠᱚᱣᱟ᱾ ᱱᱚᱣᱟ ᱜᱮ, ᱢᱟᱱᱮ ᱜᱚᱴᱟᱣ ᱟᱠᱟᱫᱟᱞᱮ, ᱚᱱᱟ ᱥᱤᱫᱽᱫᱷᱟᱱᱛᱚ ᱦᱟᱛᱟᱣ ᱦᱩᱭ ᱠᱟᱱᱟ᱾ ᱡᱟᱦᱟᱸ 29 ᱛᱟᱹᱨᱤᱠᱷ ᱜᱟᱞᱢᱟᱨᱟᱣ ᱛᱟᱦᱮᱸ ᱞᱮᱱ, ᱚᱱᱟ ᱜᱟᱞᱢᱟᱨᱟᱣ ᱨᱮ ᱢᱟᱹᱡᱷᱤ ᱢᱟᱯᱟᱡᱷᱤ ᱯᱟᱦᱴᱟ ᱠᱷᱚᱱ ᱜᱮ ᱱᱚᱣᱟ ᱥᱤᱫᱽᱫᱷᱟᱱᱛᱚ ᱦᱩᱭᱱᱟ᱾ ᱡᱟᱦᱟᱸᱭ ᱢᱟᱰᱣᱟ ᱢᱟᱹᱡᱷᱤ ᱠᱟᱱᱟ, ᱩᱱᱤ ᱜᱮ ᱞᱟᱹᱭ ᱠᱮᱫ ᱛᱟᱞᱮᱭᱟ ᱡᱮ ᱵᱟᱝᱢᱟ ᱱᱚᱣᱟ ᱟᱲᱮᱯᱟᱥᱮ ᱡᱟᱦᱟᱸ ᱛᱤᱱᱟᱹᱜ ᱱᱚᱰᱮ, ᱢᱟᱱᱮ ᱥᱩᱫᱷᱩ ᱫᱚᱠᱠᱷᱤᱱ ᱛᱷᱟᱱᱟ ᱫᱚ ᱵᱟᱝ, ᱠᱚᱴᱟᱞᱰᱤ ᱡᱟᱦᱟᱸ ᱦᱚᱲ ᱛᱚᱯᱟ, ᱟᱹᱫᱤᱵᱟᱹᱥᱤ ᱦᱚᱲ ᱛᱚᱯᱟ ᱢᱮᱱᱟᱜᱼᱟ, ᱮᱠᱮᱱ ᱫᱚᱠᱠᱷᱤᱱ ᱛᱷᱟᱱᱟ ᱢᱚᱛᱚᱡ ᱫᱚ ᱵᱟᱝ, ᱱᱚᱛᱮ ᱦᱟᱱᱮ ᱡᱟᱢᱟᱲᱤᱭᱟᱹ ᱡᱟᱦᱟᱸ ᱛᱷᱟᱱᱟ ᱯᱟᱲᱟᱜ ᱠᱟᱱᱟ, ᱚᱱᱛᱮᱱ ᱠᱚᱦᱚᱸ ᱠᱚ ᱟᱹᱜᱩ ᱠᱚᱣᱟ᱾ ᱴᱷᱤᱠ ᱟᱪᱷᱮ? ᱱᱚᱛᱮ ᱦᱩᱭᱩᱜ ᱠᱟᱱᱟ ᱵᱟᱨᱟᱵᱟᱹᱴᱤ ᱚᱝᱥᱚ ᱠᱚ ᱟᱹᱜᱩ ᱠᱚᱣᱟ᱾ ᱛᱟᱦᱞᱮ ᱠᱤᱪᱷᱩ ᱨᱟᱱᱤᱜᱚᱸᱡᱽ ᱛᱷᱟᱱᱟ ᱡᱟᱦᱟᱸ ᱯᱟᱲᱟᱜ ᱠᱟᱱᱟ, ᱩᱱᱠᱩ ᱦᱚᱸ ᱦᱚᱭᱛᱳ ᱠᱤᱪᱷᱩ ᱠᱚ ᱤᱫᱤ ᱠᱚᱣᱟ᱾ ᱱᱚᱝᱠᱟ᱾ ᱟᱫᱚ ᱟᱲᱮᱯᱟᱥᱮ ᱫᱚ ᱧᱮᱞᱚᱜ ᱠᱟᱱᱟ ᱚᱸᱰᱮ ᱪᱟᱨᱤᱫᱤᱠᱮ ᱜᱮ ᱠᱤᱱᱛᱩ ᱮᱠᱮᱱ ᱟᱹᱫᱤᱵᱟᱹᱥᱤ ᱥᱮ ᱥᱟᱱᱛᱟᱲ ᱟᱹᱛᱩ ᱜᱮ ᱢᱮᱱᱟᱜᱼᱟ᱾ ᱚᱸᱰᱮ ᱡᱩᱫᱤ ᱵᱚᱱ ᱧᱮᱞᱟ, ᱱᱚᱣᱟ ᱟᱥᱛᱟ ᱰᱟᱸᱜᱟ, ᱢᱩᱨᱩᱫ ᱜᱷᱩᱴᱩ, ᱟᱲᱟᱜ ᱰᱟᱸᱜᱟ, ᱴᱟᱴᱠᱟ ᱜᱷᱩᱴᱩ, ᱪᱮᱛᱟᱱ ᱡᱟᱢᱰᱚᱵᱟ, ᱞᱟᱛᱟᱨ ᱡᱟᱢᱰᱚᱵᱟ, ᱚᱱᱟ ᱛᱟᱞᱟ ᱛᱟᱞᱟᱨᱮ ᱚᱱᱟ ᱱᱟᱹᱭ ᱟᱲᱮ ᱨᱮ ᱚᱱᱟ ᱦᱚᱲ ᱛᱚᱯᱟ ᱫᱚ ᱢᱮᱱᱟᱜᱼᱟ᱾ ᱚᱛᱷᱚᱪᱚ ᱢᱤᱫᱴᱮᱡ ᱠᱳᱢᱯᱟᱱᱤ ᱦᱮᱡ ᱠᱟᱛᱮ ᱚᱸᱰᱮ ᱚᱱᱟ ᱥᱳᱞᱟᱨ ᱯᱨᱚᱡᱮᱠᱴ ᱠᱚᱨᱟᱣ ᱞᱟᱹᱜᱤᱫ ᱦᱚᱴᱚ ᱟᱠᱟᱫᱟᱭ᱾ ᱦᱮᱞᱳ᱾ ᱮᱠᱟᱞ, ᱮᱠᱟᱞ᱾ ᱟᱹᱰᱤ ᱦᱟᱦᱟᱲᱟᱜ ᱢᱤᱫᱴᱟᱝ ᱠᱟᱛᱷᱟ, ᱱᱤᱛ ᱡᱟᱦᱟᱸᱢ ᱞᱟᱹᱭ ᱥᱚᱫᱚᱨ ᱮᱫᱟ, ᱦᱟᱦᱟᱲᱟᱜ ᱜᱮ ᱥᱟᱹᱨᱤ ᱜᱮ, ᱟᱹᱰᱤ ᱦᱟᱦᱟᱲᱟᱜ ᱠᱷᱚᱱᱟᱜ ᱦᱚᱸ ᱦᱟᱦᱟᱲᱟᱜ ᱜᱮ ᱦᱩᱭᱩᱜᱼᱟ᱾ ᱢᱮᱱᱠᱷᱟᱱ ᱦᱚᱸᱜᱼᱚᱭ ᱡᱮ ᱛᱤᱥ, ᱦᱚᱸᱜᱼᱚᱭ ᱡᱮ ᱟᱯᱮ ᱨᱮᱡ ᱦᱟᱛᱟᱣ ᱨᱮᱱᱟᱜ ᱢᱤᱫᱴᱟᱝ ᱠᱩᱨᱩᱢᱩᱴᱩ ᱥᱮ ᱟᱯᱮ ᱴᱷᱮᱱ ᱠᱷᱚᱱᱟᱜ ᱢᱟᱲ ᱜᱷᱟᱹᱴᱤ ᱪᱟᱞᱟᱜ ᱠᱟᱱᱟ ᱥᱮ ᱩᱱᱤ ᱥᱳᱞᱟᱨ ᱨᱮᱱᱟᱜ ᱚᱸᱰᱮ ᱠᱟᱹᱢᱤ ᱦᱚᱨᱟᱭ ᱠᱚᱨᱟᱣ ᱮᱫᱟ, ᱥᱳᱞᱟᱨ ᱯᱞᱟᱱᱴ ᱮ ᱵᱟᱹᱭᱥᱟᱹᱣ ᱮᱫᱟ ᱩᱱᱤ ᱠᱳᱢᱯᱟᱱᱤ, ᱱᱚᱣᱟ ᱫᱚ ᱛᱤᱥ ᱠᱷᱚᱱ ᱦᱩᱭᱩᱜᱚᱜ ᱠᱟᱱᱟ ᱱᱚᱝᱠᱟᱱᱟᱜ ᱜᱷᱚᱴᱚᱱᱟ? ᱱᱚᱰᱮ ᱫᱚ ᱱᱚᱜᱼᱚᱭ ᱟᱞᱮ ᱠᱷᱚᱵᱚᱨ ᱞᱮ ᱧᱟᱢ ᱟᱠᱟᱫᱟ, ᱱᱚᱜᱼᱚᱭ ᱢᱤᱫ ᱥᱚᱯᱛᱟ ᱡᱟᱹᱱᱤᱡ ᱦᱩᱭᱱᱟ, ᱢᱤᱫ ᱥᱚᱯᱛᱟ ᱵᱷᱤᱛᱨᱤ ᱨᱮᱜᱮ ᱩᱱᱤ ᱫᱚ ᱚᱸᱰᱮ ᱫᱚ ᱮᱴᱟᱜ ᱚᱱᱟ ᱡᱟᱭᱜᱟ ᱠᱷᱚᱱ ᱦᱟᱱᱛᱮ ᱞᱟᱦᱟ ᱥᱮᱫ ᱡᱟᱦᱟᱸ ᱫᱚ ᱟᱡ ᱞᱟᱦᱟ ᱠᱷᱚᱡ ᱜᱮ ᱯᱟᱹᱦᱤᱞ ᱠᱷᱚᱡ ᱜᱮ ᱠᱚᱨᱟᱣ ᱮᱫᱟ, ᱯᱟᱹᱦᱤᱞ ᱠᱷᱚᱡ ᱢᱟᱱᱮ ᱦᱚᱭᱛᱳ 6-7 ᱢᱟᱥ ᱫᱷᱚᱨᱮ ᱡᱟᱦᱟᱸ ᱠᱟᱹᱢᱤ ᱦᱚᱨᱟᱭ ᱠᱚᱨᱟᱣ ᱮᱫᱟᱭ, ᱚᱱᱟ ᱫᱚ ᱥᱚᱥᱟᱱ ᱡᱟᱭᱜᱟ ᱵᱟᱫ ᱠᱟᱛᱮ ᱜᱮ ᱦᱟᱱᱛᱮᱭ ᱠᱚᱨᱟᱣᱮᱫ ᱛᱟᱦᱮᱱᱟ᱾ ᱢᱟᱱᱮ ᱱᱟᱠᱷᱟ ᱥᱮᱫ ᱠᱚᱨᱟᱣᱮᱫ ᱛᱟᱦᱮᱱᱟᱭ᱾ ᱠᱤᱱᱛᱩ ᱤᱫᱟᱱᱤᱝ ᱫᱚ ᱱᱚᱛᱮ ᱪᱟᱹᱞᱩ ᱟᱠᱟᱱᱟᱭ᱾ ᱟᱫᱚ ᱱᱚᱰᱮ ᱧᱮᱞ ᱠᱟᱛᱮ ᱚᱸᱰᱮ ᱡᱟᱦᱟᱸ ᱵᱩᱡᱽ ᱮᱱᱟ ᱡᱮ ᱟᱵᱚ ᱥᱟᱶᱛᱟ ᱥᱚᱢᱟᱡᱽ ᱨᱮ ᱮᱢᱚᱱ ᱠᱤᱪᱷᱩ ᱫᱟᱞᱟᱞ ᱠᱚ ᱛᱮᱭᱟᱨ ᱟᱠᱟᱱᱟ, ᱮᱢᱚᱱ ᱠᱤᱪᱷᱩ ᱵᱤᱵᱷᱤᱥᱚᱱ ᱥᱮ ᱡᱟᱦᱟᱸ ᱢᱩᱨᱡᱟᱯᱷᱟᱨ ᱢᱮᱱ ᱢᱮ, ᱱᱚᱝᱠᱟ ᱥᱤᱠᱠᱷᱤᱛᱚ ᱠᱚᱲᱟ ᱜᱤᱫᱽᱨᱟᱹ ᱠᱚ ᱛᱤᱸᱜᱩ ᱟᱠᱟᱱᱟ, ᱡᱟᱦᱟᱸᱭ ᱫᱚ ᱟᱵᱚᱣᱟᱜ ᱚᱛ ᱦᱟᱥᱟ ᱠᱚ ᱩᱱᱠᱩ ᱠᱚ ᱫᱟᱞᱟᱞᱤ ᱜᱤᱰᱤᱭᱮᱫᱟ᱾ ᱮᱵᱟᱨᱮ ᱩᱱᱠᱩ ᱥᱟᱛᱮ ᱥᱮᱴᱤᱝ ᱠᱟᱛᱮ ᱦᱚᱭᱛᱳ ᱥᱳᱞᱟᱨ ᱯᱨᱚᱡᱮᱠᱴ ᱫᱚ ᱢᱮᱱ ᱠᱮᱫᱟ, "ᱴᱷᱤᱠ ᱟᱪᱷᱮ, ᱟᱢᱨᱟ ᱟছি, ᱟᱯᱱᱤ ᱠᱚᱨᱩᱱ ᱱᱟ", ᱱᱚᱝᱠᱟ ᱦᱚᱭᱛᱳ ᱠᱤᱪᱷᱩ ᱦᱚᱲ ᱥᱮᱞᱮᱫ ᱢᱮᱱᱟᱜ ᱠᱚᱣᱟ᱾ ᱚᱱᱟ ᱠᱷᱟᱹᱛᱤᱨ ᱛᱮᱜᱮ ᱩᱱᱤ ᱫᱚ ᱦᱚᱭᱛᱳ ᱥᱟᱦᱚᱥᱮ ᱧᱟᱢ ᱠᱮᱫᱟᱭ᱾ ᱯᱟᱹᱦᱤᱞ ᱫᱚᱭ ᱢᱮᱱ ᱞᱮᱫᱟ ᱡᱮ, "ᱵᱟᱝ, ᱟᱯᱮ ᱡᱟᱦᱟᱸ ᱥᱚᱥᱟᱱ ᱮᱨᱤᱭᱟ ᱠᱟᱱ ᱛᱟᱯᱮᱭᱟ, ᱚᱱᱟ ᱥᱮᱫ ᱫᱚ ᱵᱟᱹᱧ ᱦᱮᱞᱟᱜᱼᱟ᱾ ᱤᱧ ᱫᱚ ᱱᱚᱛᱮ ᱡᱟᱦᱟᱸ ᱞᱤᱡ ᱠᱟᱫᱟ ᱥᱮ ᱡᱟᱦᱟᱸ ᱞᱮᱠᱟ ᱤᱧ ᱡᱟᱭᱜᱟᱧ ᱧᱟᱢ ᱠᱟᱫᱟ, ᱱᱚᱛᱮ ᱜᱤᱧ ᱵᱮᱱᱟᱣᱟ᱾" ᱠᱤᱱᱛᱩ ᱯᱚᱨᱚᱵᱚᱨᱛᱤ ᱦᱚᱭᱛᱳ ᱱᱚᱝᱠᱟ ᱥᱮᱴᱤᱝ ᱦᱩᱭ ᱠᱟᱱᱟ, ᱠᱤᱪᱷᱩ ᱫᱟᱞᱟᱞ ᱢᱮᱱᱟᱜ ᱠᱚᱣᱟ ᱟᱵᱚ ᱥᱟᱱᱛᱟᱲ ᱜᱮ, ᱡᱟᱦᱟᱸᱭ ᱠᱚ ᱥᱟᱛᱮ ᱜᱟᱞᱢᱟᱨᱟᱣ ᱛᱚ ᱩᱱᱤ ᱫᱚ ᱱᱚᱛᱮ ᱞᱟᱦᱟᱜ ᱞᱟᱹᱜᱤᱫ ᱥᱟᱦᱚᱥ ᱠᱚ ᱮᱢ ᱟᱠᱟᱫᱮᱭᱟ᱾ ᱢᱟᱱᱮ ᱟᱞᱮ ᱡᱟᱦᱟᱸ ᱦᱮᱞᱟᱣ ᱠᱟᱛᱮ ᱞᱮ ᱵᱩᱡᱽ ᱧᱟᱢ ᱠᱮᱫᱟ ᱟᱨᱠᱤ᱾ ᱟᱹᱰᱤ ᱦᱟᱦᱟᱲᱟᱜ ᱢᱤᱫᱴᱟᱝ ᱜᱷᱚᱴᱚᱱ ᱱᱚᱰᱮ᱾ ᱛᱟᱦᱞᱮ ᱟᱢᱮᱢ ᱢᱮᱱᱫᱟ ᱡᱮ ᱚᱱᱟ ᱡᱟᱭᱜᱟ ᱡᱮ ᱩᱱᱤ ᱵᱚᱞᱚᱱ ᱠᱟᱱᱟᱭ ᱚᱱᱟ ᱡᱟᱭᱜᱟ ᱨᱮ, ᱱᱚᱣᱟ ᱨᱮᱫᱚ ᱚᱲᱟᱜ ᱰᱷᱤᱝᱠᱤ ᱛᱟᱭᱟᱱ, ᱢᱮᱱᱫᱚ ᱟᱯᱱᱟᱨ ᱦᱚᱲ ᱜᱮ ᱵᱟᱹᱭᱨᱤ ᱞᱮᱠᱟᱛᱮ ᱢᱮᱱᱟᱜ ᱟᱠᱟᱫ ᱠᱚᱣᱟ᱾ ᱦᱮᱸ᱾ ᱟᱫᱚ ᱱᱩᱜᱼᱩ ᱱᱩᱠᱩ ᱵᱟᱹᱭᱨᱤ ᱠᱚᱜᱮ ᱟᱵᱚ ᱥᱟᱱᱛᱟᱲ ᱠᱚᱫᱚ ᱢᱟᱱᱮ ᱵᱟᱠᱚ ᱢᱮᱱᱟ, ᱟᱵᱚ ᱫᱚᱵᱚᱱ ᱵᱩᱡᱟ, ᱯᱚᱨᱮ ᱛᱮᱵᱚᱱ ᱵᱩᱡᱟ, ᱢᱟᱱᱮ ᱯᱟᱹᱦᱤᱞ ᱠᱟᱞ ᱫᱚ ᱵᱟᱵᱚᱱ ᱵᱩᱡᱷᱟᱹᱣ ᱫᱟ᱾ ᱟᱫᱚ ᱵᱩᱡᱽ ᱫᱟ ᱦᱚᱭᱛᱳ ᱡᱚᱠᱷᱚᱱ ᱥᱚᱵ ᱠᱤᱪᱷᱩ ᱪᱟᱵᱟᱣ ᱠᱟᱱᱟ, ᱥᱟᱱᱟᱢ ᱠᱚ ᱪᱟᱵᱟᱜ ᱞᱟᱹᱜᱤᱫᱚᱜ ᱠᱟᱱᱟ, ᱩᱱ ᱥᱚᱢᱚᱭ ᱵᱚᱱ ᱩᱭᱦᱟᱹᱨᱟ, "ᱮᱦ, ᱱᱚᱣᱟ ᱫᱚ ᱪᱮᱫ ᱞᱮᱠᱟ ᱦᱩᱭᱩᱜ ᱠᱟᱱᱟ?" ᱟᱵᱚ ᱢᱩᱫᱽ ᱨᱮᱜᱮ ᱵᱚᱞᱚ ᱢᱮᱱᱟᱜ ᱠᱚᱣᱟ, ᱟᱵᱚ ᱢᱩᱫᱽ ᱨᱮᱜᱮ ᱵᱚᱞᱚ ᱢᱮᱱᱟᱜ ᱠᱚᱣᱟ, ᱡᱟᱦᱟᱸᱭ ᱫᱚ ᱫᱤᱠᱩ ᱥᱟᱶ ᱢᱮᱥᱟᱞ ᱠᱟᱛᱮ ᱱᱚᱝᱠᱟ ᱪᱟᱢᱪᱟᱜᱤᱨᱤᱭᱮᱫᱟ ᱠᱚ ᱥᱮ ᱠᱚ ᱫᱟᱞᱟᱞᱤᱜᱤᱨᱤᱭᱮᱫᱟ᱾ ᱛᱟᱪᱷᱟᱲᱟ ᱡᱟᱦᱟᱸ ᱡᱟᱭᱜᱟ ᱫᱚ ᱟᱵᱚ ᱢᱤᱫᱴᱮᱱ, ᱢᱮᱱ ᱟᱵᱚᱱ ᱱᱚᱝᱠᱟ ᱠᱟᱛᱷᱟ ᱨᱮ ᱡᱮ ᱡᱟᱦᱟᱸᱭ ᱟᱵᱚ ᱢᱟᱹᱱᱢᱤ ᱡᱤᱭᱚᱱ ᱨᱮᱫᱚ ᱵᱟᱨᱭᱟ ᱜᱮ ᱚᱲᱟᱜ ᱛᱟᱵᱚᱱ, ᱢᱟᱱᱮ ᱡᱤᱭᱚᱱ ᱛᱟᱦᱮᱸ ᱨᱮ ᱢᱤᱫᱴᱮᱱ, ᱡᱤᱣᱮᱫ ᱛᱟᱦᱮᱸ ᱨᱮ ᱢᱤᱫᱴᱮᱱ ᱚᱲᱟᱜ ᱵᱚᱱ, ᱫᱩᱣᱟᱹᱨ ᱵᱚᱱ ᱵᱮᱱᱟᱣᱟ, ᱡᱟᱦᱟᱸ ᱫᱚ ᱡᱟᱦᱟᱸ ᱞᱮᱠᱟ ᱵᱚᱱ ᱠᱚᱨᱟᱣ ᱫᱟᱲᱮᱭᱟᱜᱼᱟ᱾ ᱱᱚᱰᱮᱧ ᱛᱟᱦᱮᱸᱭᱮᱱᱟ, ᱱᱚᱰᱮ ᱩᱱ ᱥᱚᱢᱚᱭ ᱫᱟᱞᱟᱱ ᱠᱮᱫᱟ, ᱱᱚᱰᱮ ᱵᱟᱹᱧ ᱠᱩᱥᱤᱭᱟᱫᱟ, ᱛᱚᱠᱷᱚᱱ ᱫᱚ ᱟᱨᱚ ᱥᱟᱦᱟᱨ ᱨᱮ ᱦᱮᱞᱟᱣ ᱠᱟᱛᱮ ᱢᱤᱫᱴᱮᱱ ᱫᱟᱞᱟᱱ ᱠᱮᱫᱟ ᱥᱮ ᱯᱮ ᱛᱟᱞᱟᱧ ᱵᱤᱞᱰᱤᱝ ᱠᱮᱫᱟ᱾ ᱠᱤᱱᱛᱩ ᱜᱚᱡ ᱠᱟᱛᱮ ᱡᱚᱠᱷᱚᱱ ᱚᱲᱟᱜ ᱫᱩᱣᱟᱹᱨ ᱵᱚᱱ ᱵᱮᱱᱟᱣ ᱟᱠᱚ ᱠᱟᱱᱟ, ᱚᱱᱟ ᱚᱲᱟᱜ ᱫᱩᱣᱟᱹᱨ ᱫᱚ ᱵᱟᱵᱚᱱ ᱯᱟᱞᱴᱟᱣ ᱫᱟᱲᱮᱭᱟᱜᱼᱟ᱾ ᱵᱟᱨᱭᱟ ᱜᱮ ᱚᱲᱟᱜ ᱫᱩᱣᱟᱹᱨ, ᱢᱟᱹᱱᱢᱤᱭᱟᱜ ᱫᱚ ᱵᱟᱨᱭᱟ ᱜᱮ ᱚᱲᱟᱜ ᱫᱩᱣᱟᱹᱨ, ᱢᱤᱫᱴᱮᱱ ᱫᱚ ᱜᱚᱡ ᱠᱟᱛᱮ ᱟᱨ ᱢᱤᱫᱴᱮᱱ ᱫᱚ ᱡᱤᱣᱮᱫ ᱛᱟᱦᱮᱸ ᱛᱮ᱾ ᱢᱟᱱᱮ ᱱᱚᱣᱟ ᱜᱮ ᱟᱞᱮ ᱡᱟᱦᱟᱸ ᱥᱮᱨᱣᱟ ᱪᱚᱨᱪᱟ ᱥᱮ ᱥᱮᱨᱣᱟ ᱞᱮᱠᱟᱛᱮ ᱡᱟᱦᱟᱸ ᱵᱚᱱ ᱟᱸᱡᱚᱢ ᱟᱹᱜᱩ ᱟᱠᱟᱫᱟ ᱡᱮ ᱵᱟᱝ ᱟᱵᱚ ᱫᱚ ᱡᱚᱠᱷᱚᱱ ᱡᱤᱞᱤᱧ ᱦᱚᱨ ᱰᱟᱦᱟᱨ ᱵᱚᱱ ᱦᱮᱞᱟᱜᱼᱟ ᱥᱮ ᱜᱚᱡ ᱦᱚᱲ ᱡᱚᱠᱷᱚᱱ ᱜᱚᱜ ᱛᱷᱟᱱ ᱠᱟᱛᱮ ᱵᱚᱱ ᱤᱫᱤ ᱠᱚᱣᱟ, ᱩᱱ ᱡᱚᱠᱷᱚᱱ ᱱᱟᱠᱤ ᱡᱟᱦᱟᱸ ᱚᱠᱟ ᱮᱨᱤᱭᱟ ᱨᱮᱵᱚᱱ ᱵᱚᱞᱚᱜᱼᱟ, ᱡᱟᱭᱜᱟ ᱵᱚᱱ ᱠᱤᱨᱤᱧᱟ᱾ ᱪᱮᱫ ᱞᱮᱠᱟ ᱡᱟᱭᱜᱟ ᱵᱚᱱ ᱠᱤᱨᱤᱧᱟ? ᱢᱟᱱᱮ ᱟᱵᱚ ᱡᱟᱦᱟᱸᱭ ᱨᱮᱱ ᱠᱩᱰᱟᱹᱢ ᱱᱟᱭᱠᱮ ᱛᱟᱦᱮᱱᱟᱭ ᱥᱮ ᱟᱵᱚ ᱡᱟᱦᱟᱸᱭ ᱟᱨᱠᱤ ᱢᱚᱪᱟᱨᱮ ᱥᱮᱸᱜᱮᱞᱟᱭ ᱠᱟᱱᱟᱭ, ᱩᱱᱤ ᱚᱱᱟ ᱦᱚᱲ ᱛᱚᱯᱟ ᱮᱨᱤᱭᱟ ᱨᱮ ᱟᱹᱣᱨᱤ ᱵᱚᱞᱚᱜ ᱞᱟᱦᱟᱨᱮ ᱠᱟᱹᱣᱰᱤ, ᱥᱤᱸᱫᱩᱨ ᱥᱮ ᱛᱟᱢᱵᱟ ᱯᱚᱭᱥᱟ ᱟᱛᱮ ᱩᱱᱤ ᱡᱟᱭᱜᱟᱭ ᱠᱤᱨᱤᱧᱟᱭ᱾ ᱚᱠᱚᱭ ᱵᱟᱝ ᱫᱚ ᱡᱟᱦᱟᱸᱭᱮ ᱵᱚᱸᱜᱟ ᱛᱟᱞᱟᱭᱮᱱ, ᱩᱱᱤ ᱧᱩᱛᱩᱢ ᱛᱮ ᱡᱟᱭᱜᱟᱭ ᱠᱤᱨᱤᱧᱟᱭ, ᱛᱚᱵᱮ ᱡᱮ ᱩᱱᱤ ᱫᱚᱵᱚᱱ ᱡᱟᱭᱜᱟᱭᱮᱭᱟ ᱚᱸᱰᱮ᱾ ᱮᱵᱟᱨᱮ ᱚᱱᱠᱟᱱ ᱡᱟᱭᱜᱟ ᱦᱚᱸ ᱡᱟᱦᱟᱸᱭ ᱠᱚ ᱫᱟᱞᱟᱞᱤᱭᱮᱫᱟ, ᱟᱫᱚ ᱩᱱᱠᱩ ᱫᱚ ᱪᱮᱫ ᱮᱢ ᱢᱮᱛᱟ ᱠᱚᱣᱟ? ᱩᱱᱠᱩ ᱫᱚ ᱪᱮᱫ ᱞᱮᱠᱟ, ᱟᱵᱚ ᱥᱟᱶᱛᱟ ᱥᱚᱢᱟᱡᱽ ᱨᱮᱫᱚ ᱪᱮᱫ ᱞᱮᱠᱟ ᱢᱟᱹᱱᱢᱤ ᱵᱚᱱ ᱢᱮᱛᱟ ᱠᱚᱣᱟ ᱡᱮ ᱚᱱᱠᱟᱱ ᱡᱟᱭᱜᱟ ᱡᱟᱦᱟᱸᱭ ᱠᱚ ᱫᱟᱞᱟᱞᱤᱭᱮᱫᱟ, ᱡᱟᱦᱟᱸᱭ ᱥᱟᱱᱛᱟᱲ ᱥᱚᱢᱟᱡᱽ ᱨᱮᱱ ᱥᱟᱶᱛᱮ, ᱢᱟᱱᱮ ᱥᱟᱱᱛᱟᱲ ᱦᱩᱭ ᱠᱟᱛᱮ, ᱛᱟᱦᱞᱮ ᱱᱩᱠᱩ ᱫᱚ ᱪᱮᱫ ᱞᱮᱠᱟ ᱵᱚᱱ ᱢᱮᱛᱟ ᱠᱚᱣᱟ? ᱡᱮᱦᱮᱛᱩ ᱠᱳᱢᱯᱟᱱᱤ ᱯᱨᱚᱛᱷᱚᱢ ᱫᱚᱭ ᱢᱮᱱ ᱞᱮᱫᱟᱭ ᱡᱮ ᱵᱟᱝ, ᱚᱱᱛᱮ ᱫᱚ ᱟᱯᱮᱭᱟᱜ ᱥᱚᱥᱟᱱ ᱮᱨᱤᱭᱟ ᱠᱟᱱᱟ, ᱵᱟᱹᱧ ᱵᱚᱞᱚᱜᱼᱟ, ᱛᱟᱦᱞᱮ ᱤᱧ ᱫᱚ ᱱᱚᱛᱮ ᱜᱤᱧ ᱵᱮᱱᱟᱣᱟ᱾ ᱠᱤᱱᱛᱩ ᱯᱚᱨᱚᱵᱚᱨᱛᱤ ᱟᱨᱚ ᱪᱤᱠᱟ ᱪᱚᱭ ᱵᱩᱡᱽ ᱠᱮᱫ, ᱟᱫᱚ ᱱᱚᱛᱮ ᱢᱟᱨ ᱢᱟᱨ ᱵᱟᱣᱩᱱᱰᱟᱨᱤ ᱫᱷᱩᱨᱟᱹᱣ ᱟᱠᱟᱱᱟ᱾ ᱥᱮ ᱟᱵᱚ, ᱟᱨ ᱟᱵᱟᱨ ᱟᱵᱚ ᱥᱟᱱᱛᱟᱲ ᱠᱚᱜᱮ ᱠᱟᱹᱢᱤ ᱠᱚ, ᱟᱫᱚ ᱟᱵᱚ ᱫᱚ ᱠᱟᱹᱢᱤ ᱱᱟᱞᱦᱟ ᱦᱚᱲ, ᱠᱤᱪᱷᱩ ᱦᱟᱡᱨᱤ ᱯᱚᱭᱥᱟ ᱠᱚ ᱮᱢᱚᱜ ᱠᱷᱟᱡ ᱫᱚᱵᱚᱱ ᱠᱟᱹᱢᱤ ᱜᱮᱭᱟ᱾ ᱩᱱᱤ ᱠᱟᱹᱢᱤ ᱦᱚᱲᱟᱜ ᱛᱚ ᱫᱳᱥ ᱵᱟᱹᱱᱩᱜᱼᱟ᱾ ᱩᱱᱤ ᱠᱚᱨᱟᱣ ᱫᱟᱭ, ᱡᱟᱦᱟᱸᱭᱟᱜ ᱟᱹᱪᱩ ᱛᱮᱭ ᱠᱚᱨᱟᱣ ᱫᱟᱭ, ᱥᱚᱵ ᱪᱟᱭᱛᱮ ᱩᱱᱤ ᱦᱩᱭᱩᱜ ᱠᱟᱱᱟᱭ ᱫᱳᱥᱤ᱾ ᱡᱮ ᱟᱢ ᱵᱟᱲᱟᱭ ᱠᱟᱛᱮ ᱨᱮᱦᱚᱸ ᱱᱚᱣᱟ ᱫᱚ ᱦᱚᱲ ᱛᱚᱯᱟ ᱮᱨᱤᱭᱟ ᱠᱟᱱᱟ, ᱟᱢ ᱪᱤᱠᱟ ᱠᱟᱛᱮᱢ ᱢᱮᱛᱟᱭᱟ ᱡᱮ ᱱᱚᱛᱮ ᱠᱚᱨᱟᱣ ᱢᱮ? ᱮᱠᱟᱞ, ᱮᱠᱟᱞ᱾ ᱟᱹᱰᱤ ᱦᱟᱦᱟᱲᱟᱜ ᱠᱟᱛᱷᱟ ᱡᱮ ᱱᱤᱛ ᱵᱟᱰᱟᱭ ᱧᱟᱢᱚᱜ ᱠᱟᱱᱟ, ᱛᱩᱲᱤ ᱵᱷᱤᱛᱨᱤ ᱨᱮᱜᱮ ᱵᱷᱩᱛ ᱢᱮᱱᱟᱜ ᱟᱠᱟᱫ ᱠᱚᱣᱟ᱾ ᱱᱚᱝᱠᱟᱱᱟᱜ ᱞᱟᱞᱦᱟᱣ ᱛᱮ ᱡᱟᱦᱟᱸᱭ ᱠᱚ ᱟᱯᱱᱟᱨ ᱨᱮᱱ ᱦᱚᱲ ᱥᱟᱞᱟᱜ ᱠᱚ ᱜᱟᱫᱫᱟᱨᱤᱭᱮᱫᱟ, ᱫᱟᱨᱟᱭ ᱠᱟᱱ ᱫᱤᱱ ᱨᱮ ᱯᱟᱞᱮᱱ ᱪᱚᱴ ᱪᱟᱸᱫᱚ ᱦᱚᱸ ᱱᱩᱠᱩ ᱫᱚ ᱵᱟᱭ ᱤᱠᱟᱹ ᱠᱚᱣᱟ᱾ ᱚᱱᱟ ᱦᱚᱸ ᱢᱟᱲᱜᱷᱟᱹᱴᱤ ᱞᱮᱠᱟᱱ ᱡᱟᱭᱜᱟ᱾ ᱡᱟᱦᱟᱸ ᱢᱟᱲᱜᱷᱟᱹᱴᱤ ᱨᱮᱫᱚ ᱡᱚᱛᱚ ᱦᱚᱲᱟᱜ ᱢᱤᱫᱴᱟᱝ ᱜᱮ ᱩᱯᱨᱩᱢ, ᱩᱱᱤ ᱫᱚ ᱢᱟᱹᱲᱤ ᱠᱟᱱᱟᱭ ᱢᱮᱱᱛᱮ᱾ ᱮᱱᱛᱮ ᱠᱷᱟᱱ ᱦᱚᱸᱜᱼᱚ ᱱᱚᱣᱟ ᱴᱷᱟᱶ ᱵᱟᱵᱚᱫ ᱛᱮᱦᱚᱸ ᱛᱤᱦᱤᱧ ᱡᱚᱠᱷᱚᱱ ᱫᱚᱨᱫᱟᱢᱚᱜ ᱠᱟᱱᱟ, ᱱᱚᱣᱟ ᱴᱷᱟᱶ ᱵᱟᱵᱚᱫ ᱛᱮᱦᱚᱸ ᱡᱚᱠᱷᱚᱱ ᱫᱟᱞᱟᱞᱤ ᱠᱟᱹᱢᱤ ᱦᱚᱨᱟ ᱦᱩᱭᱩᱜᱚᱜ ᱠᱟᱱᱟ, ᱮᱸᱰᱮᱠᱷᱟᱱ ᱟᱭᱢᱟ ᱠᱤᱪᱷᱩ ᱠᱩᱠᱞᱤ ᱨᱟᱠᱟᱵ ᱜᱮᱭᱟ᱾ ᱵᱟᱹᱭᱨᱤ ᱢᱟ ᱡᱟᱦᱟᱸᱭ ᱠᱟᱱ ᱜᱮᱭ, ᱩᱱᱤ ᱫᱚ ᱵᱟᱹᱭᱨᱤ ᱜᱮᱭ ᱛᱟᱦᱮᱱᱟ, ᱟᱨ ᱟᱯᱱᱟᱨ ᱦᱚᱲ ᱦᱚᱸ ᱡᱩᱫᱤ ᱵᱟᱹᱭᱨᱤ ᱞᱮᱠᱟᱛᱮᱭ ᱛᱤᱸᱜᱩᱱᱟ, ᱮᱸᱰᱮᱠᱷᱟᱱ ᱫᱚ ᱡᱟᱞᱟ ᱠᱷᱚᱱᱟᱜ ᱦᱚᱸ ᱟᱨᱚ ᱡᱟᱹᱥᱛᱤ ᱡᱟᱞᱟ ᱨᱮᱱᱟᱜ ᱠᱟᱱᱟ᱾ ᱪᱟᱞᱟᱜ ᱟᱹᱧ ᱦᱤᱨᱟᱞᱟᱞ ᱜᱚᱢᱠᱮ ᱴᱷᱮᱱᱤᱧ ᱪᱟᱞᱟᱜᱼᱟ᱾ ᱦᱤᱨᱟᱞᱟᱞ ᱜᱚᱢᱠᱮ, ᱦᱚᱸᱜᱼᱚᱭ ᱡᱮ ᱚᱸᱰᱮᱱᱟᱜ ᱡᱟᱦᱟᱸ ᱢᱟᱲᱜᱷᱟᱹᱴᱤ, ᱚᱱᱮ ᱚᱱᱟ ᱢᱟᱲᱜᱷᱟᱹᱴᱤ ᱛᱤᱦᱤᱧ ᱢᱤᱫᱴᱟᱝ ᱠᱳᱢᱯᱟᱱᱤᱭᱟᱜ ᱫᱚᱠᱷᱚᱞ ᱨᱮ ᱪᱟᱞᱟᱜ ᱠᱟᱱᱟ, ᱱᱚᱣᱟ ᱵᱟᱵᱚᱫ ᱛᱮ ᱟᱯᱮ ᱞᱟᱹᱲᱦᱟᱹᱭ ᱞᱟᱹᱜᱤᱫ ᱯᱮ ᱠᱩᱨᱩᱢᱩᱴᱩᱭᱮᱫᱟ, ᱢᱮᱱᱠᱷᱟᱱ ᱱᱚᱣᱟ ᱵᱟᱵᱚᱫ ᱛᱮ ᱟᱯᱮ BLRO, DLRO ᱱᱩᱠᱩ ᱠᱚ ᱥᱟᱞᱟᱜ ᱯᱮ ᱨᱚᱯᱚᱲ ᱟᱠᱟᱱᱟ, ᱵᱟᱰᱟᱭ ᱦᱚᱪᱚ ᱟᱠᱟᱫ ᱠᱚᱣᱟ ᱯᱮ ᱱᱚᱣᱟ ᱵᱟᱵᱚᱫ ᱛᱮ ᱡᱟᱦᱟᱱᱟᱜ? ᱦᱮᱸ, ᱡᱚᱦᱟᱨ ᱜᱮ᱾ ᱦᱮᱸ, ᱡᱚᱦᱟᱨ᱾ ᱧᱮᱧᱮᱞᱤᱭᱟᱹ ᱦᱚᱲ ᱜᱮ ᱡᱚᱦᱟᱨ᱾ ᱟᱨ ᱟᱵᱚ ᱴᱨᱟᱭᱤᱵᱽ ᱴᱤᱵᱷᱤ ᱨᱮᱱ ᱯᱩᱨᱟᱹ ᱴᱤᱢ ᱜᱮ ᱡᱚᱦᱟᱨ, ᱟᱹᱰᱤ ᱟᱹᱰᱤ ᱥᱟᱨᱦᱟᱣ᱾ ᱦᱮᱸ, ᱟᱞᱮ ᱱᱚᱣᱟ ᱞᱟᱦᱟᱨᱮ, ᱟᱞᱮ ᱛᱚ ᱱᱚᱣᱟ ᱥᱟᱝᱜᱚᱴᱷᱚᱱᱤᱠ ᱵᱷᱟᱵ ᱛᱮᱫᱚ ᱱᱮ ᱠᱚᱫᱤᱱ ᱞᱟᱦᱟᱞᱮ ᱚᱯᱷᱤᱥᱤᱭᱟᱞ ᱞᱮ ᱵᱩᱡᱽ ᱧᱟᱢ ᱠᱮᱫᱟ᱾ ᱱᱚᱣᱟ ᱞᱟᱦᱟ ᱚᱱᱟ ᱠᱟᱹᱢᱤ ᱫᱚ 1.5-2 ᱵᱚᱪᱷᱚᱨ ᱞᱟᱦᱟ ᱠᱷᱚᱱ ᱜᱮ ᱪᱟᱞᱟᱜ ᱠᱟᱱᱟ᱾ ᱦᱮᱸ, ᱟᱫᱚ ᱚᱱᱟ ᱠᱟᱹᱢᱤ ᱡᱚᱠᱷᱚᱱ ᱪᱟᱞᱟᱜ ᱠᱟᱱᱟ, ᱟᱵᱚᱣᱟᱜ ᱡᱟᱦᱟᱸ ᱚᱱᱟ ᱥᱚᱥᱟᱱ ᱢᱮᱱᱟᱜᱼᱟ, ᱚᱱᱟ ᱥᱚᱥᱟᱱ ᱥᱮᱫ ᱡᱚᱠᱷᱚᱱᱮ ᱵᱟᱣᱩᱱᱰᱟᱨᱤᱭᱮᱫᱟ ᱥᱮ ᱚᱱᱛᱮ ᱠᱟᱹᱢᱤᱭᱮᱫᱟ, ᱚᱱᱟ ᱚᱠᱛᱚ ᱨᱮᱜᱮ ᱚᱱᱟ ᱮᱞᱟᱠᱟ ᱨᱮᱱ ᱦᱚᱲ ᱠᱚ, ᱢᱟᱱᱮ ᱰᱟᱢᱨᱟ ᱮᱞᱟᱠᱟ, ᱟᱲᱟ ᱰᱟᱸᱜᱟ, ᱟᱨ ᱚᱱᱛᱮ ᱢᱮᱱᱟᱜᱼᱟ ᱟᱥᱛᱟ ᱰᱟᱸᱜᱟ, ᱢᱩᱨᱩᱜ ᱜᱷᱩᱴᱩ, ᱱᱚᱜᱼᱚ ᱱᱚᱣᱟ ᱠᱤᱪᱷᱩ ᱟᱛᱳ ᱢᱮᱱᱟᱜᱼᱟ ᱡᱟᱦᱟᱸ ᱫᱚ ᱥᱩᱨ ᱜᱮᱭᱟ, ᱟᱫᱚ ᱫᱟᱢᱳᱫᱚᱨ ᱱᱟᱹᱭ ᱟᱲᱮ ᱥᱩᱨ ᱨᱮ, ᱩᱱᱠᱩ ᱩᱱ ᱥᱚᱢᱚᱭ ᱚᱱᱟ ᱠᱚ ᱠᱚᱢᱯᱞᱮᱱ ᱞᱮᱫᱟ ᱠᱚ᱾ ᱠᱚᱢᱯᱞᱮᱱ ᱫᱚᱠᱚ ᱮᱢ ᱞᱮᱫ ᱜᱮᱭᱟ, ᱠᱚᱨᱯᱳᱨᱮᱥᱚᱱ ᱴᱷᱮᱱ ᱠᱚ ᱮᱢ ᱟᱠᱟᱫᱟ, ᱟᱨ BLRO ᱥᱛᱚᱨ ᱨᱮᱦᱚᱸ ᱠᱚ ᱮᱢ ᱟᱠᱟᱫᱟ, ᱩᱱᱠᱩ ᱠᱚ ᱮᱢ ᱟᱠᱟᱫᱟ᱾ ᱠᱤᱱᱛᱩ ᱥᱟᱝᱜᱚᱴᱷᱚᱱᱤᱠ ᱵᱷᱟᱵᱛᱮ ᱡᱚᱠᱷᱚᱱ ᱟᱞᱮ ᱞᱮ ᱵᱩᱡᱽ ᱠᱮᱫᱟ, ᱩᱱᱠᱩ ᱠᱚ ᱧᱮᱞ ᱮᱫᱟ ᱟᱠᱚᱣᱟᱜ ᱟᱭᱚᱛᱛᱚ ᱵᱷᱤᱛᱤᱨ ᱨᱮ ᱱᱚᱣᱟ ᱨᱚᱠᱟᱣ ᱵᱟᱝ ᱜᱟᱱᱚᱜ ᱠᱟᱱᱟ᱾ ᱩᱱ ᱥᱚᱢᱚᱭ ᱟᱵᱚ ᱥᱚᱢᱟᱡᱽ ᱨᱮᱱ ᱦᱚᱲ ᱠᱚ ᱞᱟᱹᱭ ᱟᱠᱚ ᱠᱟᱱᱟ᱾ ᱥᱚᱢᱟᱡᱽ ᱨᱮᱱ ᱦᱚᱲ ᱡᱚᱠᱷᱚᱱ ᱠᱚ ᱞᱟᱹᱭ ᱟᱠᱚᱣᱟ, ᱛᱚ ᱩᱱᱠᱩ ᱠᱤᱪᱷᱩ ᱥᱚᱞᱟ ᱯᱚᱨᱟᱢᱚᱨᱥᱚ ᱮᱢ ᱠᱟᱛᱮ ᱡᱮ ᱱᱚᱝᱠᱟ ᱦᱚᱦᱚᱭ ᱯᱮ ᱡᱮ ᱥᱚᱢᱟᱡᱽ ᱨᱮᱱ ᱦᱚᱲ ᱵᱚᱱ ᱤᱱᱠᱞᱩᱰ ᱫᱟᱲᱮᱭᱟᱜᱼᱟ, ᱥᱟᱢᱟᱡᱤᱠ ᱵᱷᱟᱵᱛᱮ ᱱᱚᱣᱟ ᱞᱟᱹᱲᱦᱟᱹᱭ ᱵᱚᱱ ᱞᱟᱹᱲᱦᱟᱹᱭᱟ᱾ ᱚᱱᱟ ᱚᱠᱛᱚ ᱨᱮ ᱩᱱᱠᱩ ᱡᱚᱠᱷᱚᱱ ᱚᱸᱰᱮ ᱠᱚ ᱵᱟᱲᱟᱭ ᱦᱚᱪᱚ ᱠᱮᱫᱟ, 29 ᱛᱟᱹᱨᱤᱠᱷ ᱱᱚᱜᱼᱚᱭ ᱪᱟᱞᱟᱣᱮᱱ ᱨᱚᱵᱤᱵᱟᱨ ᱦᱤᱞᱳᱜ ᱟᱞᱮ ᱚᱱᱟ ᱥᱚᱥᱟᱱ ᱴᱷᱮᱱ ᱜᱮᱞᱮ ᱫᱩᱲᱩᱵ ᱮᱱᱟ᱾ ᱛᱚ ᱟᱹᱰᱤ ᱩᱛᱟᱹᱨ 1000 ᱠᱷᱚᱱ ᱡᱟᱹᱥᱛᱤ ᱦᱚᱲ ᱠᱚ ᱡᱟᱣᱨᱟ ᱞᱮᱱᱟ ᱚᱸᱰᱮ᱾ ᱟᱨ ᱚᱸᱰᱮ ᱜᱮ ᱱᱚᱣᱟ ᱠᱚ ᱟᱞᱳᱪᱚᱱᱟ ᱦᱩᱭᱱᱟ᱾ ᱚᱸᱰᱮ ᱞᱮ ᱵᱩᱡᱽ ᱧᱟᱢ ᱠᱮᱫᱟ, ᱞᱟᱦᱟᱛᱮ ᱩᱱᱠᱩ ᱫᱚ ᱱᱚᱣᱟ ᱢᱮᱱ ᱦᱚᱸᱠᱚ ᱢᱮᱱ ᱠᱟᱣᱫᱟ ᱩᱱᱤ ᱠᱳᱢᱯᱟᱱᱤ, ᱟᱨ ᱠᱤᱪᱷᱩ ᱞᱤᱠᱷᱤᱛ ᱦᱚᱸᱠᱚ ᱮᱢ ᱟᱠᱟᱫᱟ᱾ ᱟᱫᱚ ᱮᱱᱦᱤᱞᱳᱜ ᱡᱟᱦᱟᱸ ᱞᱮ ᱜᱟᱞᱢᱟᱨᱟᱣ ᱜᱚᱴᱟ ᱠᱮᱫᱟ ᱠᱚ, ᱟᱹᱰᱤ ᱩᱛᱟᱹᱨ ᱦᱚᱲ ᱠᱚ ᱡᱟᱣᱨᱟ ᱞᱮᱱᱟ᱾ ᱥᱟᱢᱟᱡᱤᱠ ᱯᱷᱳᱨᱟᱢ ᱛᱮ ᱱᱚᱣᱟ ᱠᱚᱫᱚ ᱞᱟᱹᱲᱦᱟᱹᱭ ᱟᱨᱟᱢᱵᱷᱚᱭᱮᱱᱟ᱾ ᱛᱚ ᱡᱚᱛᱚ ᱦᱚᱲ ᱠᱚ ᱢᱮᱱᱫᱟ, ᱨᱚᱠᱟᱣ ᱟᱵᱚᱱ ᱱᱚᱣᱟ᱾ ᱡᱮ ᱵᱷᱟᱵᱛᱮ ᱱᱩᱭ ᱟᱭᱟᱜ ᱡᱟᱦᱟᱸ ᱮᱨᱤᱭᱟ ᱠᱟᱱ ᱛᱟᱭᱟ, ᱡᱩᱫᱤᱭᱳ ᱡᱟᱦᱟᱸ ᱮᱨᱤᱭᱟ ᱟᱭ ᱚᱱᱟ ᱯᱷᱮᱠᱴᱨᱤ ᱵᱮᱱᱟᱣ ᱮᱫᱟ, ᱚᱱᱟ ᱯᱷᱮᱠᱴᱨᱤ ᱠᱚᱫᱚ ᱯᱩᱨᱟᱹ ᱵᱷᱮᱥᱴᱮᱰ ᱞᱮᱱᱰ ᱠᱟᱱᱟ᱾ ᱟᱫᱚ ᱵᱷᱮᱥᱴᱮᱰ ᱞᱮᱱᱰ ᱪᱤᱠᱟ ᱠᱟᱛᱮ ᱞᱤᱡ ᱮ ᱧᱟᱢ ᱠᱮᱫᱟ, ᱪᱤᱠᱟ ᱠᱟᱛᱮ ᱩᱱᱤ ᱚᱸᱰᱮ ᱠᱟᱹᱨᱠᱷᱟᱱᱟ ᱠᱚᱨᱟᱣ ᱨᱮᱱᱟᱜ ᱚᱱᱩᱢᱚᱛᱤ ᱧᱟᱢ ᱠᱮᱫᱟ, ᱱᱚᱣᱟ ᱦᱚᱸ ᱢᱤᱫᱴᱟᱝ ᱠᱚᱥᱪᱮᱱ ᱠᱟᱱᱟ᱾ ᱠᱟᱨᱚᱱ ᱟᱵᱚ ᱵᱟᱲᱟᱭ ᱡᱮ ᱡᱟᱦᱟᱸ ᱵᱷᱮᱥᱴᱮᱰ ᱡᱚᱢᱤ ᱠᱚ ᱛᱟᱦᱮᱱᱟ, ᱚᱱᱟ ᱥᱩᱨ ᱥᱩᱯᱩᱨ ᱡᱟᱦᱟᱸ ᱪᱟᱹᱥᱤ ᱠᱚᱠᱚ ᱛᱟᱦᱮᱱᱟ, ᱵᱤᱥᱮᱥ ᱠᱚᱨᱮ ᱡᱟᱦᱟᱸᱭ ᱟᱵᱚ ᱟᱹᱫᱤᱵᱟᱹᱥᱤ ᱠᱚ, ᱩᱱᱠᱩ ᱠᱚᱣᱟᱜ ᱜᱮ ᱚᱱᱟ ᱦᱚᱠ ᱫᱟᱹᱨᱤ ᱛᱟᱦᱮᱸ ᱠᱟᱛᱷᱟ, ᱩᱱᱠᱩ ᱜᱮ ᱯᱟᱴᱴᱟ ᱧᱟᱢ ᱨᱮᱱᱟᱜ ᱠᱟᱛᱷᱟ, ᱥᱮ ᱫᱚᱠᱷᱚᱞᱫᱟᱨ ᱦᱤᱥᱟᱹᱵ ᱛᱮᱦᱚᱸ ᱩᱱᱠᱩ ᱜᱮ ᱧᱟᱢ ᱨᱮᱱᱟᱜ ᱠᱟᱛᱷᱟ᱾ ᱢᱮᱱᱠᱷᱟᱱ ᱱᱚᱰᱮ ᱩᱱᱠᱩ ᱚᱱᱟ ᱥᱩᱨ ᱨᱮᱱ ᱥᱟᱱᱛᱟᱲ ᱠᱚ ᱵᱟᱝ ᱧᱟᱢ ᱠᱟᱛᱮ, ᱟᱹᱫᱤᱵᱟᱹᱥᱤ ᱠᱚ ᱵᱟᱝ ᱧᱟᱢ ᱠᱟᱛᱮ, ᱛᱮᱦᱮᱧ ᱢᱤᱫᱴᱟᱝ ᱠᱳᱢᱯᱟᱱᱤ ᱵᱤᱠᱨᱚᱢ ᱥᱳᱞᱟᱨ ᱯᱷᱮᱠᱴᱨᱤ, ᱩᱱᱤ ᱚᱱᱟ ᱞᱤᱡ ᱮ ᱧᱟᱢ ᱠᱮᱫᱟ, ᱥᱮ ᱩᱱᱤ ᱪᱤᱠᱟ ᱠᱟᱛᱮ ᱯᱷᱮᱠᱴᱨᱤ ᱠᱚᱨᱟᱣ ᱚᱸᱰᱮ ᱚᱱᱩᱢᱚᱛᱤ ᱧᱟᱢ ᱠᱮᱫᱟ, ᱱᱚᱣᱟ ᱦᱚᱸ ᱢᱤᱫᱴᱟᱝ ᱠᱚᱥᱪᱮᱱ ᱠᱟᱱᱟ, ᱱᱚᱣᱟ ᱛᱚᱫᱚᱱᱛᱚ ᱦᱩᱭ ᱫᱚᱨᱠᱟᱨ ᱠᱟᱱᱟ᱾ ᱛᱚ ᱱᱚᱰᱮ ᱱᱚᱣᱟ ᱜᱚᱴᱟᱭᱮᱱᱟ ᱡᱮ ᱱᱚᱣᱟ ᱠᱚ ᱟᱡ ᱡᱟᱦᱟᱸ ᱮᱨᱤᱭᱟ ᱚᱱᱛᱮ ᱢᱟ ᱦᱟᱸᱜ ᱚᱲᱟᱜ ᱟᱠᱟᱫᱟᱭ, ᱟᱡ ᱠᱤᱪᱷᱩ ᱠᱟᱹᱢᱤ ᱠᱚ ᱠᱟᱹᱢᱤ ᱠᱟᱫᱟ, ᱚᱱᱟ ᱫᱚ ᱦᱟᱸᱜ ᱨᱟᱹᱯᱩᱫ ᱫᱚ ᱵᱟᱝ ᱜᱟᱱᱚᱜ ᱠᱟᱱᱟ᱾ ᱢᱮᱱᱠᱷᱟᱱ ᱡᱟᱦᱟᱸ ᱟᱵᱚᱣᱟᱜ ᱦᱚᱲ ᱛᱚᱯᱟ ᱢᱮᱱᱟᱜ ᱛᱟᱵᱚᱱᱟ ᱢᱟᱲᱜᱷᱟᱴᱤ, ᱚᱱᱛᱮ ᱡᱚᱠᱷᱚᱱ ᱩᱱᱤ ᱵᱟᱣᱩᱱᱰᱟᱨᱤ ᱮᱫᱟᱭ ᱟᱨ ᱢᱤᱫᱴᱟᱝ ᱦᱚᱨ ᱢᱮᱱᱟᱜᱼᱟ, ᱚᱱᱟ ᱦᱚᱨ ᱦᱚᱸ ᱵᱟᱣᱩᱱᱰᱟᱨᱤ ᱥᱟᱞᱟᱜ ᱮᱫᱟ, ᱩᱱ ᱥᱚᱢᱚᱭ ᱱᱩᱠᱩ ᱵᱟᱫᱷᱟ ᱠᱚ ᱮᱢ ᱮᱫᱟ᱾ ᱞᱟᱦᱟ ᱛᱮᱠᱚ ᱢᱮᱛᱟᱫ ᱛᱟᱦᱮᱱᱟ ᱢᱚᱪᱟᱛᱮ ᱡᱮ ᱟᱞᱚᱢ ᱞᱟᱦᱟᱜᱼᱟ, ᱟᱫᱚ ᱩᱱᱤ ᱢᱮᱱᱫᱟ ᱴᱷᱤᱠ ᱟᱪᱷᱮ ᱵᱟᱹᱧ ᱞᱟᱦᱟᱜᱼᱟ᱾ ᱟᱨ ᱡᱚᱠᱷᱚᱱᱮ ᱧᱮᱞ ᱮᱫᱟ ᱦᱚᱭᱛᱳ ᱱᱩᱠᱩ ᱱᱤᱡᱮ ᱵᱷᱤᱛᱤᱨ ᱨᱮ ᱴᱷᱤᱠ ᱵᱟᱹᱱᱩᱜᱼᱟ, ᱩᱱ ᱫᱚ ᱵᱟᱹᱭ ᱵᱟᱹᱭᱛᱮ ᱟᱨᱚ ᱚᱱᱛᱮ ᱞᱟᱦᱟᱭ ᱫᱷᱩᱨᱟᱹᱣ ᱮᱱᱟ, ᱵᱟᱣᱩᱱᱰᱟᱨᱤ ᱫᱷᱩᱨᱟᱹᱣ ᱮᱱᱟ᱾ ᱚᱱᱟ ᱚᱠᱛᱮ ᱟᱨᱚ ᱠᱚ ᱚᱵᱡᱮᱠᱥᱚᱱ ᱠᱮᱫᱟ, ᱚᱵᱡᱮᱠᱥᱚᱱ ᱠᱟᱛᱮ ᱦᱚᱸ ᱵᱟᱠᱚ ᱫᱟᱲᱮᱭᱟᱜ ᱛᱮ ᱟᱵᱚ ᱥᱚᱢᱟᱡᱽ ᱨᱮᱱ ᱦᱚᱲ ᱠᱚ ᱞᱟᱹᱭ ᱟᱵᱚᱱᱟ᱾ ᱩᱱ ᱚᱠᱛᱮ ᱱᱚᱣᱟ 29 ᱛᱟᱹᱨᱤᱠᱷ ᱞᱮ ᱜᱟᱞᱢᱟᱨᱟᱣ ᱚᱸᱰᱮ ᱞᱮ ᱫᱩᱲᱩᱵ ᱮᱱᱟ᱾ ᱫᱩᱲᱩᱵ ᱠᱟᱛᱮ ᱱᱚᱣᱟ ᱜᱚᱴᱟ ᱮᱱᱟ ᱟᱨ ᱠᱚ ᱢᱮᱱ ᱦᱚᱴᱚ ᱟᱫᱮᱭᱟ ᱡᱮ ᱟᱢ ᱛᱮᱦᱮᱧ ᱠᱷᱚᱱ ᱱᱚᱰᱮ ᱟᱞᱚᱢ ᱠᱟᱹᱢᱤ ᱦᱟᱛᱟᱲᱟ, ᱡᱚᱛᱚ ᱠᱷᱚᱱ ᱱᱚᱰᱮ ᱱᱚᱣᱟ ᱨᱮᱱᱟᱜ ᱢᱤᱢᱟᱝᱥᱟ ᱵᱟᱝ ᱦᱩᱭᱩᱜ ᱠᱟᱱ ᱟᱞᱚᱢ ᱠᱟᱹᱢᱤᱭᱟ᱾ ᱱᱮᱜᱼᱮ ᱱᱤᱭᱟᱹ ᱰᱤᱥᱤᱥᱚᱱ ᱦᱩᱭᱱᱟ᱾ ᱟᱨ ᱱᱚᱝᱠᱟ ᱜᱮ ᱱᱟᱹᱭ ᱟᱲᱮ ᱟᱲᱮ ᱛᱮ ᱡᱟᱦᱟᱸ ᱛᱤᱱᱟᱹᱜ ᱟᱵᱚᱣᱟᱜ ᱵᱤᱥᱮᱥ ᱠᱟᱛᱮ ᱱᱚᱣᱟ ᱫᱟᱢᱳᱫᱚᱨ ᱛᱩᱯᱩᱱ ᱱᱟᱹᱭ ᱡᱟᱦᱟᱸ, ᱱᱚᱣᱟ ᱟᱲᱮ ᱟᱲᱮ ᱛᱮ ᱟᱹᱰᱤ ᱩᱛᱟᱹᱨ ᱥᱚᱛᱟᱱ ᱦᱮᱱᱟᱜᱼᱟ᱾ ᱟᱵᱚᱣᱟᱜ ᱡᱟᱦᱟᱸ ᱵᱟᱹᱨᱱᱤ ᱜᱷᱟᱴ ᱠᱚᱦᱚᱸ ᱢᱮᱱᱟᱜ ᱛᱟᱵᱚᱱᱟ, ᱦᱚᱲ ᱛᱚᱯᱟ ᱡᱟᱝ ᱵᱟᱦᱟ ᱵᱳᱦᱮᱞ ᱜᱷᱟᱴ ᱡᱟᱦᱟᱸ ᱠᱚ, ᱱᱚᱣᱟ ᱨᱮᱜᱮ ᱢᱮᱱᱟᱜᱼᱟ᱾ ᱛᱚ ᱱᱚᱜᱼᱚ ᱱᱚᱝᱠᱟ ᱵᱤᱵᱷᱤᱱᱱᱚ ᱨᱚᱠᱚᱢ ᱵᱷᱟᱵᱛᱮ ᱢᱟᱯᱷᱤᱭᱟ ᱠᱚᱦᱚᱸ ᱟᱨ ᱱᱩᱠᱩ ᱠᱳᱢᱯᱟᱱᱤ ᱠᱚᱦᱚᱸ ᱱᱚᱣᱟ ᱠᱚᱠᱚ ᱫᱚᱠᱷᱚᱞ ᱮᱫᱟ ᱠᱚ᱾ ᱦᱚᱭᱛᱚ 1 ᱠᱟᱴᱷᱟᱭ ᱠᱤᱨᱤᱧ ᱮᱫᱟ ᱟᱨ 10 ᱠᱟᱴᱷᱟᱭ ᱫᱚᱠᱷᱚᱞ ᱮᱫᱟ, 1 ᱵᱤᱜᱷᱟᱹᱭ ᱠᱤᱨᱤᱧ ᱮᱫᱟ, 10 ᱵᱤᱜᱷᱟᱹᱭ ᱫᱚᱠᱷᱚᱞ ᱮᱫᱟ᱾ ᱱᱚᱜᱼᱚ ᱱᱚᱝᱠᱟ ᱪᱟᱞᱟᱜ ᱠᱟᱱᱟ ᱱᱚᱣᱟ ᱮᱞᱟᱠᱟ ᱨᱮ᱾ ᱟᱫᱚ ᱱᱚᱣᱟ ᱠᱚ ᱞᱟᱹᱭᱛᱮ ᱡᱚᱠᱷᱚᱱ ᱜᱮ ᱥᱟᱝᱜᱚᱴᱷᱚᱱᱤᱠ ᱵᱷᱟᱵᱛᱮ ᱥᱮ ᱥᱚᱢᱟᱡᱽ ᱨᱮᱱ ᱦᱚᱲ ᱞᱮ ᱵᱩᱡᱷᱟᱹᱣ ᱮᱫᱟ, ᱛᱚ ᱞᱟᱦᱟᱜ ᱠᱟᱱ ᱜᱮᱭᱟᱞᱮ ᱡᱟᱦᱟᱸ ᱛᱤᱱᱟᱹᱜ ᱞᱮ ᱫᱟᱲᱮᱭᱟᱜ ᱠᱟᱱ ᱮᱱᱛᱮ᱾ ᱛᱚ ᱱᱚᱣᱟ ᱰᱤᱥᱤᱥᱚᱱ ᱦᱟᱛᱟᱣ ᱦᱩᱭ ᱠᱟᱱᱟ ᱡᱮ ᱱᱚᱣᱟ ᱵᱚ ᱨᱚᱠᱟᱣ ᱟᱵᱚᱱ᱾ ᱟᱨ ᱱᱚᱝᱠᱟ ᱜᱮ ᱫᱟᱢᱳᱫᱚᱨ ᱮᱞᱟᱠᱟ ᱨᱮ ᱟᱞᱮ ᱡᱟᱦᱟᱸ ᱥᱚᱥᱟᱱ ᱢᱤᱫᱴᱟᱝ ᱫᱟᱢᱳᱫᱚᱨ ᱦᱚᱲ ᱛᱚᱯᱟ, ᱚᱱᱟ ᱟᱹᱫᱤᱵᱟᱹᱥᱤ ᱦᱚᱲ ᱛᱚᱯᱟ ᱢᱤᱫᱴᱟᱝ ᱵᱮᱱᱟᱣ ᱠᱟᱫᱟ ᱫᱟᱢᱳᱫᱚᱨ ᱵᱨᱤᱡᱽ, ᱡᱟᱦᱟᱸ ᱦᱟᱱᱟ ᱥᱟ ᱯᱩᱨᱩᱞᱤᱭᱟᱹ ᱦᱟᱱᱛᱮ ᱪᱟᱞᱟᱜ ᱠᱟᱱᱟ, ᱚᱸᱰᱮ ᱢᱤᱫᱴᱟᱝ ᱠᱤᱱᱛᱩ ᱟᱹᱰᱤ ᱢᱟᱨᱟᱝ ᱮᱪᱤᱵᱷᱢᱮᱱᱴ ᱞᱮ ᱠᱚᱨᱟᱣ ᱠᱟᱫᱟ, ᱡᱟᱦᱟᱸ ᱫᱚ ᱯᱟᱹᱦᱤᱞ ᱠᱷᱚᱱ ᱜᱮ ᱥᱟᱱᱛᱟᱲ ᱠᱚ ᱚᱸᱰᱮ ᱟᱵᱚᱨᱮᱱ ᱠᱚ ᱛᱚᱯᱟᱭᱮᱫ ᱠᱚ ᱛᱟᱦᱮᱸ ᱠᱟᱱᱟ ᱥᱮ ᱵᱚᱱ ᱰᱟᱦᱚᱱᱮᱫ ᱠᱚ ᱛᱟᱦᱮᱸ ᱠᱟᱱᱟ᱾ ᱚᱱᱟ ᱡᱟᱭᱜᱟ ᱥᱚᱨᱠᱟᱨᱤ ᱵᱷᱟᱵ ᱛᱮᱞᱮ ᱵᱟᱣᱩᱱᱰᱟᱨᱤ ᱦᱚᱪᱚ ᱠᱟᱫᱟ, ᱯᱷᱮᱱᱥᱤᱝ ᱦᱚᱪᱚ ᱠᱟᱫᱟᱞᱮ ᱯᱩᱨᱟᱹ᱾ ᱥᱚᱨᱠᱟᱨᱤ ᱵᱷᱟᱵᱽᱛᱮ ᱚᱲᱟᱜ ᱦᱚᱸᱞᱮ ᱠᱚᱨᱟᱣ ᱦᱚᱪᱚ ᱠᱟᱫᱟ, ᱮᱢᱮᱞᱮ ᱯᱷᱟᱱᱰ ᱠᱷᱚᱱ ᱞᱟᱭᱤᱴ ᱦᱚᱸ ᱦᱩᱭ ᱠᱟᱱᱟ, ᱢᱟᱱᱮ ᱚᱱᱟ ᱨᱮᱱᱟᱜ ᱢᱤᱫᱴᱟᱝ ᱛᱚᱨᱚᱱ ᱞᱮᱠᱟ ᱚᱸᱰᱮ ᱦᱚᱸ ᱦᱩᱭ ᱠᱟᱱᱟ, ᱧᱮᱞ ᱧᱟᱢ ᱠᱚ ᱡᱮ ᱱᱚᱣᱟ ᱫᱚ ᱟᱹᱫᱤᱵᱟᱹᱥᱤ ᱠᱚ ᱦᱚᱲ ᱛᱚᱯᱟ ᱠᱟᱱᱟ, ᱟᱫᱚ ᱚᱸᱰᱮ ᱪᱤᱞᱤ ᱦᱚᱸ ᱦᱟᱛ ᱫᱚ ᱵᱟᱠᱚ ᱞᱟᱜᱟᱣ ᱫᱟᱲᱮᱭᱟᱜᱼᱟ᱾ ᱢᱮᱱᱠᱷᱟᱱ ᱱᱚᱣᱟᱴᱟᱜ ᱨᱮᱫᱚ ᱚᱱᱠᱟᱱ ᱰᱤᱢᱟᱨᱠᱮᱥᱚᱱ ᱵᱟᱝ ᱛᱟᱦᱮᱸ ᱞᱮᱱᱟ, ᱚᱱᱟ ᱛᱮᱦᱚᱸ ᱦᱚᱭᱛᱚ ᱩᱱᱠᱩ ᱞᱟᱦᱟ ᱨᱮᱱᱟᱜ ᱥᱟᱦᱚᱥ ᱠᱚ ᱧᱟᱢ ᱟᱠᱟᱫᱟ᱾ ᱟᱫᱚ ᱱᱚᱣᱟ ᱨᱮᱢᱟ ᱯᱨᱚᱥᱟᱥᱚᱱᱤᱠ ᱠᱷᱮᱛᱨᱮ ᱨᱮ ᱠᱤᱪᱷᱩ ᱜᱚᱞᱚᱛ ᱢᱟ ᱢᱮᱱᱟᱜ ᱜᱮ, ᱟᱨ ᱚᱱᱮ ᱟᱵᱚ ᱨᱟᱢᱞᱟᱞ ᱵᱟᱵᱩ ᱡᱟᱦᱟᱸᱭ ᱢᱮᱱ ᱠᱮᱫ ᱢᱤᱫ ᱵᱟᱨ ᱢᱮᱱᱟᱜ ᱠᱚᱣᱟ, ᱛᱚ ᱱᱚᱰᱮ ᱫᱚ ᱢᱤᱫ ᱵᱟᱨ ᱢᱮᱱᱟᱜ ᱠᱚ ᱨᱮᱦᱚᱸ ᱢᱮᱱ ᱡᱟᱦᱟᱸ ᱢᱮᱡᱚᱨ ᱡᱟᱦᱟᱸ ᱯᱷᱚᱞ ᱧᱮᱞᱚᱜ ᱠᱟᱱᱟ, ᱱᱚᱣᱟ ᱵᱤᱱᱟᱹ ᱛᱚᱫᱚᱱᱛᱚ ᱛᱮ ᱟᱹᱫᱤᱵᱟᱹᱥᱤ ᱠᱚ ᱮᱵᱷᱚᱭᱮᱰ ᱠᱟᱛᱮ ᱟᱹᱫᱤᱵᱟᱹᱥᱤᱭᱟᱜ ᱜᱨᱟᱢ ᱥᱚᱵᱷᱟ ᱨᱮᱱᱟᱜ ᱠᱳᱱᱳ ᱚᱸᱰᱮ ᱚᱱᱩᱢᱚᱛᱤ ᱥᱮ ᱠᱳᱱᱳ ᱮᱯᱨᱩᱵᱷ ᱵᱟᱝ ᱦᱟᱛᱟᱣ ᱠᱟᱛᱮ ᱚᱱᱟ ᱡᱟᱭᱜᱟ ᱨᱮ ᱱᱚᱣᱟ ᱯᱷᱮᱠᱴᱨᱤ ᱦᱩᱭᱩᱜ ᱠᱟᱱᱟ, ᱱᱚᱣᱟ ᱫᱚ ᱢᱤᱫᱴᱟᱝ ᱚᱱᱟ ᱦᱩᱭᱩᱜ ᱠᱟᱱᱟ ᱜᱟᱞᱚᱛ ᱜᱮ ᱦᱩᱭᱩᱜ ᱠᱟᱱᱟ᱾ ᱮᱠᱟᱞ, ᱜᱚᱞᱚᱛ ᱢᱟ ᱦᱩᱭᱩᱜ ᱠᱟᱱ ᱜᱮᱭᱟ᱾ ᱚᱱᱟ ᱛᱟᱭᱚᱢ ᱦᱚᱸ ᱡᱟᱦᱟᱸᱢ ᱞᱟᱹᱭ ᱠᱮᱫᱟ ᱡᱮ ᱵᱷᱮᱥᱴ ᱞᱮᱱᱰ ᱠᱟᱱᱟ, ᱟᱨ ᱚᱱᱟ ᱵᱷᱮᱥᱴ ᱞᱮᱱᱰ ᱡᱚᱠᱷᱚᱱ ᱜᱮ ᱦᱩᱭᱩᱜᱚᱜᱼᱟ ᱟᱨ ᱟᱹᱫᱤᱵᱟᱹᱥᱤ ᱠᱚᱣᱟᱜ ᱫᱚᱠᱷᱚᱞ ᱨᱮ ᱟᱭᱢᱟ ᱫᱤᱱ ᱠᱷᱚᱱ ᱢᱮᱱᱟᱜ ᱟᱠᱟᱫᱟ, ᱚᱱᱟ ᱦᱟᱥᱟ ᱫᱚ ᱚᱠᱚᱭ ᱦᱚᱸ ᱵᱟᱭ ᱦᱟᱛᱟᱣ ᱫᱟᱲᱮᱭᱟᱜᱼᱟ ᱛᱤᱱ ᱜᱷᱟᱹᱲᱤᱡ ᱥᱚᱨᱠᱟᱨ ᱵᱟᱭ ᱦᱟᱛᱟᱣᱟ ᱥᱮ ᱥᱚᱨᱠᱟᱨ ᱵᱟᱭ ᱨᱮᱡ ᱦᱟᱛᱟᱣ ᱱᱤᱭᱟ᱾ ᱢᱮᱱᱠᱷᱟᱱ ᱮᱱ ᱨᱮᱦᱚᱸ ᱦᱚᱸᱜᱼᱚᱭ ᱡᱮ ᱩᱱᱤ ᱥᱟᱹᱨᱤᱜᱮ ᱥᱚᱨᱠᱟᱨ ᱠᱚ ᱮᱢ ᱪᱟᱞ ᱠᱟᱣᱫᱮᱭᱟ ᱥᱮ ᱵᱟᱝ, ᱱᱚᱣᱟ ᱵᱟᱵᱚᱫ ᱛᱮ ᱡᱟᱦᱟᱱᱟᱜ ᱯᱨᱚᱢᱟᱱ ᱯᱚᱛᱨᱚ ᱟᱯᱮ ᱯᱮ ᱧᱟᱢ ᱟᱠᱟᱫᱟ ᱥᱮ ᱵᱟᱝ? ᱥᱟᱶ ᱥᱟᱶᱛᱮ ᱱᱚᱣᱟ ᱠᱟᱛᱷᱟ ᱥᱚᱨᱠᱟᱨ ᱟᱯᱮ ᱚᱠᱟ ᱞᱮᱠᱟ ᱠᱟᱛᱮ ᱯᱮ ᱵᱟᱰᱟᱭ ᱦᱚᱪᱚ ᱟᱠᱟᱫᱮᱭᱟ ᱥᱮ ᱯᱮ ᱵᱟᱰᱟᱭ ᱦᱚᱪᱚᱭᱮ ᱞᱟᱹᱜᱤᱫ? ᱦᱮᱸ, ᱚᱱᱮ ᱮᱱᱟᱧ ᱞᱟᱹᱭ ᱠᱮᱫ, ᱡᱟᱦᱟᱸ ᱩᱱᱠᱩ ᱞᱳᱠᱟᱞ ᱥᱛᱚᱨ, ᱟᱛᱳ, ᱟᱥᱮᱯᱟᱥᱮ ᱟᱛᱳ ᱥᱛᱚᱨ ᱠᱷᱚᱱ ᱡᱟᱦᱟᱸ ᱠᱚ ᱵᱟᱲᱟᱭ ᱦᱚᱪᱚ ᱞᱮᱫᱮᱭᱟ, ᱱᱤᱛ ᱫᱚ ᱥᱟᱝᱜᱚᱴᱷᱚᱱᱤᱠ ᱵᱷᱟᱵᱛᱮ ᱡᱚᱠᱷᱚᱱ ᱟᱞᱮ ᱤᱱᱴᱟᱨᱯᱷᱤᱭᱟᱨ ᱠᱮᱫᱟ ᱥᱮ ᱟᱵᱚ ᱥᱚᱢᱟᱡᱽ ᱨᱮᱱ ᱠᱚ ᱦᱚᱦᱚᱣᱟᱫ ᱵᱚᱱᱟ, ᱱᱤᱛ ᱫᱚ ᱱᱚᱣᱟ ᱞᱟᱹᱭ ᱛᱮ ᱦᱟᱸᱜ ᱠᱤᱪᱷᱩ ᱪᱤᱴᱷᱤ ᱪᱟᱯᱟᱴᱤ ᱠᱚᱨᱟᱣ ᱦᱩᱭᱩᱜᱼᱟ, ᱛᱚᱫᱚᱱᱛᱚ ᱦᱩᱭᱩᱜᱼᱟ, ᱟᱨ ᱚᱯᱷᱤᱥ ᱟᱫᱟᱞᱚᱛ ᱨᱮ ᱪᱟᱞᱟᱣ ᱠᱟᱛᱮ ᱱᱚᱣᱟ ᱨᱮᱱᱟᱜ ᱵᱷᱟᱞᱮ ᱧᱚᱜ ᱛᱮᱜᱮ ᱛᱚᱞᱟᱥ ᱦᱩᱭᱩᱜᱼᱟ᱾ ᱛᱩᱱᱠᱷᱤ ᱛᱚᱞᱟᱥ ᱫᱚ ᱠᱚᱨᱟᱣ ᱟᱞᱮ, ᱱᱚᱣᱟ ᱦᱚᱸᱞᱮ ᱜᱚᱴᱟᱣ ᱟᱠᱟᱫᱼᱟ᱾ ᱮᱠᱟᱞ᱾ ᱟᱨ ᱚᱱᱟ ᱞᱟᱦᱟ ᱫᱚ ᱠᱤᱱᱛᱩ ᱱᱚᱣᱟ ᱨᱤᱯᱳᱨᱴ ᱫᱚ ᱚᱱᱠᱟ ᱵᱷᱟᱵᱛᱮ ᱵᱟᱝ ᱦᱮᱡ ᱠᱟᱱ ᱛᱟᱦᱮᱸ ᱠᱟᱱᱟ᱾ ᱚᱱᱟᱛᱮ ᱟᱞᱮ ᱫᱚ ᱠᱤᱱᱛᱩ ᱵᱟᱞᱮ ᱤᱱᱴᱟᱨᱯᱷᱮᱭᱟᱨ ᱠᱟᱫᱟ, ᱠᱟᱨᱚᱱ ᱞᱳᱠᱟᱞ ᱨᱮᱱ ᱟᱵᱚᱨᱮᱱ ᱡᱚᱠᱷᱚᱱ ᱢᱟᱹᱡᱷᱤ ᱯᱟᱨᱟᱱᱤᱠ ᱥᱮ ᱚᱱᱟ ᱮᱞᱟᱠᱟ ᱨᱮᱱ ᱟᱵᱚᱨᱮᱱ ᱥᱩᱥᱟᱹᱨᱤᱭᱟᱹ ᱠᱚᱠᱚ ᱠᱟᱹᱢᱤᱭᱮᱫᱟ, ᱥᱮᱠᱚ ᱵᱟᱧᱪᱟᱣ ᱞᱟᱹᱜᱤᱫᱚᱜ ᱠᱟᱱᱟ, ᱛᱚ ᱟᱪᱠᱟ ᱱᱚᱣᱟ ᱵᱟᱦᱨᱮ ᱠᱷᱚᱱ ᱥᱮᱱ ᱠᱟᱛᱮ, ᱵᱟᱝ, ᱵᱟᱦᱨᱮ ᱢᱮᱱᱛᱮ ᱪᱮᱫ, ᱱᱚᱣᱟ ᱩᱱᱠᱩ ᱢᱟᱹᱡᱷᱤ ᱡᱩᱨᱤᱥᱰᱤᱠᱥᱚᱱ ᱠᱷᱚᱱ ᱵᱟᱦᱨᱮ ᱨᱮᱱ ᱦᱚᱲ ᱥᱮᱱ ᱠᱟᱛᱮ ᱫᱚ ᱚᱱᱟ ᱫᱚ ᱵᱟᱝ ᱦᱟᱸᱜ ᱞᱮ ᱠᱟᱹᱢᱤ ᱦᱟᱛᱟᱲ ᱟᱠᱟᱫ ᱛᱟᱦᱮᱱᱟ᱾ ᱱᱤᱛᱚᱜ ᱠᱤᱱᱛᱩ ᱦᱚᱦᱚᱣᱟᱫ ᱞᱮᱭᱟ ᱠᱚ, ᱥᱚᱢᱟᱡᱽ ᱨᱮᱱ ᱦᱚᱲ ᱡᱚᱛᱚ ᱥᱮᱱ ᱠᱚᱜᱮ ᱱᱚᱣᱟ ᱨᱮᱦᱚᱸ ᱵᱚᱱ ᱤᱱᱠᱞᱩᱰᱚᱜᱼᱟ ᱵᱚᱱ᱾ ᱟᱨ ᱮᱠᱟᱞ, ᱛᱚᱫᱚᱱᱛᱚ ᱟᱨ ᱦᱟᱛᱟᱣ ᱞᱟᱹᱠᱛᱤ ᱦᱩᱭᱩᱜᱼᱟ, ᱦᱚᱸ ᱠᱟᱱᱟ, ᱠᱷᱳᱡᱽ ᱱᱚᱣᱟ ᱦᱟᱛᱟᱣ ᱦᱩᱭᱩᱜᱼᱟ᱾ ᱵᱟᱵᱚᱫ ᱛᱮ ᱠᱟᱹᱢᱤ ᱦᱚᱨᱟ ᱞᱮᱛᱟᱲ ᱤᱫᱤ ᱨᱮᱱᱟᱜ ᱢᱤᱫᱴᱟᱝ ᱞᱟᱹᱠᱛᱤ ᱦᱚᱸ ᱢᱮᱱᱟᱜ ᱟᱠᱟᱫᱟ᱾ ᱢᱮᱱᱠᱷᱟᱱ ᱤᱧ ᱟᱨᱦᱚᱸ ᱢᱤᱫ ᱫᱷᱟᱣ ᱤᱧ ᱦᱤᱡᱩᱜᱼᱟ, ᱨᱟᱢᱞᱟᱞ ᱜᱚᱢᱠᱮ ᱴᱷᱮᱱ ᱤᱧ ᱦᱤᱡᱩᱜᱼᱟ᱾ ᱨᱟᱢᱞᱟᱞ ᱜᱚᱢᱠᱮ, ᱡᱟᱣᱜᱮ ᱧᱮᱞᱚᱜᱚᱜ ᱠᱟᱱᱟ ᱱᱚᱝᱠᱟᱱᱟᱜ ᱪᱤᱛᱟᱹᱨ, ᱛᱤ ᱨᱮᱦᱚᱸ ᱧᱮᱞ ᱟᱠᱟᱱᱟ ᱡᱮ ᱦᱚᱲ ᱦᱚᱯᱚᱱᱟᱜ ᱡᱟᱦᱟᱸ ᱦᱟᱥᱟ ᱡᱟᱭᱜᱟ, ᱪᱟᱥ ᱦᱟᱥᱟ ᱡᱟᱭᱜᱟ ᱢᱮᱱᱟᱜ ᱟᱠᱟᱫᱟ, ᱚᱱᱟ ᱦᱚᱸ ᱵᱟᱹᱭᱨᱤ ᱠᱚ ᱮᱥᱮᱫ ᱟᱠᱟᱫᱟ, ᱡᱟᱦᱟᱸ ᱞᱮᱠᱟ ᱠᱟᱛᱮ ᱠᱚ ᱦᱟᱛᱟᱣ ᱟᱠᱟᱫᱟ᱾ ᱴᱷᱤᱠ ᱚᱱᱟ ᱦᱟᱥᱟ ᱡᱟᱭᱜᱟ ᱠᱷᱚᱱ ᱮᱛᱚᱦᱚᱵ ᱠᱟᱛᱮ ᱚᱲᱟᱜ, ᱵᱷᱤᱴᱟᱹ, ᱵᱤᱨ ᱜᱟᱡᱟᱲ ᱠᱚ ᱢᱟᱠᱚ ᱮᱥᱮᱫ ᱤᱫᱤᱭᱮᱫ ᱜᱮ, ᱚᱱᱟ ᱛᱟᱭᱚᱢ ᱡᱟᱦᱮᱨ ᱛᱷᱟᱱ ᱦᱚᱸ ᱧᱮᱞ ᱧᱟᱢ ᱟᱠᱟᱱᱟ, ᱟᱭᱢᱟ ᱴᱷᱟᱶ ᱨᱮ ᱨᱟᱹᱯᱩᱫ ᱟᱠᱟᱫᱟ ᱠᱚ, ᱚᱠᱟ ᱠᱚᱨᱮ, ᱚᱠᱟ ᱠᱚᱨᱮ ᱫᱚ ᱚᱱᱟ ᱡᱟᱦᱮᱨ ᱦᱚᱸ ᱥᱮ ᱡᱟᱦᱮᱨ ᱡᱟᱭᱜᱟ ᱡᱟᱦᱟᱸ ᱠᱟᱱᱟ, ᱚᱱᱟ ᱡᱟᱭᱜᱟ ᱦᱚᱸ ᱢᱤᱫᱴᱟᱝ ᱠᱩᱢᱵᱽᱲᱩ ᱨᱮᱱᱟᱜ ᱠᱩᱨᱩᱢᱩᱴᱩ ᱞᱮᱛᱟᱲ ᱧᱮᱞ ᱟᱠᱟᱱᱟ᱾ ᱟᱨ ᱚᱱᱟ ᱛᱟᱭᱚᱢ ᱱᱚᱣᱟ ᱢᱟᱲᱜᱷᱟᱹᱴᱤ ᱠᱩᱢᱵᱽᱲᱩ ᱨᱮᱱᱟᱜ ᱜᱷᱚᱴᱚᱱ ᱛᱤᱦᱤᱧ ᱥᱟᱢᱟᱝ ᱨᱮ ᱦᱮᱡ ᱮᱱᱟ᱾ ᱵᱟᱹᱭ ᱵᱟᱹᱭ ᱛᱮ ᱚᱠᱟ ᱥᱮᱫ ᱱᱚᱣᱟ ᱫᱚ ᱪᱮᱫ ᱨᱮᱱᱟᱜ ᱱᱤᱥᱟᱹᱱᱮ ᱮᱢᱚᱜᱚᱜ ᱠᱟᱱᱟ? ᱱᱚᱣᱟ ᱠᱚᱫᱚ ᱱᱚᱝᱠᱟ ᱞᱟᱹᱭ ᱞᱮᱠᱷᱟᱡ ᱫᱚ ᱮᱠᱟᱞ ᱟᱵᱚ ᱟᱹᱫᱤᱵᱟᱹᱥᱤ ᱥᱟᱱᱛᱟᱲ ᱠᱚᱛᱮ ᱟᱹᱫᱤᱵᱟᱹᱥᱤ ᱯᱩᱨᱟᱹ ᱜᱟᱛᱟᱠ ᱜᱮ ᱪᱟᱵᱟ ᱨᱮᱱᱟᱜ ᱢᱤᱫᱴᱮᱡ ᱠᱩᱨᱩᱢᱩᱴᱩ ᱠᱚ ᱪᱷᱩᱴᱟᱹᱣ ᱟᱠᱟᱱᱟ᱾ ᱠᱟᱨᱚᱱ ᱡᱟᱦᱟᱸ ᱥᱮᱫ ᱜᱮ, ᱥᱩᱫᱷᱩ ᱟᱵᱚ ᱯᱚᱥᱪᱤᱢ ᱵᱚᱝᱜᱚ ᱨᱮᱫᱚ ᱵᱟᱝ, ᱢᱟᱱᱮ ᱚᱞ ᱤᱱᱰᱤᱭᱟ, ᱢᱟᱱᱮ ᱡᱟᱦᱟᱸ ᱛᱤᱱᱟᱹᱜ ᱟᱵᱚ ᱤᱱᱰᱤᱭᱟ ᱟᱵᱚ ᱢᱟᱱᱮ ᱨᱟᱡᱽᱡᱚ ᱢᱮᱱᱟᱜᱼᱟ, ᱯᱨᱚᱛᱮᱠᱴᱤ ᱨᱟᱡᱽᱡᱚ ᱨᱮᱜᱮ ᱧᱮᱞᱚᱜ ᱠᱟᱱᱟ ᱜᱷᱚᱴᱚᱱᱟ᱾ ᱱᱚᱜᱼᱚᱭ ᱛᱚ ᱠᱤᱪᱷᱩ ᱫᱤᱱ ᱞᱟᱦᱟ ᱨᱮᱜᱮ ᱡᱟᱹᱱᱤᱡ ᱠᱷᱟᱡ ᱡᱷᱟᱲᱠᱷᱚᱸᱰ ᱨᱮᱜᱮ ᱚᱱᱟ ᱚᱠᱟᱴᱟᱜ ᱟᱫᱟᱱᱤ ᱢᱤᱫᱴᱮᱱ ᱵᱩᱨᱩ ᱨᱟᱹᱯᱩᱫ ᱠᱟᱛᱮ ᱪᱮᱫ ᱠᱟᱹᱨᱠᱷᱟᱱᱟ ᱥᱮ ᱠᱚᱭᱞᱟ ᱛᱩᱫ ᱞᱟᱹᱜᱤᱫ ᱠᱩᱨᱩᱢᱩᱴᱩ ᱟᱠᱟᱫ ᱛᱟᱦᱮᱸᱫ᱾ ᱥᱟᱶᱛᱮ ᱱᱚᱜᱼᱚᱭ ᱪᱷᱚᱛᱛᱤᱥ ᱡᱟᱦᱟᱸ ᱪᱟᱞᱟᱜ ᱠᱟᱱᱟ, ᱱᱚᱣᱟ ᱦᱚᱸ ᱟᱹᱫᱤᱵᱟᱹᱥᱤ᱾ ᱟᱨ ᱱᱚᱜᱼᱚᱭ ᱡᱮᱢᱚᱱ ᱟᱵᱚ ᱵᱤᱨᱵᱷᱩᱢ ᱨᱮᱱᱟᱜ ᱡᱟᱦᱟᱸ ᱫᱮᱣᱪᱟ ᱯᱟᱪᱟᱢᱤ, ᱱᱚᱣᱟ ᱦᱚᱸ ᱟᱹᱫᱤᱵᱟᱹᱥᱤ ᱠᱚᱣᱟᱜ ᱡᱟᱭᱜᱟ᱾ ᱥᱟᱶᱛᱮ ᱱᱚᱜᱼᱚᱭ ᱟᱵᱚ ᱯᱩᱨᱩᱞᱤᱭᱟᱹ ᱡᱮᱞᱟ ᱨᱮᱱᱟᱜ ᱡᱟᱦᱟᱸ ᱫᱚ ᱚᱱᱟ ᱟᱵᱚ ᱧᱩᱛᱩᱢᱟᱱ ᱡᱟᱦᱟᱸ ᱚᱡᱚᱫᱤᱭᱟᱹ ᱵᱩᱨᱩ, ᱡᱟᱦᱟᱸ ᱫᱚ ᱴᱷᱩᱲᱠᱟᱹ ᱵᱩᱨᱩ ᱠᱚ ᱢᱟᱜ ᱪᱷᱤᱛᱤᱨ ᱵᱤᱛᱤᱨ ᱠᱟᱛᱮ ᱪᱮᱫ ᱠᱚ ᱵᱮᱱᱟᱣ ᱞᱟᱹᱜᱤᱫᱚᱜ ᱠᱟᱱᱟ᱾ ᱪᱟᱨᱤᱫᱤᱠᱮ ᱱᱚᱜᱼᱚᱭ ᱩᱲᱤᱥᱥᱟ ᱦᱚᱸ, ᱩᱲᱤᱥᱥᱟ ᱨᱮ ᱡᱟᱦᱟᱸ ᱢᱤᱫᱴᱮᱱ ᱱᱚᱡᱤᱨ ᱵᱤᱦᱤᱱ ᱜᱷᱚᱴᱚᱱᱟ ᱠᱚ ᱜᱷᱚᱴᱟᱣ ᱟᱠᱟᱫ ᱛᱟᱵᱚᱱᱟ, ᱡᱟᱦᱟᱸ ᱫᱚ ᱜᱨᱟᱢ ᱥᱚᱵᱷᱟ ᱫᱩᱲᱩᱵ ᱠᱟᱛᱮ ᱩᱱᱠᱩ ᱠᱤᱱᱛᱩ ᱜᱨᱟᱢ ᱥᱚᱵᱷᱟ ᱨᱮᱱᱟᱜ ᱚᱱᱩᱢᱚᱛᱤ ᱵᱟᱠᱚ ᱧᱟᱢ ᱟᱠᱟᱫ ᱛᱟᱦᱮᱱ ᱛᱮ ᱩᱱᱠᱩ ᱠᱚ ᱞᱟᱜᱟ ᱠᱳᱪ ᱠᱮᱫ ᱠᱚᱣᱟ᱾ ᱚᱸᱰᱮ ᱦᱚᱸ ᱢᱤᱫᱴᱮᱱ ᱪᱤᱞᱤ ᱠᱟᱹᱨᱠᱷᱟᱱᱟ ᱞᱟᱹᱜᱤᱫᱚᱜ ᱠᱟᱱ ᱛᱟᱦᱮᱱᱟ᱾ ᱛᱚ ᱱᱚᱝᱠᱟ ᱥᱩᱫᱷᱩ ᱯᱚᱥᱪᱤᱢ ᱵᱚᱝᱜᱚ ᱨᱮᱫᱚ ᱵᱟᱝ ᱥᱮ ᱥᱩᱫᱷᱩ ᱯᱚᱥᱪᱤᱢ ᱵᱚᱨᱫᱷᱚᱢᱟᱱ ᱨᱮᱫᱚ ᱵᱟᱝ, ᱪᱟᱨᱤᱫᱤᱠᱮ ᱜᱮ ᱱᱚᱝᱠᱟ ᱟᱹᱫᱤᱵᱟᱹᱥᱤ ᱪᱮᱛᱟᱱ ᱨᱮ ᱠᱤᱱᱛᱩ ᱟᱱᱟᱴ ᱢᱤᱫᱴᱮᱱ ᱥᱮ ᱱᱚᱣᱟ ᱠᱚᱪᱚᱞᱚᱱ᱾ ᱡᱚᱠᱷᱚᱱ ᱱᱚᱜᱼᱚᱭ ᱡᱮᱢᱚᱱ ᱟᱵᱚ ᱫᱚ ᱡᱩᱱ ᱪᱟᱸᱫᱳ ᱪᱟᱹᱞᱩᱜ ᱠᱟᱱᱟ, ᱛᱮᱦᱮᱧ ᱫᱚ 1 ᱡᱩᱱ, ᱱᱚᱣᱟ ᱡᱷᱮᱸᱴ ᱪᱟᱸᱫᱳ ᱵᱚᱱ, ᱡᱷᱮᱸᱴ ᱵᱚᱸᱜᱟ ᱵᱚᱱ ᱢᱮᱛᱟᱜ ᱠᱟᱱᱟ᱾ ᱡᱷᱮᱸᱴ ᱵᱚᱸᱜᱟ ᱨᱮᱜᱮ ᱟᱵᱚ ᱧᱮᱞᱟᱢ ᱟᱹᱫᱤᱵᱟᱹᱥᱤ ᱠᱚᱣᱟᱜ ᱠᱤᱱᱛᱩ ᱵᱮᱥᱤᱨ ᱵᱷᱟᱜᱽ ᱡᱟᱦᱟᱸ ᱡᱚᱢᱤ ᱡᱚᱢᱟ ᱟᱛᱮ ᱞᱟᱹᱲᱦᱟᱹᱭ ᱦᱩᱭ ᱟᱠᱟᱱᱟ, ᱵᱮᱥᱤᱨ ᱵᱷᱟᱜᱽ ᱜᱮ᱾ ᱠᱟᱨᱚᱱ ᱥᱚᱢᱚᱭ ᱜᱮ ᱡᱟᱦᱟᱸ ᱪᱟᱥ ᱟᱵᱟᱫ, ᱟᱵᱚ ᱫᱚ ᱪᱟᱥ, ᱢᱟᱱᱮ ᱪᱟᱹᱥᱤᱵᱟᱹᱥᱤ ᱦᱚᱲ, ᱪᱟᱥᱵᱟᱥ ᱤᱫᱤ ᱠᱟᱛᱮ ᱡᱚᱠᱷᱚᱱ ᱜᱮ ᱟᱵᱚᱣᱟᱜ ᱡᱟᱭᱜᱟ ᱵᱚᱱ ᱯᱟᱸᱡᱟ ᱞᱟᱹᱜᱤᱫ ᱡᱮ, "ᱮ ᱵᱟᱹᱵᱩ, ᱱᱚᱣᱟ ᱫᱚ ᱟᱵᱚᱣᱟᱜ ᱠᱟᱱᱟ ᱭᱟ, ᱦᱟᱱᱛᱮ ᱫᱷᱟᱹᱵᱤᱡ ᱥᱤ ᱢᱮ", ᱩᱱ ᱥᱚᱢᱚᱭ ᱜᱮ ᱠᱤᱱᱛᱩ ᱡᱷᱚᱜᱽᱲᱟ ᱡᱷᱟᱢᱮᱞᱟ ᱢᱤᱫᱴᱮᱱ ᱨᱟᱠᱟᱵ ᱛᱟᱵᱚᱱᱟ᱾ ᱱᱚᱜᱼᱚᱭ ᱡᱮᱢᱚᱱ ᱛᱮᱦᱮᱧ ᱟᱞᱮ ᱦᱚᱲ ᱛᱚᱯᱟ ᱡᱟᱦᱟᱸ ᱰᱟᱢᱨᱟ ᱨᱮᱱᱟᱜ, ᱱᱚᱝᱠᱟ ᱜᱮ ᱱᱚᱜᱼᱚᱭ 2000 ᱠᱷᱚᱱ ᱡᱟᱦᱟᱸ ᱢᱟ ᱦᱟᱱᱟ ᱪᱷᱚᱴᱤᱧ ᱞᱟᱹᱭ ᱞᱮᱫ ᱜᱮᱭᱟ, ᱡᱟᱦᱟᱸ ᱫᱚ ᱟᱞᱮ ᱨᱟᱱᱤᱜᱚᱸᱡᱽ ᱛᱷᱟᱱᱟ ᱨᱮᱱᱟᱜ ᱦᱟᱨᱟᱵᱷᱟᱝᱜᱟ ᱰᱟᱢᱟᱞᱤᱭᱟᱹ, ᱡᱟᱦᱟᱸ ᱫᱚ ᱡᱟᱝᱵᱟᱦᱟ ᱵᱳᱭᱮᱞ ᱜᱳᱣᱟᱴ ᱦᱚᱸ ᱠᱟᱱᱟ ᱟᱨ ᱟᱞᱮ ᱦᱚᱲ ᱛᱚᱯᱟ ᱦᱚᱸ ᱠᱟᱱᱟ᱾ ᱱᱚᱣᱟ ᱤᱫᱤ ᱠᱟᱛᱮ ᱱᱤᱛ ᱦᱚᱸ ᱞᱟᱹᱲᱦᱟᱹᱭ ᱢᱮᱱᱟᱜ ᱛᱟᱞᱮᱭᱟ᱾ ᱟᱨ ᱱᱚᱣᱟ ᱰᱟᱢᱨᱟ ᱡᱟᱦᱟᱸ ᱠᱳᱴᱟᱞᱰᱤ ᱠᱚ ᱢᱮᱛᱟᱜ ᱠᱟᱱᱟ, ᱠᱳᱴᱟᱞᱰᱤ ᱨᱮᱫᱚ ᱱᱚᱜᱼᱚᱭ ᱡᱮ ᱩᱱᱠᱩ ᱫᱚ ᱟᱧᱪᱚᱞᱤᱠ ᱦᱤᱥᱟᱹᱵ ᱛᱮᱜᱮ ᱯᱨᱚᱛᱷᱚᱢ ᱫᱚ ᱩᱱᱠᱩ ᱯᱨᱚᱛᱤᱵᱟᱫ ᱠᱚ ᱠᱩᱨᱩᱢᱩᱴᱩ ᱞᱮᱫᱟ᱾ ᱡᱚᱠᱷᱚᱱ ᱠᱚ ᱧᱮᱞ ᱮᱫᱟ ᱡᱮ ᱱᱚᱣᱟ ᱫᱚ ᱥᱚᱢᱵᱷᱚᱵᱚᱛᱚ ᱦᱚᱭᱛᱳ ᱵᱟᱵᱚᱱ ᱫᱟᱲᱮᱭᱟᱜᱼᱟ, ᱡᱮᱦᱮᱛᱩ ᱵᱟᱠᱚ ᱵᱟᱢ ᱞᱟᱹᱭ ᱠᱮᱫ ᱞᱮᱠᱟ ᱡᱮ ᱥᱚᱛᱭᱮᱨ ᱵᱷᱮᱛᱚᱨᱮ ᱵᱷᱩᱛ, ᱢᱟᱱᱮ ᱛᱩᱲᱤ ᱵᱷᱤᱛᱨᱤ ᱨᱮᱜᱮ ᱵᱷᱩᱛ ᱢᱮᱱᱟᱭᱟ, ᱟᱫᱚ ᱡᱟᱦᱟᱸ ᱛᱤᱱᱟᱹᱜ ᱜᱮ ᱢᱚᱱᱛᱨᱚ ᱮᱢᱟᱭ ᱩᱱᱤ ᱫᱚ ᱵᱟᱭ ᱵᱮᱥᱚᱜᱼᱟᱭ᱾ ᱚᱱᱟ ᱠᱷᱟᱹᱛᱤᱨ ᱚᱸᱰᱮᱱ ᱡᱟᱦᱟᱸ ᱫᱚᱠᱠᱷᱤᱱ ᱛᱷᱟᱱᱟ ᱨᱮᱱ ᱢᱟᱱᱣᱟ ᱢᱟᱹᱡᱷᱤ, ᱩᱱᱤ ᱡᱚᱠᱷᱚᱱᱮ ᱪᱤᱴᱷᱤ ᱪᱟᱯᱟᱫ ᱠᱮᱫᱟᱭ, ᱛᱚᱠᱷᱚᱱ ᱜᱮ ᱟᱞᱮ ᱫᱚᱞᱮ ᱵᱩᱡᱷᱟᱹᱣ ᱧᱟᱢ ᱠᱮᱫᱟ ᱡᱮ ᱱᱚᱝᱠᱟ ᱱᱚᱝᱠᱟ ᱢᱤᱫᱴᱮᱱ ᱯᱚᱨᱤᱥᱛᱷᱤᱛᱤ ᱪᱟᱞᱟᱜ ᱠᱟᱱᱟ᱾ ᱠᱤᱱᱛᱩ ᱱᱤᱛ ᱯᱚᱨᱡᱚᱱᱛᱚ ᱰᱤᱴᱮᱞᱥ ᱫᱚ ᱟᱹᱣᱨᱤ ᱞᱮ ᱠᱷᱚᱸᱫᱽᱨᱚᱝᱟ, ᱥᱮ ᱡᱟᱦᱟᱸ ᱢᱟᱱᱮ ᱯᱟᱸᱡᱟ ᱜᱚᱴᱟᱭ ᱫᱟᱞᱮ ᱟᱞᱮ ᱦᱚᱸ ᱡᱮ ᱚᱠᱟᱴᱷᱮᱡ ᱪᱤᱠᱟᱹᱣ ᱠᱟᱱᱟ᱾ ᱠᱳᱢᱯᱟᱱᱤ ᱥᱟᱛᱮ ᱫᱚ ᱮᱱ ᱦᱤᱞᱳᱜ ᱟᱞᱮ ᱨᱮᱱ ᱢᱟᱱᱣᱟ ᱢᱟᱹᱡᱷᱤ ᱦᱮᱞᱟᱣ ᱞᱮᱱ ᱜᱮᱭᱟᱭ, ᱠᱩᱞᱤ ᱵᱟᱲᱟ ᱠᱮᱫᱮᱭᱟᱭ ᱡᱮ ᱵᱟᱝ, ᱩᱱᱤ ᱞᱟᱹᱭ ᱠᱮᱫᱟᱭ ᱡᱮ ᱵᱟᱝ, ᱚᱱᱛᱮ ᱫᱚ ᱤᱧ ᱫᱚ ᱮᱠᱷᱚᱱ ᱫᱚ ᱛᱟᱦᱚᱞᱮ ᱠᱟᱹᱢᱤ ᱫᱚ ᱵᱟᱹᱧ ᱥᱩᱨᱩᱭᱮᱫᱟ, ᱟᱯᱮ ᱡᱚᱛᱚᱠᱷᱚᱱ ᱵᱟᱯᱮ ᱢᱮᱱᱟ ᱛᱚᱛᱚᱠᱷᱚᱱ ᱵᱟᱹᱧ ᱤᱭᱟᱹᱭᱮᱫᱟ᱾ ᱟᱨ ᱟᱵᱚ ᱠᱤᱪᱷᱩ ᱠᱤᱪᱷᱩ ᱥᱟᱱᱛᱟᱲ ᱫᱚ ᱢᱮᱱᱟᱜ ᱠᱚᱣᱟ ᱡᱟᱦᱟᱸᱭ ᱫᱚ ᱵᱩᱡᱽ ᱧᱟᱢᱮᱫ ᱜᱮᱭᱟ ᱱᱮᱛᱟᱨ ᱱᱤᱡᱚᱥᱥᱚ ᱡᱟᱦᱟᱸ ᱥᱚᱝᱥᱟᱨ ᱚᱱᱟ ᱦᱚᱸ ᱵᱟᱠᱚ ᱵᱩᱡᱽ ᱧᱟᱢ ᱮᱫᱟ, ᱚᱠᱟ ᱥᱮᱫ ᱠᱚ ᱰᱟᱨᱦᱟᱣᱮᱫ ᱵᱚᱱᱟ ᱵᱟᱠᱚ ᱵᱩᱡᱽ ᱧᱟᱢ ᱮᱫᱟ᱾ ᱟᱫᱚ ᱱᱚᱝᱠᱟ ᱟᱠᱚ ᱱᱤᱡᱮᱨ ᱤᱪᱪᱷᱟᱹ ᱚᱱᱩᱡᱟᱭᱤ ᱜᱮ ᱨᱟᱹᱯᱩᱫ ᱨᱮᱱᱟᱜ ᱠᱚ ᱠᱩᱨᱩᱢᱩᱴᱩᱭᱮᱫ ᱛᱟᱦᱮᱱᱟ᱾ ᱟᱫᱚ ᱢᱮᱱᱫᱟᱹᱧ ᱵᱟᱝ, ᱱᱤᱛᱚᱜ ᱟᱵᱚ ᱡᱩᱫᱤ ᱵᱚᱱ ᱨᱟᱹᱯᱩᱫ ᱨᱮᱱᱟᱜ ᱵᱚᱱ ᱠᱩᱨᱩᱢᱩᱴᱩᱭᱟ, ᱛᱟᱦᱚᱞᱮ ᱟᱞᱟᱫᱟ ᱢᱤᱫᱴᱮᱡ ᱠᱮᱥ ᱵᱚᱱ ᱡᱚᱢᱟ᱾ ᱠᱳᱢᱯᱟᱱᱤ ᱢᱮᱱ ᱞᱟᱭ ᱜᱮ ᱪᱮᱫ ᱢᱮᱱᱫᱟᱭ ᱵᱟᱭ ᱢᱮᱱᱫᱟ, ᱟᱯᱮ ᱢᱟ ᱞᱳᱠᱟᱞ ᱦᱤᱥᱟᱹᱵ ᱛᱮ ᱠᱤᱪᱷᱩ ᱫᱟᱹᱵᱤ ᱛᱟᱦᱮᱱᱟ, ᱵᱟᱭ ᱟᱸᱡᱚᱢ ᱟᱠᱟᱫᱟ᱾ ᱟᱞᱮ ᱠᱚ ᱡᱚᱠᱷᱚᱱ ᱟᱯᱮ ᱯᱮ ᱦᱚᱦᱚ ᱠᱟᱜ ᱞᱮᱭᱟ ᱥᱟᱢᱟᱡᱤᱠ ᱦᱤᱥᱟᱹᱵ ᱛᱮ, ᱛᱚᱠᱷᱚᱱ ᱵᱚᱱ ᱧᱮᱞ ᱞᱟᱭ ᱜᱮ, ᱩᱱᱤ ᱢᱟ ᱠᱟᱹᱢᱤ ᱫᱚ ᱮᱠᱷᱚᱱ ᱟᱯᱟᱛᱚᱛᱚ ᱵᱚᱱᱫᱚ ᱟᱠᱟᱫᱟᱭ᱾ ᱮᱵᱟᱨᱮ ᱩᱱᱤ ᱢᱮᱱ ᱦᱩᱭ ᱟᱠᱟᱱᱟ ᱡᱮ ᱟᱢᱟᱜ ᱪᱮᱫ ᱠᱟᱱ ᱛᱟᱢᱟ ᱵᱟᱝ ᱠᱟᱱ ᱛᱟᱢᱟ ᱚᱱᱟ ᱠᱚ ᱩᱫᱩᱜ ᱢᱮ᱾ ᱥᱟᱶᱛᱮ ᱦᱩᱭᱩᱜ ᱠᱟᱱᱟ ᱟᱞᱮ ᱡᱮ ᱱᱚᱣᱟ ᱵᱷᱮᱥᱴ ᱞᱮᱱᱰ ᱨᱮ, ᱢᱟᱱᱮ ᱵᱷᱮᱥᱴ ᱡᱚᱢᱤ ᱨᱮ ᱤᱧ ᱯᱩᱨᱵᱚ ᱯᱩᱨᱩᱥ ᱠᱷᱚᱡ ᱢᱤᱫᱴᱮᱱ ᱦᱟᱲᱟᱢ ᱦᱚᱲ ᱛᱮ ᱢᱟᱹᱡᱷᱤ ᱵᱟᱵᱟ ᱜᱮ ᱛᱟᱦᱮᱸ ᱠᱟᱱᱟᱭ, ᱩᱱᱤ ᱥᱟᱛᱮ ᱡᱚᱠᱷᱚᱱ ᱤᱧ ᱨᱚᱯᱚᱲ ᱠᱟᱱ ᱛᱟᱦᱮᱱᱟ, ᱩᱱᱤ ᱢᱟᱹᱡᱷᱤ ᱵᱟᱵᱟᱭ ᱞᱟᱹᱭ ᱠᱮᱫᱟᱭ ᱡᱮ ᱵᱟᱝᱢᱟ ᱤᱧ ᱡᱚᱠᱷᱚᱱ ᱠᱟᱹᱴᱤᱡ ᱤᱧ ᱛᱟᱦᱮᱸ ᱠᱟᱱᱟ, ᱠᱟᱹᱴᱤᱡ ᱢᱟᱱᱮ ᱩᱱᱤ ᱱᱟᱭ ᱱᱟᱭ ᱠᱚᱨᱛᱮ 70-75 ᱵᱚᱪᱷᱚᱨ ᱵᱚᱭᱚᱥ ᱦᱩᱭᱩᱜ ᱛᱟᱭᱟ᱾ ᱛᱟᱦᱞᱮ ᱛᱤᱦᱤᱧ ᱠᱷᱚᱱ 70-75 ᱵᱚᱪᱷᱚᱨ ᱞᱟᱦᱟ ᱩᱱᱤ ᱨᱮᱱ ᱟᱡ ᱵᱟᱭ ᱞᱟᱹᱭ ᱟᱠᱟᱫᱟ ᱡᱮ ᱱᱚᱸᱰᱮ ᱜᱮ ᱥᱮᱫᱟᱭ ᱠᱷᱚᱱ ᱟᱵᱚᱨᱮᱱ ᱵᱟᱵᱟ ᱦᱟᱲᱟᱢ ᱛᱟᱠᱚ ᱠᱚ ᱛᱚᱯᱟ ᱟᱹᱜᱩ ᱟᱠᱟᱫ᱾ ᱛᱟᱨ ᱢᱟᱱᱮ ᱩᱱᱤ ᱡᱩᱫᱤ 75 ᱦᱩᱭᱩᱜ ᱛᱟᱭᱟ, ᱟᱡ ᱵᱟᱵᱟ 75-60 ᱵᱚᱪᱷᱚᱨ ᱦᱩᱭᱩᱜ ᱛᱟᱭᱟ, ᱛᱟᱦᱞᱮ 150 ᱵᱚᱪᱷᱚᱨ ᱱᱚᱝᱠᱟ ᱜᱮ᱾ ᱟᱨ ᱟᱡ ᱫᱟᱫᱩ ᱡᱚᱠᱷᱚᱱ ᱩᱱᱤ 75 ᱵᱚᱪᱷᱚᱨ ᱵᱚᱭᱚᱥ ᱨᱮ ᱢᱮᱱᱮᱫ ᱛᱟᱦᱮᱱᱟ, ᱤᱧ ᱫᱟᱫᱩ ᱛᱟᱠᱚ ᱠᱚ ᱛᱚᱯᱟᱭᱮᱫ ᱠᱚ ᱛᱟᱦᱮᱱᱟ, ᱛᱟᱨ ᱢᱟᱱᱮ ᱚᱴᱳᱢᱮᱴᱤᱠᱞᱤ 200-300 ᱵᱚᱪᱷᱚᱨ ᱨᱮᱱᱟᱜ ᱢᱤᱫᱴᱮᱱ ᱤᱛᱤᱦᱟᱥ ᱠᱤᱱᱛᱩ ᱱᱚᱰᱮ ᱛᱩᱫᱩᱜ ᱠᱟᱱᱟ ᱡᱮ ᱱᱚᱰᱮ ᱟᱹᱫᱤᱵᱟᱹᱥᱤ ᱥᱟᱱᱛᱟᱲ ᱠᱚ ᱱᱚᱰᱮ ᱠᱚ ᱛᱚᱯᱟ ᱟᱹᱜᱩᱭᱮᱫ ᱠᱚᱣᱟ᱾ ᱟᱨ ᱟᱵᱚ ᱫᱚ ᱡᱮᱦᱮᱛᱩ ᱱᱚᱣᱟ ᱠᱷᱟᱥ ᱡᱚᱢᱤ ᱥᱮ ᱫᱚᱠᱷᱚᱞ ᱥᱚᱛᱛᱚ ᱱᱤᱭᱮ ᱫᱚ ᱠᱳᱱᱳ ᱢᱟᱛᱷᱟ ᱵᱮᱛᱷᱟ ᱵᱟᱹᱱᱩᱜ ᱛᱟᱵᱚᱱᱟ ᱛᱚ, ᱵᱮᱥᱤᱨ ᱵᱷᱟᱜᱽ ᱜᱮ ᱥᱟᱱᱛᱟᱲ ᱦᱮᱸ, ᱪᱟᱥ ᱤᱫᱟᱹᱧ ᱥᱮᱧ ᱮᱥᱮᱫ ᱟᱠᱟᱫᱟ, ᱢᱟᱱᱮᱧ ᱮᱥᱮᱫ ᱟᱠᱟᱫᱟ, ᱠᱟᱜᱚᱡᱽ ᱯᱚᱛᱨᱚ ᱫᱤᱠ ᱫᱤᱭᱮ ᱫᱚ ᱵᱮᱥ ᱴᱷᱤᱠ ᱜᱮᱭᱟ ᱥᱮ ᱪᱮᱠᱟ ᱜᱮᱭᱟ ᱥᱮ, ᱢᱟᱱᱮ ᱤᱧᱟᱹᱜ ᱨᱟᱭᱚᱛᱚ ᱠᱟᱱᱟ, ᱚᱱᱟ ᱦᱚᱸ ᱵᱟᱹᱧ ᱵᱟᱲᱟᱭᱟ᱾ ᱡᱟᱭᱜᱟ ᱠᱟᱱᱟ, ᱢᱟᱱᱮ ᱡᱟᱭᱜᱟ ᱤᱧ ᱪᱟᱥ ᱮᱫᱟ ᱥᱮ ᱤᱧᱤᱧ ᱮᱥᱮᱫ ᱟᱠᱟᱫᱟ, ᱱᱤᱱᱟᱹᱜ ᱠᱟᱜᱚᱡᱽ ᱯᱚᱛᱨᱚ ᱫᱚ ᱱᱤᱛ ᱦᱚᱸ ᱠᱷᱩᱵ ᱜᱮᱵᱚᱱ ᱛᱟᱭᱱᱚᱢ ᱜᱮᱭᱟ᱾ ᱟᱫᱚ ᱱᱚᱜᱼᱚᱭ ᱡᱮᱦᱮᱛᱩ ᱥᱚᱥᱟᱱ ᱦᱚᱛᱮᱡ ᱛᱮ ᱟᱫᱚ ᱚᱠᱚᱭ ᱠᱚᱣᱟᱜ ᱜᱚᱨᱚᱡᱽ ᱦᱚᱸ ᱵᱟᱹᱱᱩᱜ ᱛᱟᱠᱚᱣᱟ ᱡᱮ ᱱᱚᱣᱟ ᱫᱚ ᱟᱫᱚ ᱨᱮᱠᱚᱨᱰ ᱟᱵᱚᱱ ᱥᱮ ᱵᱟᱵᱚᱱ ᱨᱮᱠᱚᱨᱰᱟ, ᱥᱮ ᱫᱮᱱ ᱡᱟᱦᱟᱱᱟᱜ ᱛᱟᱨ ᱠᱚᱛᱮ ᱵᱚᱱ ᱮᱥᱮᱫ ᱠᱟᱜᱼᱟ ᱥᱮ ᱱᱚᱝᱠᱟ ᱠᱟᱛᱮ ᱵᱚᱱ ᱮᱥᱮᱫ ᱠᱟᱜᱼᱟ ᱡᱟᱛᱮ ᱮᱴᱟᱜ ᱦᱚᱲ ᱠᱚ ᱵᱟᱠᱚ ᱵᱚᱞᱚᱜ᱾ ᱤᱧ ᱫᱚ ᱜᱟᱞᱢᱟᱨᱟᱣ ᱨᱮ ᱱᱚᱣᱟ ᱠᱟᱛᱷᱟ ᱦᱚᱸᱧ ᱞᱟᱹᱭ ᱦᱚᱪᱚ ᱟᱠᱟᱫ ᱠᱚᱣᱟ ᱡᱮ ᱵᱟᱹᱵᱩ, ᱟᱵᱚ ᱫᱟᱠᱟ ᱞᱩ ᱠᱟᱛᱮ ᱡᱩᱫᱤ ᱵᱚᱱ ᱫᱚᱦᱚ ᱠᱟᱜᱼᱟ, ᱚᱱᱟ ᱫᱚ ᱢᱟᱹᱱᱢᱤ ᱵᱟᱭ ᱡᱚᱢ ᱨᱮᱦᱚᱸ ᱥᱮᱛᱟ ᱯᱩᱥᱤ ᱦᱮᱡ ᱠᱟᱛᱮ ᱫᱚᱭ ᱡᱚᱢ ᱜᱮᱭᱟ᱾ ᱛᱚ ᱥᱮᱭ ᱨᱚᱠᱚᱢ ᱱᱚᱜᱼᱚᱭ ᱡᱮ ᱛᱚᱯᱟ ᱠᱟᱱᱟ, ᱦᱚᱲ ᱛᱚᱯᱟ ᱨᱮᱱᱟᱜ ᱢᱤᱫᱴᱮᱱ ᱥᱟᱭᱤᱱ ᱵᱳᱨᱰ ᱦᱚᱸ ᱞᱟᱜᱟᱣ ᱠᱟᱜ ᱯᱮ ᱠᱚᱢ ᱥᱮ ᱠᱚᱢ, ᱡᱮ ᱱᱚᱣᱟ ᱫᱚ ᱱᱤᱱᱟᱹᱜ ᱠᱟᱛᱮ ᱫᱚ ᱟᱞᱮ ᱫᱚ ᱦᱚᱲ ᱛᱚᱯᱟ, ᱟᱹᱫᱤᱵᱟᱹᱥᱤ ᱦᱚᱲ ᱛᱚᱯᱟ ᱠᱟᱱ ᱛᱟᱞᱮᱭᱟ ᱠᱚᱴᱟᱞᱰᱤ ᱢᱚᱣᱡᱟ᱾ ᱮᱠᱟᱞ᱾ ᱟᱫᱚ ᱵᱟᱠᱚ ᱠᱚᱨᱟᱣ ᱠᱟᱜ, ᱵᱟᱠᱚ ᱠᱚᱨᱟᱣ ᱠᱟᱜ ᱠᱷᱟᱹᱛᱤᱨ ᱠᱳᱢᱯᱟᱱᱤ ᱦᱚᱸᱭ ᱧᱮᱞ ᱮᱫᱟ ᱱᱚᱜᱼᱚᱭ ᱛᱚ ᱯᱷᱟᱸᱠᱟ ᱡᱟᱭᱜᱟ, ᱫᱮᱱ ᱱᱚᱛᱮ ᱵᱟᱲᱦᱟᱜ ᱢᱮ ᱛᱟᱦᱞᱮ, ᱠᱤᱝᱵᱟ ᱯᱨᱚᱥᱟᱥᱚᱱ ᱴᱷᱮᱱ ᱠᱷᱚᱱ ᱦᱚᱭᱛᱳ ᱢᱮᱵᱤ ᱦᱩᱭ ᱫᱟᱲᱮᱭᱟᱜᱼᱟ ᱱᱚᱝᱠᱟ ᱞᱤᱥᱴ ᱡᱟᱦᱟᱱᱟᱜ ᱚᱞ ᱠᱟᱛᱮ ᱦᱟᱛᱟᱣ ᱠᱟᱫᱟ, ᱱᱚᱰᱮ ᱯᱷᱮᱠᱴᱨᱤᱧ ᱠᱚᱨᱟᱣ ᱮᱫᱟ, ᱫᱮᱱ ᱤᱢᱟᱹᱧ ᱯᱮ᱾ ᱟᱵᱚ ᱟᱭᱤᱱ ᱢᱚᱛᱚ ᱥᱮ ᱥᱚᱝᱵᱤᱫᱷᱟᱱ ᱨᱮᱫᱚ ᱪᱮᱫ ᱢᱮᱱᱫᱟᱭ? ᱥᱮ ᱛᱤᱦᱤᱧ ᱟᱵᱚ ᱨᱟᱥᱴᱨᱚ ᱥᱚᱝᱜᱷᱚ ᱦᱚᱸ ᱢᱤᱫᱴᱮᱱ ᱟᱹᱭᱫᱟᱹᱨᱤ ᱮᱢ ᱟᱠᱟᱫ ᱵᱚᱱᱟᱭ ᱡᱮ ᱟᱹᱫᱤᱵᱟᱹᱥᱤ ᱡᱟᱦᱟᱸ ᱫᱷᱚᱨᱢᱚ ᱧᱩᱛᱩᱢ ᱛᱮ ᱟᱠᱚ ᱡᱟᱭᱜᱟ ᱡᱩᱫᱤ ᱠᱚ ᱵᱮᱵᱚᱦᱟᱨ ᱮᱫᱟ, ᱡᱟᱦᱟᱸᱭᱟᱜ ᱜᱮ, ᱮᱢᱚᱱᱠᱤ ᱨᱟᱭᱚᱛᱚ ᱡᱚᱢᱤ ᱦᱚᱸ, ᱮᱴᱟᱜ ᱦᱚᱲᱟᱜ ᱨᱟᱭᱚᱛᱚ ᱡᱚᱢᱤ ᱦᱚᱸ ᱡᱩᱫᱤ ᱩᱱᱤ ᱵᱮᱵᱚᱦᱟᱨ ᱮᱫᱟᱭ ᱟᱨ ᱥᱚᱨᱠᱟᱨᱟᱜ ᱦᱚᱸ ᱡᱟᱭᱜᱟ ᱵᱮᱵᱚᱦᱟᱨ ᱮᱫᱟᱭ, ᱛᱚ ᱩᱱᱤ ᱫᱚ ᱚᱸᱰᱮ ᱠᱷᱚᱡ ᱫᱚ ᱵᱟᱢ ᱚᱪᱚ ᱫᱟᱲᱮᱣᱟᱭᱟ᱾ ᱱᱚᱣᱟ ᱨᱟᱥᱴᱨᱚ ᱥᱚᱝᱜᱷᱚᱭ ᱢᱮᱱᱫᱟᱭ᱾ ᱠᱟᱨᱚᱱ ᱱᱤᱛᱚᱜ ᱠᱚ ᱢᱮᱱᱫᱟ ᱟᱹᱫᱤᱵᱟᱹᱥᱤ ᱠᱚ ᱵᱟᱧᱪᱟᱣ ᱦᱩᱭᱩᱜᱼᱟ, ᱵᱟᱧᱪᱟᱣ ᱫᱚᱦᱚ ᱞᱟᱹᱜᱤᱫ ᱠᱚᱣᱟᱜ ᱡᱟᱦᱟᱸ ᱡᱟᱦᱟᱸ ᱠᱟᱡᱮ ᱡᱮ ᱞᱟᱜᱟᱜ ᱛᱟᱠᱚᱣᱟ, ᱡᱟᱦᱟᱸ ᱡᱟᱭᱜᱟ ᱠᱚ ᱥᱮ ᱡᱟᱦᱟᱸ ᱡᱤᱱᱤᱥ ᱠᱚ, ᱚᱱᱟ ᱠᱚ ᱥᱚᱝᱨᱚᱠᱠᱷᱤᱛᱚ ᱠᱚᱨᱟᱣ᱾ ᱠᱤᱱᱛᱩ ᱱᱚᱰᱮ ᱧᱮᱞᱚᱜ ᱠᱟᱱᱟ ᱡᱮ ᱥᱚᱝᱨᱚᱠᱠᱷᱤᱛᱚ ᱢᱟ ᱫᱩᱨᱮᱨ ᱠᱟᱛᱷᱟ, ᱚᱱᱟ ᱥᱚᱥᱟᱱ ᱱᱤᱛ ᱯᱚᱨᱡᱚᱱᱛᱚ ᱥᱚᱥᱟᱱ ᱧᱩᱛᱩᱢ ᱛᱮ ᱨᱮᱠᱚᱨᱰ ᱦᱚᱸ ᱵᱟᱹᱱᱩᱜᱼᱟ, ᱥᱮ ᱜᱷᱮᱨᱟᱣ ᱨᱮᱱᱟᱜ ᱢᱟ ᱫᱩᱨᱮᱨ ᱠᱟᱛᱷᱟ᱾ ᱱᱚᱜᱼᱚ ᱱᱚᱝᱠᱟ ᱪᱟᱞᱟᱜ ᱠᱟᱱᱟ᱾ ᱮᱠᱟᱞ᱾ ᱟᱫᱚ ᱡᱟᱠ, ᱟᱞᱮ ᱦᱚᱸ ᱟᱹᱰᱤ ᱦᱟᱦᱟᱲᱟᱜ ᱠᱟᱛᱷᱟ ᱡᱮ ᱱᱚᱣᱟ ᱡᱟᱣᱜᱮ ᱱᱤᱝᱠᱟᱹ ᱧᱮᱞᱚᱜᱚᱜ ᱠᱟᱱᱟ, ᱦᱟᱥᱟ ᱡᱟᱭᱜᱟ ᱫᱚᱠᱷᱚᱞ ᱨᱮᱱᱟᱜ ᱪᱤᱛᱟᱹᱨ ᱟᱨ ᱢᱤᱫᱴᱟᱝ ᱟᱹᱰᱤ ᱡᱳᱞᱳ ᱪᱤᱛᱟᱹᱨ ᱥᱟᱢᱟᱝ ᱨᱮ ᱨᱟᱠᱟᱵ ᱟᱠᱟᱫᱟᱢ ᱡᱮ ᱦᱚᱸᱜᱼᱚᱭ ᱦᱟᱥᱟ ᱡᱟᱭᱜᱟ ᱨᱮᱠᱚᱨᱰ ᱨᱮᱱᱟᱜ ᱥᱮ ᱠᱟᱜᱚᱡᱽ ᱯᱚᱛᱨᱚ ᱨᱮ ᱧᱩᱛᱩᱢ ᱨᱟᱠᱟᱵ ᱨᱮᱱᱟᱜ ᱥᱮ ᱚᱱᱟ ᱡᱮ ᱟᱯᱱᱟᱨᱟᱜ ᱫᱚᱠᱷᱚᱞ ᱨᱮ ᱢᱮᱱᱟᱜ ᱟᱠᱟᱫᱟ, ᱚᱱᱟ ᱵᱟᱵᱚᱫ ᱛᱮ ᱡᱟᱦᱟᱱᱟᱜ ᱢᱤᱫᱴᱟᱝ ᱟᱨᱠᱤ ᱯᱨᱩᱯᱷ ᱫᱚᱦᱚ ᱠᱟᱜ ᱱᱤᱛ ᱦᱟᱹᱵᱤᱡ ᱛᱮ ᱥᱟᱹᱨᱤᱜᱮ ᱟᱹᱰᱤ ᱛᱟᱭᱚᱢ ᱨᱮ ᱱᱚᱣᱟ ᱵᱟᱵᱚᱫ ᱛᱮ ᱦᱚᱲ ᱦᱚᱯᱚᱱ ᱠᱚ ᱩᱭᱦᱟᱹᱨ ᱵᱷᱟᱵᱽᱱᱟ ᱱᱚᱣᱟ ᱛᱤᱥ ᱦᱤᱡᱩᱜᱚᱜᱼᱟ, ᱱᱚᱣᱟ ᱯᱩᱨᱟᱹ ᱮᱣᱟᱨᱱᱮᱥ ᱛᱤᱥ ᱦᱤᱡᱩᱜᱚᱜᱼᱟ, ᱚᱱᱟ ᱵᱟᱵᱚᱫ ᱛᱮ ᱠᱩᱠᱞᱤ ᱢᱮᱱᱟᱜ ᱟᱠᱟᱫᱟ᱾ ᱠᱩᱠᱞᱤ ᱦᱟᱸᱜ ᱤᱧ ᱫᱚᱦᱚᱭᱟ, ᱢᱮᱱᱠᱷᱟᱱ ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱮ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣ ᱮᱫᱟ ᱡᱮ ᱥᱟᱱᱛᱟᱲ ᱦᱚᱯᱚᱱᱟᱜ ᱡᱟᱦᱟᱸ ᱛᱤᱱᱟᱹᱜ ᱦᱟᱥᱟ ᱡᱟᱭᱜᱟ ᱢᱮᱱᱟᱜ ᱟᱠᱟᱫᱟ, ᱛᱤᱦᱤᱧ ᱞᱮᱠᱟᱱ ᱫᱤᱱ ᱨᱮ ᱨᱮᱨᱮᱡ ᱠᱟᱱᱟ ᱠᱚ᱾ ᱟᱨ ᱚᱱᱟ ᱞᱮᱠᱟ ᱨᱮᱜᱮ ᱛᱤᱦᱤᱧ ᱡᱩᱫᱤ ᱞᱟᱹᱭ ᱦᱩᱭᱩᱜᱚᱜᱼᱟ ᱡᱮ ᱥᱟᱱᱛᱟᱲ ᱦᱚᱯᱚᱱᱟᱜ ᱢᱟᱲ ᱜᱷᱟᱹᱴᱤ ᱨᱮ ᱠᱳᱢᱯᱟᱱᱤ ᱜᱮ ᱛᱤᱦᱤᱧ ᱫᱚ ᱜᱤᱫᱤ ᱥᱟᱡᱽ ᱟᱠᱟᱱᱟᱭ, ᱛᱮᱭᱟᱨ ᱟᱠᱟᱱᱟᱭ᱾ ᱟᱨ ᱱᱚᱣᱟ ᱵᱟᱵᱚᱫ ᱵᱚᱱ ᱜᱟᱞᱢᱟᱨᱟᱣ ᱮᱫᱟ, ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱜ ᱟᱠᱟᱫ ᱠᱤᱱᱟᱹ, ᱢᱮᱱᱟᱭ ᱟᱠᱟᱫᱮᱭᱟ ᱨᱟᱢᱞᱟᱞ ᱴᱩᱰᱩ ᱟᱨ ᱢᱮᱱᱟᱭ ᱟᱠᱟᱫᱮᱭᱟ ᱦᱤᱨᱟᱞᱟᱞ ᱥᱚᱨᱮᱱ ᱜᱚᱢᱠᱮ᱾ ᱱᱤᱛᱤᱧ ᱪᱟᱞᱟᱜᱼᱟ ᱦᱤᱨᱟᱞᱟᱞ ᱜᱚᱢᱠᱮ ᱴᱷᱮᱱ᱾ ᱦᱤᱨᱟᱞᱟᱞ ᱜᱚᱢᱠᱮ, ᱦᱚᱸᱜᱼᱚᱭ ᱡᱮ ᱡᱟᱦᱟᱸ ᱞᱟᱹᱲᱦᱟᱹᱭ ᱱᱤᱛ ᱟᱯᱮ ᱚᱸᱰᱮ ᱯᱮ ᱛᱚᱸᱜᱮᱣ ᱟᱠᱟᱫᱟ, ᱥᱮ ᱞᱟᱹᱲᱦᱟᱹᱭ ᱨᱮᱱᱟᱜ ᱡᱟᱦᱟᱸ ᱦᱩᱞᱥᱟᱹᱭ ᱥᱮᱸᱜᱮᱞ ᱱᱟᱦᱟᱜ ᱯᱮ ᱡᱩᱸᱰᱤ ᱟᱠᱟᱫᱟ, ᱱᱚᱣᱟ ᱵᱟᱵᱚᱛ ᱛᱮ ᱟᱯᱮ ᱚᱸᱰᱮ ᱨᱮᱱ ᱡᱟᱦᱟᱸ ᱛᱤᱱᱟᱹᱜ ᱜᱮ ᱥᱚᱝᱜᱚᱴᱷᱚᱱ ᱠᱚ ᱢᱮᱱᱟᱜ ᱟᱠᱟᱫ ᱠᱚᱣᱟ, ᱥᱮ ᱟᱯᱮ ᱢᱚᱛᱚ ᱛᱮᱜᱮ ᱯᱮ ᱞᱟᱹᱲᱦᱟᱹᱭ ᱠᱟᱱᱟ, ᱥᱮ ᱟᱨᱦᱚᱸ ᱡᱟᱦᱟᱸᱭ ᱮᱴᱟᱜ ᱥᱟᱺᱜᱤᱧ ᱠᱚᱨᱮᱱ ᱜᱟᱛᱮ ᱜᱟᱶᱛᱟ ᱠᱚ ᱢᱮᱱᱟᱜ ᱟᱠᱟᱫ ᱠᱚᱣᱟ, ᱥᱮ ᱜᱚᱴᱟ ᱵᱷᱟᱨᱚᱛ ᱫᱤᱥᱚᱢ ᱨᱮᱱ ᱦᱚᱲ ᱦᱚᱯᱚᱱ ᱴᱷᱮᱱ ᱡᱟᱦᱟᱸ ᱞᱮᱠᱟᱱᱟᱜ ᱵᱮᱣᱨᱟ ᱠᱚᱯᱮ ᱪᱟᱞ ᱟᱠᱟᱫᱟ ᱱᱚᱣᱟ ᱵᱟᱵᱚᱛ ᱛᱮ ᱞᱟᱹᱲᱦᱟᱹᱭ ᱨᱮ ᱥᱚᱸᱜᱮᱜ ᱞᱟᱹᱜᱤᱫ ᱛᱮ, ᱜᱟᱛᱮᱜ ᱞᱟᱹᱜᱤᱫ ᱛᱮ, ᱢᱮᱥᱟᱜ ᱞᱟᱹᱜᱤᱫ ᱛᱮ? ᱱᱚᱣᱟ ᱯᱚᱥᱪᱤᱢ ᱵᱚᱨᱫᱷᱚᱢᱟᱱ ᱰᱤᱥᱴᱨᱤᱠᱴ ᱨᱮ ᱡᱟᱦᱟᱸ ᱱᱚᱰᱮ ᱯᱟᱸᱪᱴᱤ ᱥᱚᱝᱜᱚᱴᱷᱚᱱ ᱢᱮᱱᱟᱜᱼᱟ, ᱡᱟᱦᱟᱸ ᱫᱚ ᱢᱤᱫ ᱴᱷᱮᱡ ᱠᱷᱚᱱ ᱜᱮ ᱛᱮᱭᱟᱨ ᱟᱠᱟᱱᱟ᱾ ᱟᱹᱫᱤᱵᱟᱹᱥᱤ ᱠᱳᱚᱨᱰᱤᱱᱮᱥᱚᱱ ᱠᱚᱢᱤᱴᱤ, ᱡᱚᱛᱚ ᱟᱹᱫᱤᱵᱟᱹᱥᱤ ᱠᱚ ᱢᱤᱫ ᱞᱟᱹᱜᱤᱫ ᱡᱟᱦᱟᱸ ᱥᱚᱝᱜᱚᱴᱷᱚᱱ ᱛᱮᱭᱟᱨ ᱟᱠᱟᱱ᱾ ᱟᱨ ᱟᱵᱚ ᱥᱟᱱᱛᱟᱲ ᱠᱚ ᱞᱟᱹᱜᱤᱫ ᱥᱯᱮᱥᱟᱞᱤ ᱢᱟᱹᱡᱷᱤ ᱵᱟᱵᱟᱡᱤ ᱢᱟᱰᱣᱟ, ᱟᱨ ᱡᱩᱣᱟᱹᱱ ᱠᱚ ᱥᱴᱩᱰᱮᱱᱴ ᱭᱩᱛᱷ ᱯᱷᱳᱨᱟᱢ, ᱩᱱᱠᱩ ᱢᱤᱫ ᱠᱚ ᱞᱟᱹᱜᱤᱫ ᱛᱮ ᱚᱱᱟ ᱢᱤᱫᱴᱮᱱ ᱥᱚᱝᱜᱚᱴᱷᱚᱱ᱾ ᱟᱨ ᱟᱨᱴᱤᱥᱴ, ᱚᱞ ᱟᱹᱫᱤᱵᱟᱹᱥᱤ ᱟᱨᱴᱤᱥᱴ ᱮᱥᱳᱥᱤᱭᱮᱥᱚᱱ, ᱟᱨᱴᱤᱥᱴ ᱠᱚ ᱢᱤᱫ ᱞᱟᱹᱜᱤᱫ ᱛᱮ ᱢᱤᱫᱴᱮᱱ ᱥᱚᱝᱜᱚᱴᱷᱚᱱ ᱦᱮᱱᱟᱜᱼᱟ᱾ ᱟᱨ ᱛᱤᱨᱞᱟᱹ ᱞᱟᱦᱟᱱᱛᱤ ᱜᱟᱶᱛᱟ ᱢᱮᱱᱟᱜᱼᱟ᱾ ᱟᱨ ᱠᱚᱲᱟ ᱠᱚᱣᱟᱜ ᱢᱮᱱᱟᱜᱼᱟ ᱟᱹᱫᱤᱵᱟᱹᱥᱤ ᱠᱚᱲᱟ ᱥᱚᱢᱟᱡᱽ ᱠᱚᱞᱭᱟᱱ ᱥᱚᱝᱜᱚᱴᱷᱚᱱ᱾ ᱱᱩᱠᱩ ᱥᱚᱝᱜᱚᱴᱷᱚᱱ ᱠᱚ ᱞᱟᱹᱲᱦᱟᱹᱭ ᱠᱟᱱᱟ᱾ ᱛᱚ ᱱᱚᱰᱮ ᱡᱟᱦᱟᱸ ᱫᱟᱢᱟᱞᱤ ᱨᱮᱱᱟᱜ ᱞᱟᱹᱲᱦᱟᱹᱭ ᱡᱟᱦᱟᱸ ᱟᱨᱟᱢᱵᱷᱚ ᱞᱮᱱ, ᱱᱚᱣᱟ ᱞᱟᱹᱲᱦᱟᱹᱭ ᱨᱮ ᱠᱤᱱᱛᱩ ᱫᱤᱥᱚᱢ ᱦᱚᱲ ᱦᱚᱸ ᱠᱚᱞᱮ ᱦᱚᱦᱚ ᱟᱠᱟᱫ ᱠᱚᱣᱟ᱾ ᱟᱨ ᱟᱨᱚ ᱡᱟᱦᱟᱸ ᱟᱥᱟᱱᱥᱳᱞ ᱥᱟᱨᱟᱣᱩᱱᱰᱤᱝ ᱨᱮ ᱡᱟᱦᱟᱸ ᱞᱟᱹᱲᱦᱟᱹᱭ ᱠᱚᱞᱮ ᱟᱹᱰᱤ ᱫᱤᱱ ᱠᱷᱚᱱ, 2011 ᱠᱷᱚᱱ, ᱮᱠᱷᱚᱱ ᱱᱚᱣᱟ ᱮᱠᱮᱱ ᱥᱚᱥᱟᱱ ᱞᱟᱹᱜᱤᱫ ᱫᱚ ᱵᱟᱝᱟ, ᱡᱟᱭᱜᱟ ᱡᱚᱢᱤ ᱱᱚᱣᱟ ᱠᱚᱨᱮ ᱟᱹᱰᱤ ᱠᱚ ᱮᱲᱮ ᱟᱠᱟᱫ ᱠᱚᱣᱟ᱾ ᱢᱟᱯᱷᱤᱭᱟ ᱠᱚ, ᱠᱳᱢᱯᱟᱱᱤ ᱠᱚ, ᱱᱮᱥᱱᱟᱞ ᱦᱟᱭᱣᱮ ᱟᱥᱮ ᱯᱟᱥᱮ ᱨᱮ ᱡᱟᱦᱟᱸ ᱛᱤᱱᱟᱹᱜ ᱟᱛᱳ ᱠᱚ ᱢᱮᱱᱟᱜᱼᱟ, ᱵᱟᱹᱠᱤ ᱰᱟᱸᱜᱟ, ᱱᱚᱛᱮ ᱚᱱᱟ ᱜᱷᱟᱜᱚᱨᱵᱩᱲᱤ ᱮᱞᱟᱠᱟ ᱨᱮ 2011 ᱰᱮᱯᱩᱴᱮᱥᱚᱱ ᱮᱢ ᱠᱟᱛᱮ ᱡᱟᱦᱟᱸ ᱠᱚ ᱫᱚᱠᱷᱚᱞᱮᱫ ᱛᱟᱦᱮᱸ ᱠᱟᱱᱟ, ᱱᱚᱝᱠᱟ ᱫᱤᱠᱩ ᱠᱚ ᱮᱲᱮ ᱟᱠᱟᱫ ᱠᱚ, ᱵᱤᱥᱮᱥ ᱠᱟᱛᱮ ᱯᱨᱚᱢᱳᱴᱟᱨ ᱢᱟᱯᱷᱤᱭᱟ ᱠᱚ, 1 ᱵᱤᱜᱷᱟᱹ ᱦᱟᱛᱟᱣ ᱠᱟᱛᱮ 11 ᱵᱤᱜᱷᱟᱹ ᱡᱟᱭᱜᱟ ᱠᱚ ᱦᱟᱛᱟᱣ ᱠᱟᱫᱟ᱾ ᱡᱟᱦᱟᱸ ᱴᱷᱮᱱ ᱢᱟᱱᱮ 7 ᱞᱟᱠᱷ ᱴᱟᱠᱟ ᱡᱟᱦᱟᱸ ᱫᱟᱢ, ᱚᱱᱟ 7000 ᱴᱟᱠᱟ ᱛᱮᱠᱚ ᱦᱟᱛᱟᱣ ᱠᱟᱫᱟ᱾ ᱱᱚᱝᱠᱟ ᱛᱚᱫᱚᱱᱛᱚ ᱠᱟᱛᱮ ᱚᱱᱟ ᱞᱮ ᱯᱷᱨᱚᱰ ᱞᱮ ᱧᱟᱢ ᱟᱠᱟᱫᱟ᱾ ᱛᱚ ᱱᱚᱣᱟ ᱞᱟᱹᱲᱦᱟᱹᱭ ᱠᱚᱫᱚ ᱥᱟᱨᱟᱣᱩᱱᱰᱤᱝ ᱱᱚᱣᱟ ᱰᱤᱥᱴᱨᱤᱠᱴ ᱞᱮᱵᱮᱞ ᱨᱮᱜᱮ, ᱯᱟᱥᱟᱯᱟᱥᱤ ᱠᱚᱨᱮᱥᱯᱚᱱᱰᱮᱱᱥ ᱮᱴᱟᱜ ᱥᱚᱝᱜᱚᱴᱷᱚᱱ ᱠᱚ ᱥᱟᱞᱟᱜ ᱦᱚᱸ ᱦᱮᱱᱟᱜᱼᱟ᱾ ᱠᱷᱩᱵ ᱡᱩᱫᱤ ᱱᱚᱰᱮ ᱡᱩᱫᱤ ᱥᱟᱢᱵᱲᱟᱜ ᱞᱮᱠᱟ ᱵᱟᱝ ᱵᱩᱡᱷᱟᱹᱜᱼᱟ, ᱛᱚ ᱯᱩᱨᱟᱹ ᱟᱵᱚᱨᱮᱱ ᱚᱞ ᱤᱱᱰᱤᱭᱟ ᱨᱮᱱ ᱥᱟᱱᱛᱟᱲ ᱠᱚᱜᱮ ᱦᱚᱦᱚ ᱠᱚ ᱦᱩᱭᱩᱜᱼᱟ᱾ ᱢᱮᱱᱠᱷᱟᱱ ᱫᱟᱢᱟᱞᱤᱭᱟᱹ ᱞᱮ ᱦᱚᱦᱚ ᱠᱚ ᱛᱟᱦᱮᱸ ᱠᱟᱱᱟ, ᱱᱚᱣᱟᱴᱟᱜ ᱨᱮᱫᱚ ᱦᱟᱸᱜ ᱯᱚᱡᱤᱥᱚᱱ ᱧᱮᱞ ᱠᱟᱛᱮ ᱡᱩᱫᱤ ᱟᱞᱮ ᱥᱟᱢᱵᱲᱟᱣ ᱞᱮᱠᱟ ᱞᱮ ᱵᱩᱡᱽ ᱮᱫᱟ, ᱟᱨ ᱵᱟᱠᱷᱟᱡ ᱮᱠᱟᱞ ᱦᱩᱞ ᱞᱮᱠᱟ ᱜᱮ ᱦᱚᱦᱚ ᱦᱩᱭᱩᱜᱼᱟ᱾ ᱡᱮᱢᱚᱱ ᱵᱷᱟᱵᱛᱮ ᱦᱟᱱᱟ ᱥᱤᱫᱩ ᱠᱟᱹᱱᱩᱣᱟᱜ ᱞᱟᱹᱲᱦᱟᱹᱭ ᱦᱩᱭ ᱞᱮᱱᱟ, ᱯᱩᱭᱞᱟᱹ ᱞᱳᱠᱟᱞ ᱥᱛᱚᱨ ᱨᱮ ᱞᱟᱹᱲᱦᱟᱹᱭ ᱦᱩᱭ ᱞᱮᱱᱟ, ᱢᱮᱱᱠᱷᱟᱱ ᱫᱤᱥᱚᱢ ᱦᱚᱲ ᱠᱚ ᱦᱚᱦᱚᱣᱟᱫ ᱠᱚ ᱛᱟᱦᱮᱱᱟ ᱵᱷᱚᱜᱽᱱᱟᱰᱤ ᱨᱮ 1855 ᱥᱟᱞ ᱨᱮᱱᱟᱜ 30 ᱡᱩᱱ ᱨᱮ, ᱥᱤᱫᱩ ᱠᱟᱹᱱᱩ, ᱪᱟᱸᱫᱽ ᱵᱷᱳᱭᱨᱚᱵ, ᱯᱷᱩᱞᱳ ᱡᱷᱟᱱᱚᱣᱟᱜ ᱱᱮᱛᱨᱤᱛᱛᱚ ᱛᱮ ᱟᱨ ᱢᱟᱹᱡᱷᱤ ᱯᱟᱨᱜᱟᱱᱟ ᱜᱚᱲᱚ ᱥᱚᱯᱚᱦᱚᱫ ᱛᱮ᱾ ᱠᱤᱱᱛᱩ ᱢᱟᱱᱮ ᱢᱟᱹᱡᱷᱤ ᱟᱹᱨᱤ ᱡᱟᱦᱟᱸ ᱠᱟᱱᱟ, ᱟᱨ ᱥᱟᱱᱛᱟᱲ ᱠᱚ ᱚᱨᱜᱟᱱᱟᱭᱡᱤᱝ ᱡᱟᱦᱟᱸ ᱥᱤᱥᱴᱮᱢ ᱠᱟᱱᱟ ᱢᱟᱹᱡᱷᱤ ᱟᱹᱨᱤ, ᱚᱱᱟ ᱛᱮᱜᱮ ᱠᱤᱱᱛᱩ ᱥᱚᱢᱵᱷᱚᱵ ᱞᱮᱱᱟ ᱚᱱᱟ ᱚᱠᱛᱮ ᱨᱮ ᱚᱱᱟ ᱦᱩᱞ᱾ ᱛᱚ ᱵᱟᱦᱨᱮ ᱠᱚᱨᱮᱱ ᱦᱚᱲ ᱠᱚ ᱥᱮᱱ ᱞᱮᱱᱟ, ᱵᱤᱨᱵᱷᱩᱢ, ᱠᱚᱨᱮᱱ ᱠᱚ ᱥᱮᱱ ᱞᱮᱱᱟ, ᱱᱚᱣᱟ ᱯᱚᱥᱪᱤᱢ ᱵᱚᱨᱫᱷᱚᱢᱟᱱ ᱡᱟᱦᱟᱸ ᱦᱩᱭ ᱠᱟᱱ ᱚᱵᱤᱵᱷᱚᱠᱛᱚ ᱵᱚᱨᱫᱷᱚᱢᱟᱱ ᱞᱟᱦᱟᱛᱮ, ᱱᱚᱣᱟ ᱠᱚᱨᱮ ᱦᱚᱸ ᱱᱟᱹᱭ ᱟᱲᱮ ᱟᱲᱮ ᱚᱡᱚᱭ ᱟᱲᱮ ᱠᱚᱨᱮᱱ ᱠᱚ ᱥᱮᱱ ᱞᱮᱱᱟ᱾ ᱢᱮᱱᱠᱷᱟᱱ ᱚᱱᱟ ᱫᱚᱠᱚ ᱦᱚᱦᱚ ᱞᱮᱫ ᱛᱟᱵᱚᱱᱟ᱾ ᱱᱚᱰᱮ ᱠᱷᱚᱱ ᱡᱚᱠᱷᱚᱱ ᱥᱚᱢᱟᱡᱽ ᱨᱮᱱ ᱦᱚᱲ ᱞᱮ ᱦᱚᱦᱚ ᱟᱠᱚᱣᱟ, ᱚᱱᱠᱟᱱ ᱯᱨᱚᱭᱳᱡᱚᱱ ᱯᱟᱲᱟᱜ ᱠᱷᱟᱱ ᱚᱵᱚᱥᱥᱳᱭ ᱞᱮ ᱦᱚᱦᱚ ᱟᱠᱚᱣᱟ᱾ ᱟᱥᱟ ᱠᱚᱨᱮ ᱟᱵᱚᱨᱮᱱ ᱥᱟᱢᱟᱡᱤᱠ ᱡᱟᱦᱟᱸ ᱥᱤᱥᱴᱮᱢ ᱢᱮᱱᱟᱜᱼᱟ, ᱦᱤᱡᱩᱜ ᱜᱮᱭᱟ ᱠᱚ ᱟᱨ ᱱᱚᱣᱟ ᱠᱚ ᱦᱟᱸᱜ ᱵᱚ ᱡᱟᱸᱜᱮ ᱫᱟᱨᱟᱢ ᱜᱮᱭᱟ ᱵᱚᱱ᱾ ᱢᱮᱱᱠᱷᱟᱱ ᱟᱥᱟᱱᱥᱳᱞ ᱨᱮᱫᱚ ᱮᱠᱮᱱ ᱦᱚᱲ ᱛᱚᱯᱟ ᱫᱚ ᱵᱟᱝᱟ, ᱢᱟᱱᱮ ᱡᱟᱦᱟᱸ ᱡᱚᱢᱤ ᱵᱷᱤᱴᱟᱹ ᱠᱚ ᱢᱮᱱᱟᱜᱼᱟ, ᱚᱱᱟ ᱠᱚᱦᱚᱸ ᱟᱹᱰᱤ ᱟᱱᱟᱴ ᱨᱮᱜᱮ ᱢᱮᱱᱟᱜ ᱟᱠᱟᱫᱟ᱾ ᱛᱚ ᱱᱚᱣᱟ ᱞᱟᱹᱲᱦᱟᱹᱭ ᱱᱤᱛᱚᱜ ᱰᱷᱮᱨ ᱠᱚ ᱵᱩᱡᱽ ᱛᱤᱭᱳᱜ ᱫᱟᱲᱮᱭᱟᱜ ᱠᱟᱱᱟ᱾ ᱟᱯᱮ ᱟᱹᱰᱤᱧ ᱥᱟᱨᱦᱟᱣ ᱠᱚᱣᱟ ᱟᱵᱚ ᱴᱨᱟᱭᱤᱵᱽ ᱴᱤᱵᱷᱤ ᱨᱮᱱ, ᱡᱟᱦᱟᱸ ᱱᱚᱣᱟ ᱜᱷᱚᱱᱚ ᱜᱷᱚᱱᱚ ᱱᱚᱣᱟ ᱠᱚ ᱱᱚᱰᱮ ᱠᱚ ᱩᱫᱩᱜ ᱮᱫᱟ ᱠᱚ, ᱴᱮᱞᱤᱠᱟᱥᱴ ᱮᱫᱟ ᱠᱚ, ᱟᱹᱰᱤ ᱥᱟᱨᱦᱟᱣ ᱠᱚᱣᱟ᱾ ᱠᱟᱨᱚᱱ ᱱᱩᱱᱟᱹᱜ ᱞᱟᱹᱲᱦᱟᱹᱭ ᱯᱟᱹᱦᱤᱞ ᱠᱷᱚᱱ ᱜᱮ ᱫᱚᱢᱮ ᱞᱟᱹᱲᱦᱟᱹᱭ ᱠᱟᱱᱟ, ᱦᱟᱱᱟ 84 ᱥᱟᱞ ᱠᱷᱚᱱ ᱱᱚᱣᱟ ᱠᱚ ᱞᱟᱹᱲᱦᱟᱹᱭ ᱟᱞᱮ ᱟᱨᱟᱢᱵᱷᱚ ᱟᱹᱜᱩ ᱟᱠᱟᱫᱟ ᱠᱟᱹᱴᱤᱡ ᱠᱟᱹᱴᱤᱡ ᱛᱮ, ᱢᱮᱱᱠᱷᱟᱱ ᱱᱚᱝᱠᱟᱱ ᱦᱟᱭᱞᱟᱭᱤᱴ ᱵᱟᱝ ᱦᱩᱭ ᱠᱟᱱᱟ, ᱚᱱᱟᱛᱮᱧ ᱥᱟᱨᱦᱟᱣ ᱠᱚᱣᱟ᱾ ᱦᱤᱨᱟᱞ ᱜᱚᱢᱠᱮ, ᱟᱨ ᱢᱤᱫᱴᱟᱝ ᱠᱩᱠᱞᱤ ᱱᱚᱰᱮᱧ ᱛᱚᱸᱜᱮ ᱛᱚᱨᱟᱣᱟᱜᱼᱟ, ᱡᱟᱦᱟᱸ ᱱᱚᱰᱮ ᱫᱚᱥᱟᱨ ᱦᱩᱞ ᱨᱮᱱᱟᱜ ᱠᱟᱛᱷᱟ ᱦᱚᱸ ᱢᱤᱫ ᱫᱷᱟᱣ ᱮᱢ ᱩᱪᱨᱟᱹᱣ ᱦᱚᱴᱚ ᱠᱟᱫᱟ᱾ ᱛᱟᱦᱞᱮ ᱠᱤ ᱥᱟᱹᱨᱤᱜᱮ ᱛᱤᱦᱤᱧ ᱞᱮᱠᱟᱱ ᱫᱤᱱ ᱨᱮ ᱞᱟᱹᱠᱛᱤ ᱢᱮᱱᱟᱜ ᱟᱠᱟᱫᱟ ᱫᱚᱥᱟᱨ ᱦᱩᱞ ᱨᱮᱱᱟᱜ? ᱪᱮᱫ ᱮᱢ ᱢᱚᱱᱮᱭᱟ? ᱚᱵᱚᱥᱥᱳᱭ, ᱡᱮ ᱵᱷᱟᱵᱛᱮ ᱡᱟᱦᱟᱸ ᱟᱱᱟᱴ ᱡᱟᱦᱟᱸᱛᱮ ᱥᱤᱨᱡᱟᱹᱣ ᱞᱮᱱᱟ, ᱡᱟᱦᱟᱸ ᱵᱚ ᱢᱮᱱᱟ, ᱱᱤᱛᱚᱜ ᱡᱟᱦᱟᱸ ᱢᱤᱫᱴᱟᱝ ᱠᱟᱛᱷᱟ ᱢᱮᱱ ᱮᱱᱟ ᱡᱮ ᱱᱤᱛᱚᱜ ᱠᱚ ᱮᱲᱮᱭᱮᱫ ᱵᱚᱱᱟ, ᱱᱤᱛᱚᱜ ᱫᱚ ᱵᱟᱝᱟ, ᱱᱚᱣᱟ ᱫᱚ ᱦᱟᱱᱮ 55-56 ᱠᱷᱚᱡ ᱜᱮ ᱱᱚᱣᱟ ᱫᱚ ᱟᱨᱟᱢᱵᱷᱚ ᱟᱠᱟᱱᱟ᱾ ᱚᱱᱟ ᱚᱠᱛᱚ ᱨᱮ ᱡᱟᱦᱟᱸᱭ ᱟᱵᱚ ᱟᱹᱫᱤᱵᱟᱹᱥᱤ ᱠᱚ ᱡᱟᱦᱟᱸ ᱡᱚᱢᱤ ᱠᱚ ᱵᱮᱱᱟᱣ ᱞᱮᱫᱟ, ᱚᱱᱟ ᱡᱟᱦᱟᱸ ᱪᱤᱨᱚᱥᱛᱷᱟᱭᱤ ᱵᱚᱱᱫᱳᱵᱚᱥᱛᱚ ᱨᱮ ᱡᱟᱦᱟᱸᱭ ᱠᱚ ᱵᱟᱠᱚ ᱪᱟᱥ ᱞᱮᱫᱟ, ᱡᱟᱦᱟᱸᱭ ᱡᱚᱢᱤ ᱠᱚ ᱤᱝᱨᱮᱡᱽ ᱠᱚᱣᱟᱜ ᱠᱚ ᱫᱟᱞᱟᱞ ᱞᱮᱫᱟ, ᱩᱱᱠᱩᱣᱟᱜ ᱧᱩᱛᱩᱢ ᱨᱮ ᱨᱮᱠᱚᱨᱰ ᱠᱟᱛᱮ ᱚᱱᱟ ᱥᱮᱴᱮᱞᱢᱮᱱᱴ ᱪᱤᱨᱚᱥᱛᱷᱟᱭᱤ ᱵᱚᱱᱫᱳᱵᱚᱥᱛᱚ ᱦᱩᱭᱱᱟ᱾ ᱚᱱᱟ ᱚᱠᱛᱮ ᱡᱟᱦᱟᱸ ᱟᱵᱚᱨᱮᱱ ᱫᱷᱟᱠᱠᱟ ᱠᱚ ᱧᱟᱢ ᱞᱮᱫᱟ ᱟᱹᱫᱤᱵᱟᱹᱥᱤ ᱠᱚ, ᱚᱱᱟᱜᱮ ᱢᱮᱱ ᱠᱟᱨᱚᱱ ᱛᱟᱦᱮᱸ ᱞᱮᱱᱟ ᱩᱱᱠᱩ ᱥᱟᱞᱟᱜ ᱦᱩᱞ ᱞᱟᱹᱜᱤᱫ ᱫᱚ᱾ ᱥᱟᱛᱷᱮ ᱥᱟᱛᱷᱮ ᱵᱷᱟᱨᱚᱛ ᱫᱤᱥᱚᱢ ᱡᱟᱦᱟᱸ ᱟᱛᱢᱚᱥᱚᱢᱢᱟᱱ ᱪᱮᱛᱟᱱ ᱨᱮᱠᱚ ᱟᱜᱷᱟᱛ ᱞᱮᱫᱟ ᱵᱷᱟᱨᱚᱛ ᱫᱤᱥᱚᱢ ᱠᱷᱚᱱ ᱞᱟᱜᱟ ᱞᱟᱹᱜᱤᱫ, ᱱᱚᱣᱟ ᱠᱟᱛᱷᱟ ᱦᱚᱸ ᱛᱟᱦᱮᱸ ᱞᱮᱱᱟ ᱚᱱᱟ ᱤᱭᱟᱹᱨᱮ, ᱠᱟᱨᱚᱱ ᱨᱮ᱾ ᱛᱚ ᱚᱱᱮ ᱡᱟᱦᱟᱸ ᱟᱜᱷᱟᱛ ᱠᱚ ᱧᱟᱢ ᱞᱮᱫ, ᱚᱱᱟ ᱟᱜᱷᱟᱛ ᱠᱤᱱᱛᱩ ᱚᱱᱠᱟ ᱜᱮ ᱱᱤᱛᱚᱜ ᱵᱚ ᱧᱟᱢ ᱮᱫᱟ᱾ ᱢᱮᱱᱠᱷᱟᱱ ᱞᱟᱹᱲᱦᱟᱹᱭ ᱨᱮᱱᱟᱜ ᱡᱟᱦᱟᱸ ᱯᱚᱱᱛᱷᱟ ᱟᱧᱪᱚᱞᱤᱠ ᱵᱷᱟᱵᱛᱮ ᱡᱚᱛᱚ ᱡᱟᱭᱜᱟ ᱨᱮ ᱠᱟᱹᱴᱤᱡ ᱠᱟᱹᱴᱤᱡ ᱦᱩᱭᱩᱜ ᱠᱟᱱᱟ, ᱢᱮᱱᱠᱷᱟᱱ ᱱᱚᱝᱠᱟ ᱥᱟᱨᱟᱣᱩᱱᱰᱤᱝ ᱥᱟᱢᱟᱡᱤᱠ ᱜᱚᱛᱚ ᱵᱷᱟᱵᱛᱮ, ᱢᱟᱱᱮ ᱡᱟᱹᱛᱤ ᱜᱚᱛᱚ ᱵᱷᱟᱵᱛᱮ ᱡᱟᱦᱟᱸ ᱞᱟᱹᱲᱦᱟᱹᱭ ᱠᱚ ᱟᱵᱚ ᱵᱚ ᱞᱟᱦᱟ ᱛᱮᱵᱚ ᱦᱩᱞᱟᱹ ᱪᱩᱢᱠᱟᱣ ᱞᱮᱫᱟ ᱜᱚᱴᱟ ᱫᱤᱥᱚᱢ, ᱚᱱᱮ ᱚᱱᱠᱟᱱᱟᱜ ᱦᱩᱭᱩᱜ ᱞᱟᱹᱠᱛᱤ ᱢᱮᱱᱟᱜᱼᱟ᱾ ᱢᱚᱱᱮ ᱦᱩᱭᱩᱜ ᱠᱟᱱᱟ ᱱᱚᱝᱠᱟ ᱟᱱᱟᱴ ᱪᱟᱞᱟᱜ ᱠᱷᱟᱡ ᱡᱚᱠᱷᱚᱱ ᱟᱵᱚᱣᱟᱜ ᱯᱤᱴ ᱴᱷᱮᱠᱟᱜ ᱛᱟᱵᱚᱱᱟ, ᱟᱵᱚ ᱡᱚᱠᱷᱚᱱ ᱨᱮᱡ ᱪᱟᱵᱟ ᱵᱚᱱᱟ ᱠᱚ, ᱛᱚ ᱢᱚᱱᱮ ᱦᱩᱭᱩᱜ ᱠᱟᱱᱟ ᱟᱨ ᱦᱩᱞ ᱫᱚ ᱤᱧ ᱡᱟᱦᱟᱸᱧ ᱢᱚᱱᱮᱭᱮᱫᱟ, ᱢᱚᱱᱮ ᱦᱚᱭ ᱥᱮᱠᱮᱱᱰ ᱦᱩᱞ ᱫᱚ ᱦᱩᱭᱩᱜ ᱨᱮᱱᱟᱜ ᱥᱚᱢᱵᱷᱚᱵᱚᱱᱟ ᱫᱚ ᱢᱮᱱᱟᱜ ᱜᱮᱭᱟ, ᱡᱮ ᱵᱷᱟᱵᱛᱮ ᱱᱚᱣᱟ ᱚᱛᱛᱟᱪᱟᱨ ᱪᱟᱞᱟᱜ ᱠᱟᱱᱟ᱾ ᱮᱠᱟᱞ᱾ ᱮᱱᱛᱮᱠᱷᱟᱱ ᱛᱤᱦᱤᱧ ᱞᱮᱠᱟᱱ ᱫᱤᱱ ᱨᱮ ᱡᱟᱦᱟᱸ ᱞᱮᱠᱟ ᱦᱟᱨ ᱛᱮ ᱟᱹᱫᱤᱵᱟᱹᱥᱤ ᱠᱚᱠᱚ ᱮᱲᱮ ᱵᱷᱩᱲᱩᱡ ᱦᱚᱪᱚᱜ ᱠᱟᱱᱟ, ᱡᱟᱦᱟᱸ ᱞᱮᱠᱟ ᱦᱟᱨ ᱛᱮ ᱟᱹᱫᱤᱵᱟᱹᱥᱤ ᱠᱚᱠᱚ ᱮᱲᱮᱭᱮᱫ ᱠᱚᱣᱟ, ᱡᱟᱦᱟᱸ ᱞᱮᱠᱟ ᱦᱟᱨ ᱛᱮ ᱟᱹᱫᱤᱵᱟᱹᱥᱤᱭᱟᱜ ᱥᱟᱱᱟᱢᱟᱜ ᱜᱮᱠᱚ ᱨᱮᱡ ᱦᱟᱛᱟᱣ ᱮᱫᱟ᱾ ᱱᱚᱰᱮ ᱢᱤᱫᱴᱟᱝ ᱠᱟᱛᱷᱟ, ᱡᱮ ᱟᱹᱫᱤᱵᱟᱹᱥᱤ ᱠᱚᱣᱟᱜ ᱦᱟᱥᱟ ᱡᱟᱭᱜᱟ ᱡᱟᱦᱟᱸ ᱞᱮᱠᱟ ᱵᱟᱹᱭᱨᱤ ᱠᱚ ᱨᱮᱡ ᱠᱟᱱᱟ, ᱚᱠᱟ ᱚᱠᱟ ᱴᱷᱮᱱ ᱪᱚᱝ ᱢᱚᱱᱮ ᱦᱩᱭᱩᱜᱚᱜ ᱠᱟᱱᱟ ᱥᱚᱨᱠᱟᱨ ᱦᱚᱸ ᱡᱟᱹᱱᱤᱡ ᱠᱷᱟᱱ ᱦᱚᱸᱜᱼᱚᱭ ᱱᱚᱣᱟ ᱨᱮᱡ ᱨᱮᱯᱮᱡ ᱨᱮ ᱚᱠᱚᱭ ᱫᱷᱟᱨᱮ ᱪᱚᱭ ᱜᱚᱲᱚᱜ ᱠᱟᱱ ᱞᱮᱠᱟ᱾ ᱢᱤᱫ ᱚᱠᱛᱚ ᱛᱟᱦᱮᱸ ᱠᱟᱱᱟ ᱟᱹᱫᱤᱢ ᱠᱚᱣᱟᱜ ᱦᱟᱥᱟ ᱫᱷᱩᱲᱤ ᱵᱟᱧᱪᱟᱣ ᱞᱟᱹᱜᱤᱫ ᱛᱮ ᱥᱚᱨᱠᱟᱨᱟᱜ ᱢᱤᱫᱴᱟᱝ ᱟᱹᱭᱤᱱ ᱠᱟᱹᱱᱩᱱ ᱵᱷᱮᱜᱟᱨ ᱛᱮ ᱵᱮᱱᱟᱜ ᱠᱟᱱ ᱛᱟᱦᱮᱸᱫ᱾ ᱦᱟᱥᱟ ᱡᱟᱭᱜᱟ ᱵᱟᱧᱪᱟᱣ ᱫᱚᱦᱚᱭ ᱞᱟᱹᱜᱤᱫ ᱛᱮ ᱟᱹᱭᱤᱱ ᱦᱚᱸ ᱢᱮᱱᱟᱜ ᱟᱠᱟᱫᱟ᱾ ᱢᱮᱱᱠᱷᱟᱱ ᱛᱤᱦᱤᱧ ᱦᱚᱸ ᱚᱱᱟ ᱫᱷᱟᱫᱽᱨᱟ ᱦᱟᱴᱟᱜ ᱞᱮᱠᱟ, ᱫᱷᱟᱫᱽᱨᱟ ᱦᱟᱴᱟᱜ ᱞᱮᱠᱟ ᱯᱷᱚᱝᱠᱮ ᱟᱠᱟᱱᱟ᱾ ᱚᱱᱟ ᱟᱹᱭᱤᱱ ᱠᱚᱦᱚᱸ ᱚᱠᱟ ᱴᱷᱮᱱ ᱪᱚᱝ ᱠᱟᱹᱢᱤ ᱜᱮ ᱵᱟᱭ ᱠᱟᱹᱢᱤᱭᱮᱫᱟ, ᱠᱟᱹᱢᱤ ᱨᱮᱜᱮ ᱵᱟᱝ ᱞᱟᱜᱟᱜ ᱠᱟᱱᱟ᱾ ᱚᱱᱟ ᱞᱮᱠᱟᱨᱮ ᱢᱚᱱᱮ ᱦᱩᱭ ᱜᱚᱫᱚᱜᱼᱟ ᱟᱹᱫᱤᱢ ᱠᱚᱣᱟᱜ ᱥᱮ ᱟᱹᱫᱤᱵᱟᱹᱥᱤ ᱠᱚᱣᱟᱜ ᱡᱟᱦᱟᱸ ᱦᱟᱥᱟ ᱢᱮᱱᱟᱜ ᱟᱠᱟᱫᱟ, ᱚᱱᱟ ᱦᱟᱥᱟ ᱠᱩᱢᱵᱽᱲᱩᱭ ᱨᱮ ᱚᱠᱟ ᱞᱮᱠᱟ ᱪᱚᱝ ᱥᱚᱨᱟᱥᱚᱨᱤ ᱯᱨᱚᱛᱛᱚᱠᱠᱷᱚ ᱵᱟᱝ ᱨᱮᱦᱚᱸ ᱯᱚᱨᱳᱠᱠᱷᱚ ᱵᱷᱟᱵᱽᱛᱮ ᱡᱚᱯᱲᱟᱣ ᱠᱟᱛᱮ ᱢᱮᱱᱟᱭ ᱟᱠᱟᱫᱮᱭᱟ ᱥᱚᱨᱠᱟᱨ ᱦᱚᱸ᱾ ᱱᱚᱣᱟ ᱫᱚ ᱵᱟᱝ ᱠᱟᱜ ᱨᱮᱱᱟᱜ ᱥᱮ ᱴᱷᱮᱞᱟᱣ ᱥᱟᱦᱟ ᱠᱟᱜ ᱞᱮᱠᱟᱱᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱱᱟᱥᱮ ᱱᱟᱥᱮ ᱨᱮᱦᱚᱸ ᱥᱟᱹᱨᱤ ᱜᱮᱭᱟ᱾ ᱢᱮᱱᱠᱷᱟᱱ ᱮᱱ ᱨᱮᱦᱚᱸ ᱱᱚᱰᱮ ᱤᱧ ᱪᱟᱞᱟᱜ ᱟᱹᱧ ᱨᱟᱢᱞᱟᱞ ᱜᱚᱢᱠᱮ ᱴᱷᱮᱱ᱾ ᱟᱫᱚ ᱦᱚᱸᱜᱼᱚᱭ ᱡᱮ ᱮᱣᱟᱨᱱᱮᱥ ᱨᱮᱱᱟᱜ ᱢᱤᱫᱴᱟᱝ ᱠᱟᱛᱷᱟ ᱦᱮᱡ ᱮᱱᱟ, ᱠᱟᱜᱚᱡᱽ ᱥᱟᱠᱟᱢ ᱨᱮᱱᱟᱜ ᱢᱤᱫᱴᱟᱝ ᱠᱟᱛᱷᱟ ᱦᱮᱡ ᱮᱱᱟ, ᱡᱟᱣᱜᱮ ᱧᱮᱞ ᱟᱠᱟᱱᱟ ᱦᱚᱲ ᱦᱚᱯᱚᱱ ᱠᱚᱣᱟᱜ ᱫᱚ ᱢᱤᱫᱴᱟᱝ ᱡᱟᱦᱟᱸ ᱵᱷᱟᱜᱮ ᱜᱩᱱ ᱢᱮᱱᱟᱜ ᱟᱠᱟᱫᱟ, ᱡᱮ ᱢᱚᱪᱟ ᱠᱟᱛᱷᱟ ᱜᱮ ᱫᱚᱢᱮ ᱠᱚ ᱯᱟᱹᱛᱭᱟᱹᱣᱟᱜᱼᱟ᱾ ᱢᱚᱪᱟ ᱠᱟᱛᱷᱟ ᱛᱮᱜᱮ ᱥᱟᱱᱟᱢᱟᱜ ᱩᱱᱟᱹᱜ ᱜᱮᱠᱚ ᱯᱟᱹᱛᱭᱟᱹᱣᱟᱜᱼᱟ, ᱟᱨ ᱥᱮ ᱢᱤᱫᱴᱟᱝ ᱢᱤᱫᱴᱟᱝ ᱠᱟᱛᱷᱟ ᱨᱮᱱᱟᱜ ᱩᱱᱟᱹᱜ ᱜᱮ ᱥᱟᱹᱨᱤ ᱛᱮᱫ ᱢᱮᱱᱟᱜ ᱟᱠᱟᱫᱟ᱾ ᱟᱨ ᱛᱤᱦᱤᱧ ᱞᱮᱠᱟᱱ ᱫᱤᱱ ᱨᱮ ᱱᱚᱣᱟ ᱥᱚᱥᱱᱚᱜ ᱥᱟᱞᱟᱜ ᱢᱮᱥᱟ ᱢᱮᱥᱟ ᱛᱮ ᱡᱩᱫᱤ ᱧᱮᱞ ᱦᱩᱭᱩᱜᱚᱜᱼᱟ, ᱥᱟᱱᱟᱢ ᱠᱤᱪᱷᱩ ᱨᱮᱱᱟᱜ ᱜᱮ ᱨᱮᱠᱚᱨᱰ ᱞᱟᱜᱟᱜᱼᱟ᱾ ᱠᱟᱜᱚᱡᱽ ᱥᱟᱠᱟᱢ ᱨᱮ ᱞᱟᱜᱟᱜᱼᱟ, ᱠᱟᱜᱚᱡᱽ ᱥᱟᱠᱟᱢ ᱨᱮ ᱚᱱᱟ ᱨᱮᱠᱚᱨᱰ ᱛᱟᱦᱮᱱ ᱞᱟᱜᱟᱜᱼᱟ᱾ ᱪᱟᱦᱮ ᱚᱱᱟ ᱫᱚ ᱟᱯᱱᱟᱨᱟᱜ ᱱᱤᱡᱚᱥᱥᱚ ᱦᱟᱥᱟ ᱡᱟᱭᱜᱟ ᱦᱩᱭ ᱦᱚᱪᱚᱱᱤᱡ, ᱪᱟᱦᱮ ᱟᱢ ᱡᱟᱦᱟᱸᱭ ᱴᱷᱮᱱ ᱠᱷᱚᱱᱟᱜ ᱮᱢ ᱠᱤᱨᱤᱧ ᱦᱟᱛᱟᱣ ᱟᱠᱟᱫ ᱥᱮᱢ ᱫᱚᱠᱷᱚᱞ ᱫᱚᱦᱚ ᱟᱠᱟᱫ, ᱡᱟᱦᱟᱸ ᱞᱮᱠᱟᱱᱟᱜ ᱜᱮ ᱦᱟᱥᱟ ᱫᱷᱩᱲᱤ ᱦᱩᱭ ᱦᱚᱪᱚᱱᱤᱡ, ᱦᱚᱸᱜᱼᱚᱭ ᱱᱚᱣᱟ ᱨᱮᱱᱟᱜ ᱨᱮᱠᱚᱨᱰ ᱡᱮ ᱟᱯᱱᱟᱨ ᱴᱷᱮᱱ ᱫᱚᱦᱚᱭ ᱥᱮ ᱟᱯᱱᱟᱨᱟᱜ ᱧᱩᱛᱩᱢ ᱨᱮ ᱨᱟᱠᱟᱵ ᱠᱟᱜ, ᱦᱚᱸᱜᱼᱚᱭ ᱱᱚᱣᱟ ᱮᱣᱟᱨᱱᱮᱥ ᱛᱤᱦᱤᱧ ᱦᱚᱸ ᱦᱚᱲ ᱦᱚᱯᱚᱱ ᱛᱟᱞᱟᱨᱮ ᱥᱟᱹᱨᱤᱜᱮ ᱟᱹᱰᱤ ᱠᱚᱢ ᱜᱮᱭᱟ᱾ ᱱᱚᱣᱟ ᱫᱚ ᱟᱹᱰᱤ ᱢᱤᱫᱴᱟᱝ ᱫᱩᱠᱷᱟᱹᱞ ᱪᱤᱛᱟᱹᱨ ᱠᱟᱱᱟ᱾ ᱨᱟᱢᱞᱟᱞ ᱜᱚᱢᱠᱮ, ᱥᱤᱠᱷᱱᱟᱹᱛ ᱛᱮᱢᱟ ᱦᱚᱲ ᱦᱚᱯᱚᱱ ᱦᱚᱸ ᱛᱤᱦᱤᱧ ᱫᱚᱠᱚ ᱞᱟᱦᱟᱣ ᱟᱠᱟᱱᱟ, ᱢᱮᱱᱠᱷᱟᱱ ᱮᱱ ᱨᱮᱦᱚᱸ ᱪᱮᱫᱟᱜ ᱦᱚᱸᱜᱼᱚᱭ ᱱᱚᱣᱟ ᱠᱚ ᱨᱮᱠᱚᱨᱰ ᱠᱟᱜᱚᱡᱽ ᱥᱟᱠᱟᱢ ᱨᱮ ᱵᱟᱹᱱᱩᱜ ᱟᱠᱟᱫᱟ? ᱟᱨ ᱱᱚᱜᱼᱚᱭ ᱱᱚᱣᱟ ᱠᱚ ᱠᱟᱜᱚᱡᱽ ᱥᱟᱠᱟᱢ ᱨᱮ ᱨᱮᱠᱚᱨᱰ ᱟᱹᱜᱩᱭ ᱞᱟᱹᱜᱤᱫ ᱛᱮ, ᱢᱟᱹᱱᱢᱤ ᱠᱚ ᱥᱚᱱᱛᱚᱨᱠᱚ ᱞᱟᱹᱜᱤᱫ ᱛᱮ ᱚᱠᱟᱴᱟᱜ ᱦᱚᱨ ᱰᱟᱦᱟᱨ ᱟᱯᱱᱟᱨ ᱞᱟᱹᱠᱛᱤ ᱠᱟᱱᱟ? ᱥᱟᱣᱩᱱᱰ ᱰᱤᱥᱴᱟᱨᱵᱚᱜ ᱠᱟᱱᱟ ᱛᱷᱚᱲᱟ, ᱢᱚᱡᱽ ᱛᱮ, ᱢᱟᱱᱮ ᱜᱮᱫ ᱜᱮᱫ ᱛᱮ ᱦᱮᱡ ᱮᱱᱛᱮ ᱵᱟᱹᱧ ᱵᱩᱡᱽ ᱧᱟᱢ ᱞᱮᱫᱟ᱾ ᱛᱟᱦᱞᱮ ᱟᱨᱦᱚᱸ ᱢᱤᱫ ᱫᱷᱟᱣ ᱚᱱᱟ ᱠᱩᱠᱞᱤᱧ ᱞᱟᱹᱭᱫᱟ ᱡᱮ ᱦᱚᱸᱜᱼᱚᱭ ᱡᱮ ᱛᱤᱦᱤᱧ ᱦᱚᱸ ᱦᱚᱲ ᱦᱚᱯᱚᱱ ᱠᱚ ᱪᱮᱸᱜᱷᱟᱣ ᱵᱟᱹᱱᱩᱜ ᱟᱠᱟᱫ ᱠᱚᱣᱟ, ᱟᱯᱱᱟᱨᱟᱜ ᱡᱟᱦᱟᱸ ᱦᱟᱥᱟ ᱡᱟᱭᱜᱟ ᱠᱟᱱᱟ, ᱡᱟᱦᱟᱸ ᱦᱟᱥᱟ ᱡᱟᱭᱜᱟ ᱫᱚᱠᱷᱚᱞ ᱢᱮᱱᱟᱜ ᱟᱠᱟᱫᱟ, ᱚᱱᱟ ᱟᱯᱱᱟᱨᱟᱜ ᱧᱩᱛᱩᱢ ᱛᱮ ᱛᱤᱦᱤᱧ ᱦᱚᱸ ᱠᱷᱟᱛᱟᱭ ᱠᱚᱞᱚᱢᱮ ᱵᱟᱝ ᱠᱚ ᱨᱮᱠᱚᱨᱰ ᱟᱠᱟᱫᱟ, ᱛᱤᱦᱤᱧ ᱦᱚᱸ ᱟᱯᱱᱟᱨᱟᱜ ᱧᱩᱛᱩᱢ ᱨᱮ ᱵᱟᱝ ᱠᱚ ᱨᱟᱠᱟᱵ ᱦᱚᱪᱚ ᱟᱠᱟᱫᱟ, ᱱᱚᱝᱠᱟᱱᱟᱜ ᱟᱭᱢᱟ ᱜᱚᱴᱟᱝ ᱫᱟᱹᱭᱠᱟᱹ ᱢᱮᱱᱟᱜ ᱟᱠᱟᱫᱟ᱾ ᱟᱫᱚ ᱦᱚᱸᱜᱼᱚᱭ ᱡᱮ ᱦᱚᱸᱜᱼᱚᱭ ᱱᱚᱣᱟ ᱢᱤᱫᱴᱟᱝ ᱟᱱᱟᱴ ᱥᱟᱢᱟᱝ ᱨᱮ ᱦᱮᱡ ᱟᱠᱟᱱ, ᱱᱚᱣᱟ ᱟᱱᱟᱴ ᱛᱚ ᱦᱤᱡᱩᱜ ᱨᱮᱱᱟᱜ ᱠᱟᱛᱷᱟ ᱫᱚ ᱵᱟᱝ ᱠᱟᱱᱟ᱾ ᱛᱤᱦᱤᱧ ᱛᱚ ᱦᱚᱲ ᱦᱚᱯᱚᱱ ᱦᱚᱸ ᱥᱤᱠᱷᱱᱟᱹᱛ ᱰᱟᱦᱟᱨ ᱛᱮᱠᱚ ᱞᱟᱦᱟᱱᱛᱤ ᱠᱟᱱᱟ, ᱪᱟᱪᱳ ᱟᱠᱟᱱᱟ ᱠᱚ, ᱢᱮᱱᱠᱷᱟᱱ ᱮᱱ ᱨᱮᱦᱚᱸ ᱪᱮᱫᱟᱜ ᱱᱚᱝᱠᱟᱱᱟᱜ ᱟᱱᱟᱴ? ᱟᱨ ᱦᱚᱸᱜᱼᱚᱭ ᱱᱚᱣᱟ ᱟᱱᱟᱴ ᱥᱚᱞᱦᱮ ᱞᱟᱹᱜᱤᱫ ᱛᱮ ᱚᱠᱟ ᱞᱮᱠᱟᱱ ᱦᱚᱨ ᱰᱟᱦᱟᱨ ᱟᱯᱱᱟᱨ ᱞᱟᱹᱠᱛᱤ ᱠᱟᱱᱟ? ᱱᱚᱣᱟ ᱫᱚ ᱥᱚᱪᱮᱛᱚᱱ ᱥᱮ ᱟᱣᱟᱨᱱᱮᱥ ᱨᱮᱱᱟᱜ ᱚᱵᱷᱟᱵ ᱢᱮᱱᱟᱜ ᱛᱟᱵᱚᱱᱟ᱾ ᱱᱚᱝᱠᱟ ᱥᱤᱠᱠᱷᱤᱛᱚ ᱥᱮ ᱥᱠᱩᱞ ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚ ᱯᱟᱲᱦᱟᱣ ᱠᱟᱛᱮ ᱰᱤᱜᱽᱨᱤ ᱠᱚ ᱦᱟᱹᱥᱤᱞᱮᱫ ᱛᱟᱵᱚᱱᱟ, ᱠᱤᱱᱛᱩ ᱧᱮᱞᱚᱜ ᱠᱟᱱᱟ ᱮᱠᱷᱚᱱ ᱵᱚᱨᱛᱚᱢᱟᱱ ᱨᱮ, ᱢᱟᱱᱮ, ᱟᱥᱚᱞ ᱥᱤᱠᱠᱷᱟ ᱡᱟᱦᱟᱸ, ᱢᱟᱱᱮ, ᱟᱵᱚ ᱫᱚ ᱟᱛᱳ ᱚᱲᱟᱜ ᱠᱚᱨᱮ ᱵᱚᱱ ᱛᱟᱦᱮᱱᱟ ᱛᱚ, ᱟᱫᱚ ᱟᱛᱳ ᱚᱲᱟᱜ ᱨᱮ ᱦᱚᱭᱛᱳ ᱧᱮᱞ ᱮᱱᱟ ᱡᱮ ᱵᱟᱨᱭᱟ ᱯᱮᱭᱟ ᱠᱚᱲᱟ ᱜᱤᱫᱽᱨᱟᱹ ᱥᱮ ᱵᱟᱨᱭᱟ ᱯᱮᱭᱟ ᱜᱟᱨᱡᱮᱱ ᱠᱷᱩᱵ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱯᱟᱲᱦᱟᱣ ᱦᱚᱪᱚ ᱠᱮᱫ ᱠᱚᱣᱟ ᱮᱠᱫᱚᱢ ᱵᱤᱥᱥᱚᱵᱤᱫᱽᱫᱟᱞᱚᱭ ᱫᱷᱟᱹᱵᱤᱡ ᱛᱮ, ᱠᱤᱱᱛᱩ ᱩᱱᱠᱩ ᱫᱚ ᱟᱠᱚ ᱯᱚᱨᱤᱵᱟᱨ ᱢᱚᱫᱽᱫᱷᱮ ᱨᱮᱜᱮ ᱥᱤᱢᱤᱛᱚ ᱠᱚ ᱛᱟᱦᱮᱸᱭᱮᱱᱟ᱾ ᱟᱠᱚ ᱢᱚᱫᱽᱫᱷᱮ ᱨᱮᱜᱮ ᱥᱤᱢᱤᱛᱚ ᱢᱟᱱᱮ ᱦᱩᱭᱩᱜ ᱠᱟᱱᱟ ᱪᱮᱫ, ᱡᱮ ᱱᱚᱜᱼᱚᱭ ᱵᱨᱟᱭᱤᱴ ᱡᱮ ᱪᱤᱱᱛᱟᱹ ᱫᱷᱟᱨᱟ, ᱚᱱᱟ ᱪᱤᱱᱛᱟᱹ ᱫᱷᱟᱨᱟ ᱫᱚ ᱵᱟᱝ ᱵᱚᱞᱚᱣᱟᱜ ᱠᱚᱣᱟ, ᱥᱚᱝᱠᱤᱨᱱᱚ ᱢᱤᱫᱴᱮᱱ ᱪᱤᱱᱛᱟᱹ ᱫᱷᱟᱨᱟ ᱵᱚᱞᱚᱣᱟᱜ ᱠᱚᱣᱟ᱾ ᱢᱟᱱᱮ ᱟᱵᱚ ᱥᱚᱢᱟᱡᱽ ᱨᱮ ᱟᱨᱠᱤ, ᱥᱟᱱᱛᱟᱲ ᱥᱮ ᱟᱹᱫᱤᱵᱟᱹᱥᱤ ᱥᱚᱢᱟᱡᱽ ᱨᱮ ᱡᱟᱦᱟᱸ ᱪᱟᱞᱟᱜ ᱠᱟᱱᱟ, ᱡᱮ ᱤᱧ ᱢᱤᱫᱴᱮᱱ ᱜᱟᱨᱡᱮᱱ ᱠᱟᱹᱱᱟᱹᱧ, ᱤᱧ ᱨᱮᱱ ᱪᱟᱹᱠᱨᱤᱧ ᱧᱟᱢ ᱟᱠᱟᱫᱟ, ᱤᱧ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱚᱞᱚᱜ ᱯᱟᱲᱦᱟᱣ ᱵᱷᱟᱜᱮ ᱞᱮᱠᱟᱧ ᱥᱮᱬᱟ ᱦᱚᱪᱚ ᱠᱮᱫ ᱠᱚᱣᱟ, ᱥᱮᱬᱟ ᱠᱟᱛᱮ ᱠᱚ ᱦᱟᱨᱟ ᱞᱮᱱᱠᱷᱟᱱ ᱫᱚ ᱪᱮᱫ, ᱠᱚᱞᱮᱡᱽ ᱠᱚ ᱦᱮᱞᱟᱜᱼᱟ, ᱤᱭᱩᱱᱤᱵᱷᱟᱨᱥᱤᱴᱤ ᱠᱚ ᱦᱮᱞᱟᱜᱼᱟ, ᱵᱷᱟᱜᱮ ᱱᱟᱢᱵᱟᱨ ᱠᱚ ᱟᱹᱜᱩᱭᱟ, ᱮᱵᱟᱨ ᱦᱩᱭᱩᱜ ᱠᱟᱱᱟ ᱪᱟᱹᱠᱨᱤ ᱠᱚ ᱧᱟᱢᱟ, ᱠᱳᱴᱟ ᱦᱤᱥᱟᱹᱵ ᱛᱮ ᱟᱵᱚ ᱡᱟᱦᱟᱸ ᱨᱤᱡᱟᱨᱵᱷᱮᱥᱚᱱ ᱢᱮᱱᱟᱜ ᱛᱟᱵᱚᱱ ᱚᱱᱟ ᱦᱤᱥᱟᱹᱵ ᱛᱮ ᱪᱟᱹᱠᱨᱤ ᱠᱚ ᱵᱚᱞᱚᱭᱮᱱᱟ᱾ ᱟᱫᱚ ᱤᱧ ᱫᱚ ᱜᱟᱨᱡᱮᱱ ᱠᱟᱹᱱᱟᱹᱧ, ᱪᱤᱱᱛᱟᱹ ᱫᱷᱟᱨᱟ ᱵᱚᱞᱚ ᱟᱹᱫᱤᱧᱟ, ᱠᱚᱲᱟ ᱜᱤᱫᱽᱨᱟᱹ ᱪᱟᱹᱠᱨᱤ ᱧᱟᱢ ᱠᱮᱫ ᱛᱤᱧᱟᱹ, ᱫᱮᱱᱤᱧ ᱵᱟᱹᱦᱩ ᱟᱭ ᱜᱮ᱾ ᱵᱟᱹᱦᱩ ᱟᱭ ᱠᱷᱟᱡ ᱜᱤᱫᱟᱹᱨ ᱯᱤᱫᱟᱹᱨ ᱠᱚ ᱦᱩᱭᱱᱟ, ᱜᱤᱫᱟᱹᱨ ᱯᱤᱫᱟᱹᱨ ᱠᱚ, ᱟᱫᱚ ᱤᱧ ᱦᱚᱸᱧ ᱨᱤᱴᱟᱭᱟᱨ ᱮᱱ ᱠᱷᱟᱡ ᱟᱫᱚ ᱜᱤᱫᱟᱹᱨ ᱯᱤᱫᱟᱹᱨ ᱠᱚᱧ ᱦᱟᱨᱟ ᱵᱩᱨᱩ ᱠᱚᱣᱟ ᱩᱱᱤ ᱨᱮᱱ᱾ ᱟᱫᱚ ᱩᱱᱠᱩ ᱦᱟᱨᱟ ᱵᱩᱨᱩ ᱦᱟᱨᱟ ᱵᱩᱨᱩ ᱛᱮ ᱱᱩᱭ ᱠᱚᱲᱟᱴᱟᱜ ᱦᱚᱸ ᱟᱫᱚᱭ ᱵᱚᱭᱮᱥ ᱵᱟᱹᱲᱛᱤᱜ ᱠᱟᱱ ᱛᱟᱭᱟ, ᱟᱫᱚ ᱤᱧ ᱫᱚ ᱦᱟᱱᱮ ᱢᱟᱜᱟᱲ ᱜᱩᱯᱤᱧ ᱪᱟᱞᱟᱣᱮᱱ ᱜᱮ ᱥᱮ ᱵᱚᱸᱜᱟ ᱛᱟᱞᱟᱭᱮᱱ ᱜᱮ᱾ ᱯᱷᱤᱨ ᱩᱱᱤ ᱦᱚᱸ ᱟᱫᱚ ᱟᱡ ᱨᱮᱱ ᱠᱚᱲᱟ ᱜᱤᱫᱽᱨᱟᱹ ᱠᱚ ᱦᱟᱨᱟ, ᱚᱱᱠᱟ ᱜᱮ ᱚᱞᱚᱜ ᱯᱟᱲᱦᱟᱣ ᱦᱚᱪᱚ ᱠᱚᱣᱟᱭ᱾ ᱱᱚᱜᱼᱚᱭ ᱡᱮ ᱢᱤᱫᱴᱮᱱ ᱥᱟᱨᱠᱩᱞᱮᱥᱚᱱ, ᱢᱟᱱᱮ ᱡᱟᱦᱟᱸ ᱨᱳᱴᱮᱥᱚᱱ, ᱵᱮᱥᱤᱨ ᱵᱷᱟᱜᱽ ᱠᱤᱱᱛᱩ ᱟᱹᱫᱤᱵᱟᱹᱥᱤ ᱥᱚᱢᱟᱡᱽ ᱨᱮ ᱟᱵᱚ ᱧᱮᱞᱚᱜ ᱠᱟᱱ ᱛᱟᱵᱚᱱᱟ, ᱱᱚᱜᱼᱚ ᱱᱚᱣᱟ ᱨᱳᱴᱮᱥᱚᱱ ᱪᱟᱹᱞᱩᱜ ᱠᱟᱱ ᱛᱟᱵᱚᱱᱟ᱾ ᱟᱵᱚ ᱥᱟᱶᱛᱟ ᱨᱮᱱᱟᱜ ᱥᱮ ᱥᱮᱨᱣᱟ ᱨᱮᱱᱟᱜ ᱫᱚ ᱚᱠᱚᱭ ᱥᱟᱛᱮ ᱠᱳᱱᱳ ᱥᱚᱢᱯᱚᱨᱠᱚ ᱵᱟᱹᱱᱩᱜᱼᱟ᱾ ᱡᱚᱫᱤᱭᱳ ᱠᱳᱱᱳ ᱥᱟᱢᱟᱡᱤᱠ ᱧᱩᱛᱩᱢ ᱛᱮ ᱥᱚᱝᱜᱚᱴᱷᱚᱱ ᱵᱚᱱ ᱠᱚᱨᱟᱣᱮᱫ ᱨᱮᱦᱚᱸ, ᱥᱚᱢᱟᱡᱽ ᱨᱮᱱᱟᱜ ᱠᱟᱛᱷᱟ ᱫᱚ ᱠᱤᱱᱛᱩ ᱚᱠᱚᱭ ᱜᱮ ᱵᱟᱵᱚᱱ ᱞᱟᱹᱭ ᱞᱟᱹᱜᱤᱫᱚᱜ ᱠᱟᱱᱟ᱾ ᱥᱚᱢᱟᱡᱽ ᱪᱤᱠᱟ ᱠᱟᱛᱮ ᱵᱚᱱ ᱞᱟᱦᱟᱭᱟ, ᱥᱚᱢᱟᱡᱽ ᱪᱤᱠᱟ ᱠᱟᱛᱮ ᱥᱚᱪᱮᱛᱚᱱ ᱵᱚᱱ, ᱮᱣᱟᱨᱱᱮᱥ ᱵᱚᱱ ᱟᱹᱜᱩᱭᱟ, ᱱᱚᱣᱟ ᱤᱫᱤ ᱠᱟᱛᱮ ᱫᱚ ᱵᱟᱵᱚᱱ ᱟᱞᱳᱪᱚᱱᱟᱭᱮᱫᱟ, ᱥᱮ ᱚᱱᱟ ᱤᱫᱤ ᱠᱟᱛᱮ ᱠᱳᱱᱳ ᱥᱮᱢᱤᱱᱟᱨ ᱦᱚᱸ ᱥᱮᱨᱚᱠᱚᱢ ᱡᱟᱹᱱᱤᱡ ᱠᱷᱟᱱ ᱵᱟᱝ ᱫᱚᱦᱚ ᱦᱩᱭᱩᱜ ᱠᱟᱱᱟ᱾ ᱡᱮ ᱱᱚᱜᱼᱚᱭ ᱡᱮ ᱛᱤᱦᱤᱧ ᱠᱚ ᱮᱲᱮ ᱦᱚᱪᱚᱜ ᱠᱟᱱᱟ ᱵᱚᱱ, ᱡᱟᱦᱟᱸ ᱫᱚ ᱰᱚᱠᱩᱢᱮᱱᱴ ᱨᱮᱱᱟᱜ ᱠᱟᱛᱷᱟ ᱛᱤᱸᱜᱩᱱ ᱠᱟᱱ, ᱛᱤᱦᱤᱧ ᱱᱚᱰᱮ ᱠᱟᱹᱴᱤᱡ ᱪᱩᱞᱩᱝ ᱤᱧ ᱞᱟᱹᱭ ᱞᱮᱜᱮ, ᱡᱟᱦᱟᱸ ᱫᱚ ᱟᱞᱮ 83 ᱥᱟᱞ ᱠᱷᱚᱡ, 1983 ᱥᱟᱞ ᱠᱷᱚᱡ ᱤᱧ ᱫᱚ ᱦᱚᱭᱛᱳ ᱩᱱ ᱥᱚᱢᱚᱭ ᱡᱚᱯᱲᱟᱣ ᱵᱟᱹᱧ ᱛᱟᱦᱮᱸ ᱠᱟᱱᱟ, ᱡᱟᱦᱟᱸ ᱫᱚ ᱟᱞᱮ ᱢᱟᱹᱡᱷᱤ ᱢᱟᱯᱟᱡᱤ ᱢᱟᱰᱣᱟ ᱞᱮ ᱜᱚᱴᱷᱚᱱ ᱟᱠᱟᱫ᱾ ᱚᱱᱟ 83 ᱥᱟᱞ ᱠᱷᱚᱡ ᱠᱟᱹᱢᱤ ᱟᱹᱜᱩᱭᱮᱫᱟᱭ ᱡᱮ ᱵᱟᱝᱢᱟ ᱟᱵᱚ ᱢᱟᱹᱡᱷᱤ ᱢᱚᱬᱮ ᱦᱚᱲ ᱠᱚ ᱯᱚᱨᱤᱠᱟᱴᱷᱟᱢᱳ ᱡᱮ ᱦᱤᱞᱳᱜ ᱨᱟᱹᱯᱩᱫᱚᱜ ᱛᱟᱵᱚᱱᱟ, ᱤᱱᱟᱹ ᱦᱤᱞᱳᱜ ᱜᱮ ᱥᱟᱶᱛᱟ ᱨᱮ ᱡᱟᱦᱟᱸ ᱛᱤᱱᱟᱹᱜ ᱢᱮᱱᱟᱜ ᱛᱟᱵᱚᱱᱟ ᱟᱵᱚᱣᱟᱜ ᱟᱹᱨᱤᱪᱟᱹᱞᱤ ᱥᱟᱱᱟᱢ ᱪᱟᱵᱟᱜ ᱛᱟᱵᱚᱱᱟ᱾ ᱚᱱᱟ ᱠᱷᱟᱹᱛᱤᱨ ᱛᱮ ᱟᱞᱮ ᱢᱟᱹᱡᱷᱤ ᱢᱟᱯᱟᱡᱤ ᱢᱟᱰᱣᱟ ᱫᱚᱞᱮ ᱢᱮᱱᱟ, ᱢᱤᱫᱴᱮᱱ ᱥᱞᱳᱜᱟᱱ ᱜᱮ ᱢᱮᱱᱟᱜ ᱛᱟᱞᱮᱭᱟ ᱡᱮ ᱫᱮᱵᱚᱱ ᱛᱟᱲᱟᱢ ᱥᱮᱨᱣᱟ ᱰᱟᱦᱟᱨ ᱛᱮᱜᱮ᱾ ᱥᱮᱨᱣᱟ ᱰᱟᱦᱟᱨ ᱛᱮᱜᱮ ᱵᱚᱱ ᱛᱟᱲᱟᱢ ᱞᱮᱠᱷᱟᱱ ᱱᱚᱜᱼᱚᱭ ᱡᱮ ᱮᱣᱟᱨᱱᱮᱥ ᱨᱮᱱᱟᱜ ᱵᱮᱯᱟᱨ ᱪᱤᱠᱟᱛᱮ ᱵᱟᱝ ᱦᱮᱡ ᱟᱵᱚᱱ ᱠᱟᱱ ᱛᱟᱦᱮᱱᱟ? ᱥᱮᱫᱟᱭ ᱟᱵᱚᱨᱮᱱ ᱩᱱᱟᱹᱜ ᱥᱤᱠᱠᱷᱤᱛᱚ ᱥᱮ ᱚᱞᱚᱜ ᱯᱟᱲᱦᱟᱣ, ᱥᱤᱠᱠᱷᱤᱛᱚ ᱫᱚ ᱵᱟᱹᱧ ᱢᱮᱱᱟ, ᱚᱞᱚᱜ ᱯᱟᱲᱦᱟᱣ ᱵᱟᱠᱚ ᱛᱟᱦᱮᱸ ᱞᱮᱱ ᱨᱮᱦᱚᱸ ᱟᱠᱚ ᱠᱤᱱᱛᱩ ᱡᱚᱢᱤ ᱡᱚᱢᱟ ᱟᱵᱚ ᱠᱚ ᱫᱚᱦᱚ ᱦᱚᱴᱚᱣᱟᱜ ᱵᱚᱱ ᱛᱟᱦᱮᱱᱟ ᱡᱟᱦᱟᱸ ᱦᱩᱰᱤᱧ ᱜᱮ᱾ ᱱᱤᱛᱚᱜ ᱚᱱᱟ ᱡᱚᱢᱤ ᱡᱚᱢᱟ ᱤᱧ ᱵᱟᱹᱧ ᱫᱚᱦᱚ ᱫᱟᱲᱮᱭᱟᱜ ᱠᱟᱱᱟ, ᱮᱴᱟᱜ ᱦᱚᱲ ᱠᱚ ᱨᱮᱡᱮᱧ ᱠᱟᱱᱟ᱾ ᱦᱳᱣᱟᱭ? ᱠᱟᱨᱚᱱ ᱪᱮᱫ? ᱠᱟᱨᱚᱱ ᱦᱩᱭᱩᱜ ᱠᱟᱱᱟ ᱤᱧ ᱢᱚᱫᱽᱫᱷᱮ ᱜᱤᱧ ᱥᱤᱢᱤᱛᱚ ᱟᱠᱟᱱᱟ ᱚᱞᱚᱜ ᱯᱟᱲᱦᱟᱣ ᱠᱟᱛᱮ ᱨᱮᱦᱚᱸ᱾ ᱤᱧᱟᱹᱜ ᱮᱣᱟᱨᱱᱮᱥ ᱵᱟᱹᱱᱩᱜ ᱛᱤᱧᱟᱹ᱾ ᱟᱹᱛᱩ ᱚᱲᱟᱜ ᱨᱮ ᱡᱟᱦᱟᱸᱭ ᱠᱚ ᱟᱹᱛᱩ ᱨᱮ ᱢᱮᱱᱟᱜ ᱠᱚᱣᱟ, ᱡᱟᱦᱟᱸᱭ ᱥᱮᱱᱟᱯᱚᱛᱤ ᱠᱚ ᱥᱮ ᱟᱨᱚ ᱡᱟᱦᱟᱸ ᱯᱨᱚᱛᱤᱵᱮᱥᱤ ᱡᱟᱦᱟᱸᱭ ᱵᱚᱱ ᱢᱮᱛᱟ ᱠᱚ, ᱠᱩᱞᱦᱤ ᱨᱮ ᱫᱩᱲᱩᱵ ᱠᱟᱛᱮ ᱥᱮᱫᱟᱭ ᱫᱚᱠᱚ ᱟᱞᱳᱪᱚᱱᱟᱭᱮᱫ ᱛᱟᱦᱮᱱᱟ, ᱱᱮᱥ ᱫᱚ ᱫᱟᱜᱟᱭ ᱥᱮ ᱵᱟᱭ ᱫᱟᱜᱟ, ᱱᱮᱥ ᱫᱚ ᱪᱟᱥ ᱥᱮᱨᱚᱠᱚᱢ ᱦᱩᱭᱩᱜᱼᱟ ᱥᱮ ᱵᱟᱝ, ᱦᱮᱸ ᱚᱢᱩᱠ ᱟᱢᱟᱜ ᱴᱷᱤᱠ ᱥᱮ ᱵᱟᱝ, ᱱᱚᱣᱟ ᱠᱚ ᱟᱞᱟᱯ ᱟᱞᱳᱪᱚᱱᱟ ᱛᱟᱦᱮᱸ ᱠᱟᱱᱟ, ᱱᱚᱣᱟ ᱠᱚᱫᱚ ᱠᱷᱟᱡᱽᱱᱟ ᱞᱟᱜᱟᱜ ᱠᱟᱱᱟ ᱥᱮ ᱵᱟᱝ ᱞᱟᱜᱟᱜ ᱠᱟᱱᱟ, ᱚᱱᱛᱚᱛᱚ ᱱᱚᱣᱟ ᱠᱚᱦᱚᱸ ᱠᱚ ᱜᱟᱞᱢᱟᱨᱟᱣᱮᱫ ᱛᱟᱦᱮᱱᱟ᱾ ᱠᱤᱱᱛᱩ ᱱᱤᱛᱚᱜ ᱚᱱᱟ ᱜᱮᱵᱚᱱ ᱟᱫ ᱪᱟᱵᱟᱣ ᱟᱠᱟᱫᱟ᱾ ᱚᱠᱚᱭ ᱚᱠᱚᱭ ᱥᱟᱛᱮ ᱢᱤᱫᱴᱮᱱ ᱥᱟᱢᱚᱧᱡᱚᱥᱥᱚ ᱵᱟᱹᱱᱩᱜ ᱛᱟᱵᱚᱱᱟ᱾ ᱟᱹᱛᱩ ᱨᱮᱱᱟᱜ ᱠᱟᱛᱷᱟᱧ ᱞᱟᱹᱭᱫᱟ, ᱟᱹᱛᱩ ᱨᱮ ᱤᱧᱟᱹᱜ ᱚᱲᱟᱜ ᱥᱟᱛᱮ ᱯᱟᱥᱮ ᱚᱲᱟᱜ ᱟᱜ ᱨᱚᱲ ᱨᱚᱯᱚᱲ ᱵᱟᱹᱱᱩᱜᱼᱟ᱾ ᱪᱤᱠᱟᱭ ᱞᱟᱹᱜᱤᱫ? ᱮᱵᱟᱨ ᱦᱩᱭᱩᱜ ᱠᱟᱱᱟ ᱡᱟᱦᱟᱸᱭ ᱢᱩᱨᱠᱷᱚ ᱜᱮᱭᱟᱭ, ᱡᱟᱦᱟᱸᱭ ᱚᱞᱚᱜ ᱯᱟᱲᱦᱟᱣ ᱵᱟᱭ ᱵᱟᱲᱟᱭᱟ, ᱟᱫᱚ ᱩᱱᱤ ᱫᱚ ᱦᱩᱭᱩᱜ ᱠᱟᱱᱟ ᱪᱮᱫ, ᱱᱚᱜᱼᱚᱭ ᱫᱤᱱ ᱢᱚᱡᱩᱨᱤ ᱠᱟᱛᱮ ᱡᱚᱢᱟᱭ, ᱠᱷᱮᱛ ᱦᱟᱥᱟ ᱢᱮᱱᱟᱜ ᱛᱟᱭ ᱨᱮᱦᱚᱸ, ᱟᱫᱚ ᱟᱡ ᱨᱮᱱ ᱜᱚ ᱵᱟᱵᱟ ᱚᱱᱠᱟ ᱵᱟᱹᱠᱤᱱ ᱞᱟᱹᱭ ᱦᱚᱴᱚ ᱟᱠᱟᱫᱮᱭᱟ, ᱟᱫᱚ ᱟᱭᱟᱜ ᱠᱷᱮᱛ ᱦᱟᱥᱟ ᱚᱠᱟᱴᱷᱮᱡ ᱛᱟᱦᱮᱸ ᱞᱮᱱ ᱛᱟᱭᱟ, ᱚᱱᱟ ᱤᱧ ᱧᱮᱞ ᱟᱠᱟᱫ ᱠᱚᱣᱟᱧ ᱱᱚᱝᱠᱟᱱ ᱠᱚ᱾ ᱟᱞᱮ ᱱᱚᱰᱮ ᱡᱟᱦᱟᱸ ᱢᱩᱨᱜᱟᱛᱚᱞ ᱢᱚᱣᱡᱟ, ᱨᱟᱱᱤᱜᱚᱸᱡᱽ ᱛᱷᱟᱱᱟ ᱚᱱᱛᱚᱨᱜᱚᱛᱚ ᱛᱤᱨᱟᱛ ᱜᱨᱟᱢ ᱯᱚᱧᱪᱟᱭᱮᱛ ᱯᱟᱲᱟᱜ ᱛᱟᱞᱮᱭᱟ, ᱢᱩᱨᱜᱟᱛᱚᱞ ᱢᱚᱣᱡᱟ ᱨᱮᱜᱮ ᱱᱚᱝᱠᱟ ᱥᱟᱱᱛᱟᱲ ᱠᱚ ᱛᱟᱦᱮᱸ ᱠᱟᱱᱟ, ᱱᱮᱛᱟᱨ ᱫᱚ ᱵᱚᱝᱥᱚᱫᱷᱚᱨ ᱜᱮᱠᱚ ᱪᱟᱵᱟᱣ ᱟᱠᱟᱱᱟ᱾ ᱩᱱᱠᱩᱣᱟᱜ ᱨᱮᱠᱚᱨᱰ ᱨᱮ ᱧᱮᱞ ᱛᱮ ᱞᱮᱫ ᱛᱟᱠᱚᱣᱟ, ᱡᱚᱢᱤ ᱛᱟᱦᱮᱸ ᱞᱮᱱ ᱛᱟᱠᱚᱣᱟ, ᱡᱚᱢᱤ ᱢᱮᱱᱟᱜ ᱛᱟᱠᱚᱣᱟ ᱱᱤᱛ ᱦᱚᱸ ᱨᱮᱠᱚᱨᱰ ᱨᱮ᱾ ᱚᱛᱷᱚᱪᱚ ᱚᱸᱰᱮ ᱮᱴᱟᱜ ᱪᱷᱟᱹᱛᱤᱠ ᱡᱟᱹᱛᱤ ᱯᱩᱨᱟᱹ ᱵᱚᱥᱛᱤ ᱠᱚ ᱵᱚᱥᱟᱣ ᱮᱱᱟ, ᱯᱩᱨᱟᱹ ᱵᱚᱥᱛᱤ ᱠᱚ ᱵᱟᱹᱭᱥᱟᱹᱣ ᱮᱱᱟ᱾ ᱢᱤᱫᱴᱮᱡ ᱠᱚᱲᱟ ᱜᱤᱫᱽᱨᱟᱹᱭ ᱛᱟᱦᱮᱸ ᱠᱟᱱᱟ, ᱩᱱᱤ ᱢᱮᱛᱟᱭ ᱠᱟᱱᱟ, "ᱦᱟᱭᱟ, ᱟᱯᱮ ᱛᱚ ᱡᱚᱢᱤ ᱡᱚᱢᱟ ᱱᱚᱝᱠᱟ ᱛᱟᱦᱮᱸ ᱞᱮᱱ ᱛᱟᱯᱮᱭᱟ?" ᱟᱫᱚ ᱢᱮᱱᱫᱟ, "ᱦᱮᱸ, ᱵᱟᱵᱟᱭ ᱞᱟᱹᱭᱮᱫ ᱛᱟᱦᱮᱱᱟ᱾" ᱢᱮᱱᱫᱟᱹᱧ, "ᱛᱟᱦᱚᱞᱮ ᱟᱯᱮ ᱱᱚᱝᱠᱟ ᱡᱟᱭᱜᱟ ᱢᱮᱱᱟᱜ ᱛᱟᱯᱮᱭᱟ, ᱱᱚᱣᱟ ᱦᱚᱲ ᱥᱚᱵ ᱠᱚ ᱮᱥᱮᱫ ᱪᱟᱵᱟ ᱠᱮᱫ ᱛᱟᱯᱮ, ᱪᱤᱠᱟᱹᱭᱟᱢ? ᱮᱥᱮᱫ ᱠᱷᱟᱡ ᱠᱚ ᱪᱤᱠᱟᱹᱭᱟ?" ᱢᱟᱱᱮ ᱩᱱᱤ ᱫᱚ ᱡᱮᱦᱮᱛᱩ ᱚᱞᱚᱜ ᱯᱟᱲᱦᱟᱣ ᱦᱚᱸ ᱵᱟᱭ ᱵᱟᱲᱟᱭᱟ, ᱟᱭᱟᱜ ᱢᱚᱫᱽᱫᱷᱮ ᱨᱮ ᱢᱤᱫᱴᱮᱱ ᱥᱚᱪᱮᱛᱚᱱᱚᱛᱟ ᱡᱟᱦᱟᱸ ᱠᱚ ᱢᱮᱛᱟᱜᱼᱟ ᱮᱣᱟᱨᱱᱮᱥ, ᱚᱱᱟ ᱮᱣᱟᱨᱱᱮᱥ ᱵᱟᱹᱱᱩᱜ ᱛᱟᱭᱟ, ᱢᱟᱱᱮ ᱪᱤᱱᱛᱟᱹ ᱫᱷᱟᱨᱟ ᱡᱟᱦᱟᱸ, ᱚᱱᱟ ᱵᱟᱹᱱᱩᱜ ᱛᱟᱭᱟ᱾ ᱟᱫᱚ ᱚᱱᱟ ᱵᱟᱝ ᱠᱷᱟᱹᱛᱤᱨ ᱪᱮᱫ ᱦᱩᱭᱩᱜ ᱠᱟᱱᱟ, ᱩᱱᱠᱩ ᱥᱩᱡᱳᱜᱽ ᱠᱚ ᱧᱟᱢ ᱠᱮᱫᱟ, ᱚᱱᱟ ᱡᱟᱭᱜᱟ ᱠᱚ ᱮᱥᱮᱫ ᱠᱮᱫᱟ᱾ ᱮᱵᱟᱨᱮ ᱤᱧ ᱛᱚ ᱩᱱᱤ ᱵᱟᱭ ᱞᱟᱦᱟ ᱞᱮᱱᱠᱷᱟᱱ ᱤᱧ ᱛᱚ ᱟᱨ ᱵᱟᱹᱧ ᱞᱟᱹᱲᱦᱟᱹᱭ ᱫᱟᱲᱮᱭᱟᱜ ᱠᱟᱱᱟ᱾ ᱱᱚᱝᱠᱟ ᱟᱵᱚ ᱡᱩᱫᱤ ᱵᱚᱱ ᱧᱮᱞ ᱠᱚᱣᱟ, ᱛᱚ ᱢᱟᱱᱮ ᱠᱚᱭᱮᱠ ᱦᱟᱡᱟᱨ ᱫᱚ ᱵᱟᱝ, ᱠᱚᱭᱮᱠ ᱞᱟᱠᱷ ᱟᱹᱫᱤᱵᱟᱹᱥᱤ ᱢᱮᱱᱟᱜ ᱠᱚᱣᱟ ᱡᱟᱦᱟᱸᱭ ᱱᱚᱣᱟ ᱤᱫᱤ ᱠᱟᱛᱮ ᱠᱳᱱᱳ ᱮᱣᱟᱨᱱᱮᱥ ᱜᱮ ᱵᱟᱹᱱᱩᱜ ᱛᱟᱠᱚᱣᱟ᱾ ᱟᱨ ᱡᱟᱦᱟᱸᱭ ᱱᱚᱝᱠᱟ ᱮᱣᱟᱨᱱᱮᱥ ᱦᱮᱡ ᱟᱠᱟᱱ ᱨᱮᱦᱚᱸ, ᱱᱩᱠᱩ ᱟᱵᱚ ᱥᱟᱫᱷᱟᱨᱚᱱ ᱡᱟᱦᱟᱸᱭ ᱥᱟᱱᱛᱟᱲ ᱠᱟᱱᱟ ᱠᱚ ᱥᱮ ᱥᱟᱫᱷᱟᱨᱚᱱ ᱡᱟᱦᱟᱸᱭ ᱟᱹᱫᱤᱵᱟᱹᱥᱤ ᱠᱟᱱᱟ ᱠᱚ, ᱩᱱᱠᱩ ᱥᱟᱛᱮ ᱠᱳᱱᱳ ᱠᱚᱢᱤᱭᱩᱱᱤᱠᱮᱥᱚᱱ ᱜᱮ ᱵᱟᱹᱱᱩᱜ ᱛᱟᱠᱚᱣᱟ᱾ ᱟᱥᱚᱞ ᱡᱟᱦᱟᱸ ᱠᱟᱛᱷᱟ, ᱚᱱᱟ ᱞᱟᱹᱭ ᱜᱮ ᱵᱟᱠᱚ ᱞᱟᱹᱭ ᱟᱠᱚ ᱠᱟᱱᱟ᱾ ᱛᱤᱦᱤᱧ ᱡᱮᱢᱚᱱ ᱱᱚᱜᱼᱚᱭ ᱯᱷᱤᱯᱛᱷ ᱥᱤᱰᱩᱞ ᱨᱮᱱᱟᱜ ᱠᱟᱛᱷᱟ, ᱢᱟᱹᱡᱷᱤ ᱢᱟᱯᱟᱡᱤ ᱠᱚᱣᱟᱜ ᱥᱮ ᱢᱟᱹᱡᱷᱤ ᱢᱚᱬᱮ ᱠᱚᱣᱟᱜ ᱥᱮ ᱢᱟᱹᱡᱷᱤ ᱦᱚᱲᱟᱜ ᱡᱟᱦᱟᱸ ᱟᱹᱭᱫᱟᱹᱨᱤ, ᱥᱟᱭᱚᱛᱛᱚ ᱥᱟᱥᱚᱱ ᱨᱮᱱᱟᱜ ᱡᱟᱦᱟᱸ ᱚᱫᱷᱤᱠᱟᱨ, ᱱᱤᱡᱚᱥᱥᱚ ᱢᱟᱞᱤᱠᱟᱱᱟ ᱫᱤᱱ, ᱚᱠᱚᱭᱴᱟᱜ ᱛᱤᱱᱟᱹᱜ ᱜᱟᱱ ᱟᱵᱚ ᱢᱟᱹᱡᱷᱤ ᱢᱚᱬᱮ ᱢᱟᱯᱟᱡᱤ ᱠᱚ ᱵᱟᱲᱟᱭ ᱛᱟᱵᱚᱱᱟ ᱡᱮ ᱢᱟᱹᱡᱷᱤ ᱠᱚᱣᱟᱜ ᱫᱚ ᱢᱤᱫᱴᱮᱱ ᱱᱤᱡᱚᱥᱥᱚ ᱥᱟᱭᱚᱛᱛᱚ ᱥᱟᱥᱚᱱ ᱨᱮᱱᱟᱜ ᱠᱷᱚᱢᱚᱛᱟ ᱢᱮᱱᱟᱜᱼᱟ, ᱪᱮ ᱟᱹᱫᱤᱵᱟᱹᱥᱤ ᱠᱚᱣᱟᱜ ᱫᱚ ᱚᱱᱟ ᱥᱤᱰᱩᱞ ᱟᱵᱚ ᱮᱨᱤᱭᱟ ᱨᱮ ᱡᱟᱦᱟᱸ ᱛᱟᱦᱮᱱ ᱠᱟᱱᱟ, ᱡᱟᱦᱟᱸ ᱥᱚᱨᱠᱟᱨ ᱞᱟᱹᱜᱩ ᱛᱮ ᱵᱟᱫᱽᱫᱷᱚ ᱦᱚᱪᱚᱭᱮᱭᱟᱵᱚᱱ, ᱤᱱᱟᱹ ᱠᱷᱟᱱ ᱟᱵᱚ ᱱᱤᱡᱚᱥᱥᱚ ᱢᱤᱫᱴᱮᱱ ᱢᱟᱞᱤᱠᱟᱱᱟ ᱫᱤᱱ ᱛᱟᱦᱮᱱᱟᱵᱚᱱ, ᱱᱤᱡᱚᱥᱥᱚ ᱢᱟᱞᱤᱠ ᱡᱟᱦᱟᱸ ᱵᱚᱱ ᱢᱮᱛᱟᱜ ᱠᱟᱱᱟ, ᱱᱚᱣᱟ ᱛᱚ ᱢᱮᱱᱟᱜ ᱛᱟᱵᱚᱱᱟ ᱟᱵᱚ ᱥᱚᱝᱵᱤᱫᱷᱟᱱ ᱨᱮ᱾ ᱠᱤᱱᱛᱩ ᱚᱠᱚᱭᱴᱟᱜ ᱟᱹᱫᱤᱵᱟᱹᱥᱤ ᱛᱮᱦᱤᱧ ᱥᱮ ᱟᱹᱫᱤᱵᱟᱹᱥᱤ ᱥᱟᱱᱛᱟᱲ ᱟᱹᱛᱩ ᱠᱚᱨᱮ ᱢᱟᱹᱡᱷᱤ ᱢᱟᱯᱟᱡᱤ ᱠᱚ ᱥᱮ ᱥᱮᱱᱟᱯᱚᱛᱤ ᱠᱚ ᱱᱚᱣᱟ ᱤᱫᱤ ᱠᱟᱛᱮ ᱚᱠᱚᱭ ᱛᱤᱱᱟᱹᱜ ᱜᱟᱱ ᱵᱚᱱ ᱟᱞᱳᱪᱚᱱᱟᱭᱮᱫᱟ ᱡᱮ ᱵᱟᱝ ᱢᱤᱫᱴᱮᱱ ᱢᱟᱹᱡᱷᱤ ᱫᱚ ᱛᱮᱦᱤᱧ ᱟᱹᱛᱩ ᱨᱮ ᱯᱩᱞᱤᱥ ᱟᱭᱟᱜ ᱚᱱᱩᱢᱚᱛᱤ ᱪᱷᱟᱲᱟ ᱵᱟᱠᱚ ᱵᱚᱞᱚ ᱫᱟᱲᱮᱭᱟᱜᱼᱟ? ᱜᱟᱞᱢᱟᱨᱟᱣ ᱠᱚᱨᱮ ᱥᱮ ᱠᱟᱹᱦᱱᱤ ᱠᱚᱨᱮ ᱵᱚᱱ ᱵᱟᱝᱢᱟ ᱵᱚᱱ ᱟᱸᱡᱚᱢ ᱟᱠᱟᱫ ᱡᱮ ᱥᱮᱫᱟᱭ ᱫᱚᱠᱚ ᱢᱮᱱᱟ ᱡᱮ ᱟᱵᱚ ᱟᱹᱫᱤᱵᱟᱹᱥᱤ ᱥᱮ ᱥᱟᱱᱛᱟᱲ ᱟᱹᱛᱩ ᱠᱚᱨᱮ ᱫᱚ ᱯᱩᱞᱤᱥ ᱵᱟᱠᱚ ᱵᱚᱞᱚ ᱫᱟᱲᱮᱭᱟᱜᱼᱟ᱾ ᱵᱟᱠᱚ ᱵᱚᱞᱚ ᱫᱟᱲᱮᱭᱟᱜᱼᱟ ᱫᱚ ᱵᱟᱝ, ᱱᱚᱣᱟ ᱫᱚ ᱥᱚᱝᱵᱤᱫᱷᱟᱱ ᱨᱮ ᱚᱫᱷᱤᱠᱟᱨ ᱢᱮᱱᱟᱜ ᱛᱟᱵᱚᱱᱟ ᱡᱮ ᱟᱞᱮᱭᱟᱜ ᱫᱚ ᱥᱟᱭᱚᱛᱛᱚ ᱥᱟᱥᱚᱱ ᱨᱮᱱᱟᱜ ᱚᱫᱷᱤᱠᱟᱨ ᱢᱮᱱᱟᱜ ᱛᱟᱞᱮᱭᱟ᱾ ᱤᱧ ᱡᱩᱫᱤ ᱢᱟᱹᱡᱷᱤ ᱦᱚᱲ ᱠᱟᱹᱱᱟᱹᱧ, ᱤᱧ ᱨᱮᱱ ᱥᱮᱱᱟᱯᱚᱛᱤ ᱡᱩᱫᱤ ᱫᱳᱥᱜᱷᱟᱴ ᱟᱠᱟᱫᱟᱭ, ᱤᱧᱤᱧ ᱥᱟᱵ ᱟᱹᱜᱩ ᱟᱢᱟ, ᱟᱢ ᱴᱷᱮᱱ ᱤᱧ ᱦᱮᱱᱰ ᱳᱵᱷᱟᱨ ᱟᱢᱟ᱾ ᱠᱟᱨᱚᱱ ᱢᱤᱫᱴᱮᱱ ᱛᱷᱟᱱᱟ ᱨᱮᱱ ᱵᱚᱲᱚ ᱵᱟᱹᱵᱩ ᱠᱷᱚᱱ ᱢᱤᱫᱴᱮᱱ ᱢᱟᱹᱡᱷᱤ ᱦᱚᱲᱟᱜ, ᱡᱟᱦᱟᱸᱭ ᱢᱟᱹᱡᱷᱤ ᱵᱟᱵᱟ ᱵᱚᱱ ᱢᱮᱛᱟᱭ ᱠᱟᱱ, ᱩᱱᱤᱭᱟᱜ ᱯᱟᱣᱟᱨ ᱫᱚ ᱰᱷᱮᱨ ᱛᱮᱫ ᱜᱮ ᱵᱮᱥᱤ ᱜᱮᱛᱟᱭᱟ᱾ ᱢᱤᱫᱴᱮᱱ ᱯᱩᱞᱤᱥ ᱟᱭᱥᱤ ᱫᱚ ᱛᱤᱱᱟᱹᱜ ᱡᱷᱟᱹᱞ ᱮ ᱦᱮᱞᱟᱜᱼᱟ? ᱟᱡᱨᱮᱱ ᱰᱤᱮᱥᱯᱤ ᱫᱷᱟᱹᱵᱤᱡ, ᱮᱥᱯᱤ, ᱰᱤᱮᱥᱯᱤ ᱫᱷᱟᱹᱵᱤᱡ᱾ ᱠᱤᱱᱛᱩ ᱢᱤᱫᱴᱮᱱ ᱢᱟᱹᱡᱷᱤ ᱵᱟᱵᱟᱣᱟᱜ ᱡᱟᱦᱟᱸ ᱟᱹᱭᱫᱟᱹᱨᱤ, ᱚᱱᱟ ᱫᱚ ᱥᱚᱝᱵᱤᱫᱷᱟᱱ ᱨᱮᱜᱮ ᱢᱮᱱᱟᱜ ᱛᱟᱭᱟ, ᱡᱟᱦᱟᱸ ᱫᱚ ᱥᱩᱯᱨᱤᱢ ᱠᱳᱨᱴ ᱦᱚᱸ ᱢᱟᱱᱱᱚᱛᱟᱭ ᱮᱢ ᱟᱠᱟᱫᱟ᱾ ᱠᱤᱱᱛᱩ ᱱᱚᱣᱟ ᱮᱣᱟᱨᱱᱮᱥ ᱚᱠᱚᱭ ᱮᱢᱟ ᱠᱚᱣᱟ? ᱚᱱᱟ ᱠᱷᱟᱹᱛᱤᱨ ᱛᱮ ᱟᱞᱮ ᱢᱟᱹᱡᱷᱤ ᱢᱟᱯᱟᱡᱤ ᱢᱟᱰᱣᱟ ᱯᱟᱦᱴᱟ ᱠᱷᱚᱱ ᱯᱨᱚᱛᱛᱮᱠ ᱵᱚᱪᱷᱚᱨ ᱱᱚᱜᱼᱚᱭ ᱛᱚ ᱱᱤᱛᱚᱜ ᱦᱚᱸ ᱱᱚᱜᱼᱚᱭ 30ᱥᱮ ᱡᱩᱱ ᱡᱟᱦᱟᱸ ᱦᱤᱡᱩᱜ ᱠᱟᱱ ᱛᱟᱵᱚᱱᱟ, ᱵᱟᱝᱢᱟ 30ᱥᱮ ᱡᱩᱱ ᱫᱚ ᱦᱩᱞ ᱫᱤᱵᱚᱥ ᱵᱚᱱ ᱢᱟᱱᱟᱣ ᱮᱫᱟ, ᱪᱤᱠᱟᱭ ᱞᱟᱹᱜᱤᱫ? ᱵᱟᱝ, ᱟᱵᱚ ᱠᱚᱣᱟᱜ ᱟᱹᱭᱫᱟᱹᱨᱤ ᱵᱚᱱ ᱦᱟᱛᱟᱣᱟ᱾ ᱠᱤᱱᱛᱩ ᱟᱹᱭᱫᱟᱹᱨᱤ ᱤᱫᱤ ᱠᱟᱛᱮ ᱚᱱᱟ ᱜᱟᱞᱚᱪ ᱠᱚ ᱠᱚᱨᱟᱣ ᱦᱩᱭᱩᱜ ᱠᱟᱱᱟ? ᱵᱟᱝ, ᱥᱩᱫᱷᱩ ᱚᱱᱩᱥᱴᱷᱟᱱ ᱢᱤᱫᱴᱮᱱ ᱧᱩᱛᱩᱢ ᱛᱮ ᱱᱩᱠᱩ ᱡᱟᱦᱟᱸᱭ ᱱᱮᱛᱨᱤᱛᱵ ᱮᱢ ᱠᱟᱛᱮ ᱛᱮᱦᱮᱧ ᱟᱵᱚ, ᱪᱮᱫ ᱠᱚ ᱢᱮᱱᱟ, ᱮᱣᱟᱨᱱᱮᱥ ᱠᱚ ᱟᱹᱜᱩ ᱦᱚᱴᱚ ᱟᱵᱚᱱᱟ ᱥᱮ ᱟᱵᱚ ᱠᱚ ᱡᱟᱦᱟᱸ CNT, SPT ᱚᱫᱷᱤᱠᱟᱨ ᱠᱚᱵᱚᱱ ᱧᱟᱢ ᱟᱠᱟᱫᱟ, ᱱᱚᱣᱟ ᱠᱚ ᱦᱤᱲᱤᱧ ᱠᱟᱛᱮ ᱟᱵᱚ ᱫᱚ 30ᱥᱮ ᱡᱩᱱ ᱧᱩᱛᱩᱢ ᱛᱮ ᱫᱮᱱ ᱪᱷᱟᱯᱚᱞ ᱮᱱᱮᱡ ᱵᱚᱱ ᱫᱷᱩᱨᱟᱹᱣ ᱠᱚᱜ ᱠᱟᱱᱟ, ᱚᱨᱠᱮᱥᱴᱨᱟ ᱥᱟᱨᱟ ᱧᱤᱫᱟᱹ ᱵᱚᱱ ᱠᱚᱨᱟᱣ ᱮᱫᱟ᱾ ᱛᱚ ᱛᱮᱦᱮᱧ 30ᱥᱮ ᱡᱩᱱ ᱡᱟᱦᱟᱸ ᱦᱩᱞ ᱢᱟᱦᱟ ᱵᱚᱱ ᱯᱟᱞᱟᱣ ᱮᱫᱟ, ᱛᱚ ᱦᱩᱞ ᱫᱚ ᱪᱮᱫ ᱠᱟᱱᱟ? ᱦᱩᱞ ᱥᱚᱵᱫᱮᱨ ᱚᱨᱛᱷᱚ ᱫᱚ ᱪᱮᱫ ᱠᱟᱱᱟ? ᱢᱤᱫᱴᱮᱱ ᱵᱤᱫᱽᱫᱨᱳᱦᱚ ᱥᱮ ᱞᱟᱹᱲᱦᱟᱹᱭ, ᱱᱚᱣᱟ ᱜᱮᱛᱚ ᱵᱚᱱ ᱵᱟᱲᱟᱭᱟ᱾ ᱞᱟᱹᱲᱦᱟᱹᱭ ᱠᱟᱱᱟ ᱥᱮ ᱵᱤᱫᱽᱫᱨᱳᱦᱚ ᱠᱟᱱᱟ, ᱠᱤᱱᱛᱩ ᱚᱱᱟ ᱵᱤᱫᱽᱫᱨᱳᱦᱚ ᱞᱮᱠᱟᱱ ᱫᱤᱱ ᱨᱮ ᱥᱚᱨᱚᱱᱤᱭᱚ ᱫᱤᱱ ᱡᱟᱦᱟᱸ ᱵᱚᱱ ᱢᱮᱛᱟᱜ ᱠᱟᱱᱟ, ᱡᱮ ᱩᱱᱠᱩ ᱚᱠᱚᱭ ᱫᱚᱠᱚ ᱯᱟᱹᱥᱤ ᱜᱚᱡ ᱞᱮᱫ ᱠᱚᱣᱟ, ᱚᱠᱚᱭ ᱫᱚᱠᱚ ᱢᱟᱜ ᱜᱚᱡ ᱞᱮᱫ ᱠᱚᱣᱟ, ᱚᱠᱚᱭ ᱫᱚ ᱫᱷᱚᱨᱥᱚᱱ ᱠᱟᱛᱮ ᱦᱟᱱᱮ ᱨᱮᱞ ᱞᱟᱭᱤᱱ ᱨᱮᱠᱚ ᱜᱤᱰᱤ ᱠᱟᱜ ᱠᱤᱱᱟᱹ, ᱯᱷᱩᱞᱳ ᱡᱷᱟᱱᱚ᱾ ᱠᱚᱢ, ᱢᱟᱱᱮ, ᱤᱧ ᱡᱟᱦᱟᱸ ᱯᱟᱲᱦᱟᱣ ᱠᱟᱛᱮᱧ ᱵᱩᱡᱽ ᱟᱠᱟᱫᱟ ᱡᱮ ᱵᱟᱝᱢᱟ ᱩᱱᱤ 13 ᱠᱷᱚᱱ ᱦᱚᱭᱛᱳ 15 ᱵᱚᱪᱷᱚᱨ ᱵᱚᱭᱮᱥ ᱛᱟᱦᱮᱸ ᱞᱮᱱ ᱛᱟᱭᱟ ᱡᱟᱹᱱᱤᱡ ᱠᱷᱟᱱ ᱩᱱ ᱵᱤᱫᱟᱹᱞ᱾ ᱱᱩᱠᱤᱱ ᱟᱹᱠᱤᱱ ᱟᱡ ᱫᱟᱫᱟ ᱛᱟᱠᱚ ᱠᱤᱱ ᱜᱚᱲᱚ ᱟᱠᱚ ᱠᱟᱱ ᱛᱟᱦᱮᱱᱟ ᱡᱮ, "ᱫᱮᱢᱟ ᱛᱟᱯᱟᱢ ᱵᱚᱱ, ᱱᱤᱛᱚᱜ ᱫᱚ ᱮᱱᱟᱯ is enough ᱦᱩᱭ ᱠᱟᱱᱟ, ᱟᱹᱞᱤᱧ ᱦᱚᱸ ᱜᱚᱲᱚ ᱨᱮ ᱢᱮᱱᱟᱜ ᱞᱤᱧᱟ᱾" ᱚᱛᱷᱚᱪᱚ ᱩᱱᱠᱤᱱ ᱠᱩᱲᱤ ᱜᱤᱫᱽᱨᱟᱹ ᱩᱱ ᱥᱚᱢᱚᱭ ᱫᱷᱚᱨᱥᱚᱱ ᱠᱟᱛᱮ ᱨᱮᱞ ᱞᱟᱭᱤᱱ ᱫᱷᱟᱨᱮ ᱨᱮᱠᱚ ᱜᱤᱰᱤ ᱠᱟᱜ ᱠᱤᱱᱟ᱾ ᱟᱨ ᱩᱱᱠᱩ ᱠᱚ ᱩᱭᱦᱟᱹᱨ ᱛᱮ ᱟᱵᱚ 30 ᱡᱩᱱ ᱵᱚᱱ ᱢᱟᱱᱟᱣ ᱮᱫᱟ᱾ ᱛᱮᱦᱮᱧ 30 ᱡᱩᱱ ᱥᱤᱫᱩ ᱠᱟᱹᱱᱦᱩ ᱦᱩᱞ ᱢᱟᱦᱟ ᱡᱟᱦᱟᱸ ᱵᱚᱱ ᱯᱟᱞᱟᱣ ᱮᱫᱟ, ᱚᱱᱟ ᱨᱮᱱᱟᱜ ᱛᱟৎᱯᱚᱨᱡᱚ ᱪᱮᱫ ᱠᱟᱱᱟ, ᱛᱟৎᱯᱚᱨᱡᱚ ᱥᱚᱢᱯᱚᱨᱠᱮ ᱠᱳᱱᱳ ᱜᱮᱭᱟᱱ ᱜᱮ ᱵᱟᱹᱱᱩᱜ ᱛᱟᱵᱚᱱᱟ ᱡᱟᱹᱱᱤᱡ ᱠᱷᱟᱱ᱾ ᱚᱱᱟ ᱨᱮᱱᱟᱜ ᱡᱮ ᱛᱟৎᱯᱚᱨᱡᱚ, ᱡᱮ ᱚᱱᱟ ᱪᱤᱠᱟᱹᱭ ᱞᱟᱹᱜᱤᱫ ᱵᱚᱱ ᱢᱟᱱᱟᱣ ᱮᱫᱟ, ᱚᱱᱟ ᱜᱮ ᱵᱟᱵᱚᱱ ᱵᱟᱲᱟᱭ ᱮᱫᱟ᱾ ᱪᱟᱨᱤᱫᱤᱠᱮ ᱛᱮᱦᱮᱧ ᱡᱩᱫᱤ ᱵᱚᱱ ᱧᱮᱞᱟ, ᱯᱩᱨᱟᱹ ᱯᱚᱥᱪᱤᱢ ᱵᱚᱝᱜᱚ ᱨᱮᱱᱟᱜ ᱜᱷᱚᱴᱚᱱᱟ ᱜᱮ ᱡᱩᱫᱤ ᱵᱚᱱ ᱧᱮᱞᱟ, ᱡᱮ ᱪᱟᱨᱤᱫᱤᱠᱮ ᱚᱠᱟᱴᱟᱜ ᱮᱞᱟᱠᱟ ᱦᱚᱸ ᱡᱟᱹᱱᱤᱡ ᱵᱟᱫ ᱵᱟᱹᱱᱩᱜᱼᱟ ᱡᱮ ᱥᱤᱫᱩ ᱠᱟᱹᱱᱦᱩ ᱨᱮᱱᱟᱜ ᱦᱚᱭᱛᱳ ᱢᱩᱴᱷᱟᱹᱱ ᱵᱟᱹᱱᱩᱜ ᱠᱤᱱᱟ, ᱪᱟᱨᱤᱫᱤᱠᱮ ᱜᱮ᱾ ᱚᱛᱷᱚᱪᱚ ᱛᱟᱣ ᱨᱮᱦᱚᱸ ᱱᱤᱛ ᱦᱚᱸ ᱟᱹᱫᱤᱵᱟᱹᱥᱤ ᱥᱟᱱᱛᱟᱲ ᱪᱮᱛᱟᱱ ᱨᱮ ᱢᱤᱫᱴᱮᱱ ᱱᱟᱦᱟᱪᱟᱨ ᱪᱟᱞᱟᱜ ᱠᱟᱱᱟ᱾ ᱛᱟᱨ ᱢᱟᱱᱮ ᱫᱚ ᱪᱮᱫ? ᱩᱱᱠᱩᱣᱟᱜ ᱥᱮ ᱩᱱᱠᱤᱱᱟᱜ ᱟᱫᱚᱨᱥᱚ ᱛᱮ ᱱᱤᱥᱪᱚᱭ ᱟᱵᱚ ᱚᱱᱟ ᱠᱚ ᱠᱟᱹᱢᱤ ᱦᱚᱨᱟ ᱵᱟᱵᱚᱱ ᱠᱚᱨᱟᱣ ᱮᱫᱟ᱾ ᱚᱱᱟ ᱨᱮᱜᱮ ᱛᱚ ᱛᱮᱦᱮᱧ ᱟᱵᱚ ᱪᱮᱛᱟᱱ ᱨᱮ ᱱᱟᱦᱟᱪᱟᱨ ᱦᱤᱡᱩᱜ ᱠᱟᱱᱟ᱾ ᱩᱱᱠᱤᱱᱟᱜ ᱟᱫᱚᱨᱥᱚ ᱛᱮ ᱡᱩᱫᱤ ᱟᱵᱚ ᱵᱚᱱ ᱢᱟᱱᱟᱣ ᱵᱟᱛᱟᱣ ᱠᱮᱭᱟ, ᱛᱟᱦᱚᱞᱮ ᱠᱷᱟᱱ ᱚᱱᱠᱟ ᱨᱩᱠᱷᱤᱭᱟᱹ ᱠᱟᱛᱮ ᱵᱚᱱ ᱛᱤᱸᱜᱩ ᱠᱚᱜᱼᱟ ᱡᱮ ᱚᱱᱛᱚᱛᱚ ᱟᱞᱮ ᱮᱞᱟᱠᱟ ᱨᱮᱫᱚ ᱱᱚᱣᱟ ᱫᱚ ᱵᱟᱝ ᱪᱟᱹᱞᱩᱜᱼᱟ, ᱟᱞᱮ ᱮᱞᱟᱠᱟ ᱨᱮᱫᱚ ᱟᱢ ᱢᱤᱫᱴᱮᱱ ᱦᱚᱲ ᱵᱟᱢ ᱠᱚᱪᱞᱚᱱ ᱫᱟᱲᱮᱭᱟᱜᱼᱟ, ᱟᱞᱮ ᱮᱞᱟᱠᱟ ᱨᱮ ᱢᱤᱫᱴᱮᱱ ᱥᱟᱱᱛᱟᱲ ᱠᱩᱲᱤ ᱜᱤᱫᱽᱨᱟᱹ ᱮᱥᱠᱟᱨ ᱦᱮᱞᱟᱜ, ᱢᱟᱱᱮ ᱦᱮᱞᱟᱣ ᱛᱮ ᱵᱟᱭ ᱵᱚᱛᱚᱨ ᱠᱚᱜᱼᱟ᱾ ᱛᱟᱦᱚᱞᱮ ᱛᱮᱦᱮᱧ 30 ᱡᱩᱱ ᱥᱤᱫᱩ ᱠᱟᱹᱱᱦᱩ ᱦᱩᱞ ᱫᱤᱵᱚᱥ ᱤᱧ ᱢᱟᱱᱟᱣ ᱮᱫᱟ ᱥᱮ ᱦᱩᱞ ᱢᱟᱦᱟᱧ ᱢᱟᱱᱟᱣ ᱮᱫᱟ, ᱚᱛᱷᱚᱪᱚ ᱚᱱᱟ ᱤᱫᱤ ᱠᱟᱛᱮ ᱢᱤᱫᱴᱮᱱ ᱟᱣᱟᱨᱱᱮᱥ ᱵᱟᱹᱱᱩᱜ ᱛᱤᱧᱟᱹ᱾ ᱟᱞᱮ ᱚᱱᱟ ᱦᱚᱛᱮᱡ ᱛᱮ ᱱᱚᱜᱼᱚᱭ ᱟᱹᱫᱤᱵᱟᱹᱥᱤ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱱᱚᱜᱼᱚᱭ ᱢᱮ ᱪᱟᱸᱫᱚ ᱠᱷᱚᱱ ᱞᱮ ᱮᱦᱚᱵ ᱟᱠᱟᱫᱟ, ᱥᱮᱢᱤᱱᱟᱨ ᱞᱮ ᱠᱚᱨᱟᱣ ᱮᱫᱟ᱾ ᱛᱮᱦᱮᱧ ᱢᱚᱴᱟᱢᱩᱴᱤ ᱯᱮᱭᱟ ᱜᱟᱱ ᱥᱮ ᱵᱟᱨᱭᱟ ᱜᱟᱱ, ᱯᱮᱭᱟ ᱡᱟᱹᱱᱤᱡ ᱦᱩᱭᱮᱱ ᱛᱟᱞᱮᱭᱟ, ᱥᱚᱱᱤᱵᱟᱨ ᱨᱚᱵᱤᱵᱟᱨ ᱪᱷᱩᱴᱤ ᱫᱤᱱ ᱫᱷᱚᱨᱮ᱾ ᱪᱮᱫ ᱚᱱᱟ ᱨᱮᱱᱟᱜ ᱵᱤᱥᱚᱭ ᱪᱮᱫ ᱠᱟᱱᱟ? ᱡᱮ ᱥᱤᱫᱩ ᱠᱟᱹᱱᱦᱩ ᱦᱩᱞ ᱫᱤᱵᱚᱥᱮᱨ ᱛᱟৎᱯᱚᱨᱡᱚ ও বর্তমান আদিবাসীদের পরিস্থিতি, ᱢᱟᱱᱮ ᱟᱞᱳᱪᱪᱚ ᱵᱤᱥᱚᱭ, ᱡᱟᱦᱟᱸ ᱟᱞᱳᱪᱪᱚ ᱵᱤᱥᱚᱭ ᱱᱚᱣᱟ ᱜᱮᱞᱮ ᱫᱚᱦᱚ ᱟᱠᱟᱫᱟ᱾ ᱱᱚᱜᱼᱚᱭ ᱛᱚ ᱡᱟᱦᱟᱸ ᱡᱟᱭᱜᱟ ᱨᱮ ᱟᱵᱚ ᱵᱚᱱ ᱜᱟᱞᱢᱟᱨᱟᱜ ᱠᱟᱱ ᱰᱟᱢᱨᱟ ᱡᱟᱦᱟᱸ ᱠᱚᱴᱟᱞᱰᱤ, ᱚᱸᱰᱮ ᱢᱩᱨᱩᱫ ᱜᱷᱩᱴᱩ ᱡᱟᱦᱟᱸ ᱠᱟᱱᱟ, ᱢᱩᱨᱩᱫ ᱜᱷᱩᱴᱩ ᱨᱮ ᱱᱚᱜᱼᱚᱭ 5 ᱛᱟᱹᱨᱤᱠᱷ ᱦᱟᱸᱜ ᱚᱸᱰᱮ ᱜᱮ ᱢᱮᱱᱟᱜᱼᱟ 3ᱴᱮ ᱠᱷᱚᱡ ᱱᱚᱣᱟ ᱥᱮᱢᱤᱱᱟᱨ ᱮᱣᱟᱨᱱᱮᱥ ᱯᱨᱳᱜᱨᱟᱢ, ᱡᱮ ᱛᱤᱦᱤᱧ 30 ᱡᱩᱱ ᱦᱩᱞ ᱢᱟᱦᱟ ᱵᱚᱱ ᱯᱟᱞᱟᱣ ᱮᱫᱟ ᱥᱤᱫᱩ ᱠᱟᱹᱱᱦᱩ ᱧᱩᱛᱩᱢ ᱛᱮ, ᱚᱱᱟ ᱨᱮᱱᱟᱜ ᱛᱟৎᱯᱚᱨᱡᱚ ᱪᱮᱫ ᱠᱟᱱᱟ? ᱟᱨ ᱛᱤᱦᱤᱧ ᱵᱚᱨᱛᱚᱢᱟᱱ ᱨᱮ ᱟᱹᱫᱤᱵᱟᱹᱥᱤ ᱠᱚᱣᱟᱜ ᱢᱤᱫᱴᱮᱱ ᱯᱚᱨᱤᱥᱛᱷᱤᱛᱤ ᱚᱠᱟ ᱥᱮᱫ ᱵᱚᱱ ᱦᱮᱞᱟᱜ ᱠᱟᱱᱟ? ᱛᱤᱦᱤᱧ ᱟᱹᱫᱤᱵᱟᱹᱥᱤ ᱟᱹᱫᱤᱵᱟᱹᱥᱤ ᱜᱮᱵᱚᱱ ᱛᱟᱯᱟᱢ ᱠᱟᱱᱟ, ᱟᱹᱫᱤᱵᱟᱹᱥᱤ ᱟᱹᱫᱤᱵᱟᱹᱥᱤ ᱥᱟᱛᱮ, ᱢᱟᱱᱮ ᱥᱟᱱᱛᱟᱲ ᱥᱟᱱᱛᱟᱲ ᱥᱟᱛᱮ ᱜᱮ ᱛᱟᱯᱟᱢ ᱠᱟᱱᱟ᱾ ᱢᱤᱫᱴᱮᱱ ᱢᱟᱹᱡᱷᱤ ᱢᱚᱬᱮ ᱦᱚᱲ ᱠᱚ ᱠᱮᱴᱮᱡ ᱞᱟᱹᱜᱤᱫ ᱫᱚ ᱚᱠᱚᱭ ᱜᱮ ᱵᱟᱵᱚᱱ ᱪᱤᱱᱛᱟᱹ ᱫᱷᱟᱨᱟᱭᱮᱫᱟ᱾ ᱚᱛᱷᱚᱪᱚ ᱢᱤᱫᱴᱮᱱ ᱢᱟᱹᱡᱷᱤ ᱦᱚᱲ ᱮᱞᱟᱣ ᱠᱟᱛᱮ ᱵᱚᱱ ᱫᱷᱚᱢᱠᱟᱣᱮ ᱠᱟᱱᱟ ᱡᱮ ᱚᱠᱚᱭᱟᱜ ᱠᱟᱛᱷᱟ ᱛᱮ ᱛᱮᱦᱮᱧ ᱱᱚᱣᱟ ᱥᱚᱥᱟᱱ ᱵᱟᱧᱪᱟᱣ ᱞᱟᱹᱜᱤᱫ ᱟᱢ ᱜᱟᱞᱢᱟᱨᱟᱣ ᱮᱢ ᱫᱚᱦᱚ ᱠᱮᱫᱟ? ᱱᱚᱣᱟ ᱫᱚ ᱪᱮᱫ ᱞᱮᱠᱟᱱ ᱠᱟᱛᱷᱟ? ᱥᱟᱹᱨᱤᱜᱮ, ᱱᱚᱝᱠᱟᱱᱟᱜ ᱪᱤᱛᱟᱹᱨ ᱟᱹᱰᱤ ᱡᱟᱹᱥᱛᱤ ᱧᱮᱞᱚᱜᱚᱜ ᱠᱟᱱᱟ ᱛᱮᱦᱮᱧ ᱞᱮᱠᱟᱱ ᱫᱤᱱ ᱨᱮ, ᱟᱨ ᱱᱚᱣᱟ ᱫᱚ ᱟᱹᱰᱤ ᱦᱟᱦᱟᱲᱟ ᱢᱤᱫᱴᱟᱝ ᱪᱤᱛᱟᱹᱨ ᱠᱟᱱᱟ᱾ ᱯᱳᱭᱞᱳ ᱨᱮᱜᱮ ᱡᱟᱦᱟᱸ ᱠᱚ ᱠᱟᱛᱷᱟ ᱞᱟᱹᱭᱮᱱᱟ, ᱢᱤᱫᱴᱟᱝ ᱫᱚ ᱮᱣᱟᱨᱱᱮᱥ ᱨᱮᱱᱟᱜ, ᱱᱚᱜᱼᱚᱭ ᱡᱮ ᱟᱯᱱᱟᱨᱟᱜ ᱧᱩᱛᱩᱢ ᱛᱮ ᱨᱮᱠᱚᱨᱰ ᱨᱮᱱᱟᱜ ᱢᱤᱫᱴᱟᱝ ᱮᱣᱟᱨᱱᱮᱥ ᱞᱟᱹᱠᱛᱤ ᱠᱟᱱᱟ᱾ ᱫᱚᱥᱟᱨ ᱠᱟᱛᱷᱟ, ᱛᱤᱦᱤᱧ ᱱᱚᱰᱮ ᱦᱩᱞ ᱨᱮᱱᱟᱜ ᱠᱟᱛᱷᱟ ᱦᱮᱡ ᱮᱱᱟ, ᱦᱩᱞ ᱪᱮᱫ ᱠᱟᱱᱟ? ᱦᱩᱞ ᱱᱚᱣᱟ ᱵᱟᱵᱚᱫ ᱛᱮ ᱦᱩᱞ ᱢᱟᱦᱟ ᱦᱚᱸ ᱫᱟᱨᱟᱭ ᱠᱟᱱᱟ, ᱵᱟᱲᱟᱭ ᱨᱮᱱᱟᱜ ᱞᱟᱹᱠᱛᱤ ᱢᱮᱱᱟᱜ ᱠᱟᱫᱟ, ᱦᱩᱞ ᱪᱮᱫ ᱠᱟᱱᱟ, ᱦᱩᱞ ᱪᱮᱫ ᱠᱷᱟᱹᱛᱤᱨ ᱦᱩᱭ ᱞᱮᱱᱟ, ᱦᱩᱞ ᱨᱮᱱᱟᱜ ᱱᱟᱜᱟᱢ ᱪᱮᱫ ᱠᱟᱱᱟ᱾ ᱚᱱᱮ ᱚᱱᱟ ᱦᱩᱞ ᱵᱟᱵᱚᱫ ᱛᱮ ᱛᱤᱦᱤᱧ ᱡᱟᱦᱟᱸ ᱠᱟᱹᱢᱤ ᱦᱚᱨᱟ ᱪᱟᱞᱟᱜ ᱠᱟᱱᱟ, ᱥᱟᱹᱨᱤᱜᱮ ᱟᱹᱰᱤ ᱞᱟᱡᱟᱯᱟᱲᱟ, ᱞᱟᱹᱭ ᱡᱚᱝ ᱦᱚᱸ ᱞᱟᱡᱟᱯᱟᱲᱟ ᱡᱮ ᱰᱤᱡᱮ ᱪᱷᱟᱯᱚᱞ ᱛᱮ ᱚᱱᱮ ᱚᱱᱟ ᱦᱩᱞ ᱢᱟᱦᱟ ᱡᱟᱦᱟᱸ ᱢᱟᱱᱟᱣ ᱵᱟᱛᱟᱜ ᱠᱟᱱᱟ, ᱱᱚᱣᱟ ᱫᱚ ᱦᱩᱞ ᱢᱟᱦᱟ ᱵᱟᱝ ᱢᱟᱱᱟᱣ ᱵᱟᱛᱟᱣ ᱜᱮ ᱱᱟᱯᱟᱭᱚᱜᱼᱟ ᱯᱟᱞᱮᱱ, ᱚᱱᱠᱟ ᱡᱩᱫᱤ ᱢᱟᱱᱟᱣ ᱵᱟᱛᱟᱜᱼᱟ᱾ ᱛᱤᱦᱤᱧ ᱡᱟᱦᱟᱸᱭ ᱵᱤᱨ ᱵᱟᱱᱴᱟ ᱠᱚ ᱡᱤᱣᱤ ᱠᱚ ᱟᱞᱟᱭ ᱟᱠᱟᱫᱟ, ᱢᱟᱭᱟᱢ ᱜᱟᱰᱟ ᱵᱚᱦᱮᱞ ᱟᱠᱟᱱ ᱛᱟᱠᱚᱣᱟ, ᱦᱚᱲ ᱦᱚᱯᱚᱱ ᱠᱚ ᱯᱷᱩᱨᱜᱟᱹᱞ ᱞᱟᱹᱜᱤᱫ, ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱵᱟᱹᱭᱨᱤ ᱵᱤᱨᱩᱫᱷ ᱠᱚ ᱞᱟᱹᱲᱦᱟᱹᱭ ᱟᱠᱟᱱᱟ, ᱩᱱᱠᱩ ᱠᱤᱨᱭᱟᱹ ᱠᱚ ᱟᱛᱟᱝ ᱞᱮᱫᱟ᱾ ᱟᱨ ᱩᱱᱠᱩ ᱠᱚ ᱩᱭᱦᱟᱹᱨ ᱫᱤᱥᱟᱹ ᱠᱟᱛᱮᱫ ᱜᱮ ᱤᱱᱟᱹ ᱦᱤᱞᱳᱜ ᱠᱤᱨᱭᱟᱹ ᱟᱛᱟᱝ ᱦᱩᱭᱩᱜᱚᱜᱼᱟ, ᱰᱤᱡᱮ ᱪᱷᱟᱯᱚᱞ ᱞᱟᱹᱜᱤᱫ ᱫᱚ ᱵᱟᱝᱟ᱾ ᱱᱚᱜᱼᱚᱭ ᱱᱚᱣᱟ ᱦᱩᱸᱥ ᱛᱤᱥ ᱨᱩᱣᱟᱹᱲᱟ ᱚᱠᱚ ᱵᱟᱰᱟᱭ, ᱛᱤᱥ ᱠᱚᱛᱮ ᱠᱚ ᱵᱩᱡᱷᱟᱹᱣ ᱧᱟᱢᱟ ᱟᱹᱫᱤᱢ ᱥᱟᱱᱛᱟᱲ ᱠᱚ ᱚᱠᱚ ᱵᱟᱰᱟᱭ, ᱢᱮᱱᱠᱷᱟᱱ ᱮᱱ ᱨᱮᱦᱚᱸ ᱟᱸᱥ ᱛᱟᱦᱮᱱ ᱜᱮᱭᱟ᱾ ᱟᱨ ᱡᱟᱦᱟᱸ ᱯᱷᱤᱯᱛᱷ ᱥᱤᱰᱩᱞ ᱨᱮᱱᱟᱜ ᱠᱟᱛᱷᱟ ᱦᱮᱡ ᱮᱱᱟ, ᱥᱟᱹᱨᱤᱜᱮ ᱯᱷᱤᱯᱛᱷ ᱥᱤᱰᱩᱞ ᱡᱟᱦᱟᱸ ᱢᱤᱫᱴᱟᱝ ᱦᱚᱠ ᱠᱟᱱᱟ, ᱟᱹᱭᱫᱟᱹᱨ ᱠᱟᱱᱟ, ᱥᱟᱭᱚᱛᱛᱚ ᱥᱟᱥᱚᱱ ᱨᱮᱱᱟᱜ ᱡᱟᱦᱟᱸ ᱢᱤᱫᱴᱟᱝ ᱚᱫᱷᱤᱠᱟᱨ ᱠᱟᱱᱟ, ᱦᱚᱸᱜᱼᱚᱭ ᱱᱚᱣᱟ ᱥᱟᱭᱚᱛᱛᱚ ᱥᱟᱥᱚᱱ ᱚᱫᱷᱤᱠᱟᱨ ᱵᱤᱨᱩᱫᱽ ᱨᱮ ᱥᱟᱹᱨᱤᱜᱮ ᱡᱮ ᱟᱯᱱᱟᱨ ᱚᱲᱟᱜ ᱦᱚᱲ ᱜᱮ ᱵᱟᱹᱭᱨᱤ ᱠᱟᱱᱟ ᱠᱚ, ᱚᱲᱟᱜ ᱰᱷᱤᱝᱠᱤ ᱛᱟᱭᱟᱱ ᱱᱚᱝᱠᱟ ᱢᱮᱱᱟᱜ ᱟᱠᱟᱫ ᱠᱚᱣᱟ, ᱦᱚᱲ ᱦᱚᱯᱚᱱ ᱜᱮ ᱢᱮᱱᱟᱜ ᱟᱠᱟᱫ ᱠᱚᱣᱟ ᱡᱮ ᱢᱟᱹᱡᱷᱤ ᱟᱹᱨᱤ ᱵᱟᱝ ᱪᱟᱞᱟᱜᱼᱟ, ᱢᱟᱹᱡᱷᱤ ᱟᱹᱨᱤ ᱵᱟᱫ ᱠᱟᱛᱮᱫ ᱦᱟᱱᱟ ᱥᱚᱝᱵᱤᱫᱷᱟᱱ ᱞᱮᱠᱟ ᱛᱮᱜᱮ ᱵᱚᱱ ᱡᱚᱛᱚ ᱠᱤᱪᱷᱩᱭᱟ, ᱱᱚᱝᱠᱟᱱᱟᱜ ᱟᱭᱢᱟ ᱠᱤᱪᱷᱩ ᱠᱷᱚᱵᱚᱨ ᱥᱟᱢᱟᱝ ᱨᱮ ᱦᱮᱡ ᱟᱠᱟᱱᱟ, ᱵᱟᱰᱟᱭ ᱠᱟᱫᱟ ᱵᱚᱱ᱾ ᱛᱚ ᱦᱚᱸᱜᱼᱚ ᱱᱚᱝᱠᱟᱱ ᱠᱚ ᱢᱤᱫ ᱵᱟᱨ ᱦᱚᱲ ᱠᱷᱟᱹᱛᱤᱨ ᱛᱮ ᱢᱟᱹᱡᱷᱤ ᱟᱹᱨᱤ ᱦᱚᱸ ᱫᱩᱨᱱᱟᱢᱚᱜ ᱠᱟᱱᱟ ᱥᱮ ᱵᱟᱹᱲᱤᱡᱚᱜᱚᱜ ᱠᱟᱱᱟ᱾ ᱟᱨ ᱡᱟᱦᱟᱸ ᱦᱤᱞᱳᱜ ᱢᱟᱹᱡᱷᱤ ᱟᱹᱨᱤ ᱟᱫ ᱪᱟᱵᱟᱜᱼᱟ, ᱤᱱᱟᱹ ᱦᱤᱞᱳᱜ ᱫᱚ ᱦᱚᱲ ᱦᱚᱯᱚᱱ ᱦᱚᱸᱠᱚ ᱟᱫ ᱪᱟᱵᱟᱜᱼᱟ, ᱱᱚᱣᱟ ᱫᱚ ᱡᱚᱛᱚ ᱦᱚᱲ ᱜᱮᱠᱚ ᱵᱟᱲᱟᱭᱟ᱾ ᱟᱨ ᱱᱚᱣᱟ ᱯᱷᱤᱯᱛᱷ ᱥᱤᱰᱩᱞ ᱵᱟᱵᱚᱫ ᱛᱮ ᱟᱨᱦᱚᱸ ᱵᱤᱪᱷᱱᱟᱹᱣ ᱛᱮ ᱜᱟᱞᱢᱟᱨᱟᱣ ᱞᱟᱹᱜᱤᱫ ᱛᱮ ᱛᱟᱭᱚᱢ ᱫᱟᱨᱟᱢ ᱜᱟᱞᱢᱟᱨᱟᱣ ᱦᱩᱭᱩᱜᱼᱟ᱾ ᱢᱮᱱᱠᱷᱟᱱ ᱛᱤᱦᱤᱧᱟᱜ ᱜᱟᱞᱢᱟᱨᱟᱣ ᱨᱮᱠᱤᱱ ᱥᱮᱴᱮᱨ ᱞᱮᱱ ᱢᱟᱱᱚᱛᱟᱱ ᱨᱟᱢᱞᱟᱞ ᱴᱩᱰᱩ ᱜᱚᱢᱠᱮ ᱟᱨ ᱦᱤᱨᱟᱞᱟᱞ ᱥᱚᱨᱮᱱ ᱜᱚᱢᱠᱮ, ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱦᱩᱭᱩᱜᱚᱜ ᱠᱟᱱᱟ᱾ ᱟᱨ ᱱᱚᱝᱠᱟ ᱜᱮ ᱛᱤᱦᱤᱧᱟᱜ ᱜᱟᱞᱢᱟᱨᱟᱣ ᱫᱚ ᱱᱚᱸᱰᱮ ᱜᱮ ᱢᱩᱪᱟᱹᱫ ᱦᱩᱭᱩᱜ ᱠᱟᱱᱟ᱾ ᱢᱟ ᱮᱱᱠᱷᱟᱱ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾